ᱟᱯᱮᱭᱟᱜ ᱠᱚᱫᱚ ᱥᱟᱵ ᱮᱱᱟ᱾ ᱚᱠᱚᱭ ᱭᱟ ᱦᱟᱱᱟ ᱵᱟᱯᱞᱟ ᱚᱲᱟᱜ ᱮᱱᱮᱡ ᱥᱮᱨᱮᱧ ᱞᱟᱹᱜᱤᱫ ᱛᱩᱢᱫᱟᱜ ᱴᱟᱢᱟᱠ ᱮ ᱫᱚᱦᱚ ᱠᱟᱫᱟ? ᱱᱚᱣᱟ ᱛᱩᱢᱫᱟᱜ ᱴᱟᱢᱟᱠ ᱩᱥᱟᱹᱨᱟ ᱩᱰᱩᱠ ᱠᱟᱜ ᱢᱮ᱾ ᱱᱤᱛᱟᱜ ᱡᱩᱜᱽ ᱨᱮ ᱠᱤ ᱛᱩᱢᱫᱟᱜ ᱴᱟᱢᱟᱠ ᱛᱮ ᱮᱱᱮᱡ ᱥᱮᱨᱮᱧ ᱜᱟᱱᱚᱜᱼᱟ? ᱵᱟᱝ, ᱰᱤᱡᱮ ᱵᱚᱠᱥ ᱛᱮᱵᱚᱱ ᱮᱱᱮᱡᱟ᱾ ᱱᱚᱣᱟ ᱛᱩᱢᱫᱟᱜ ᱴᱟᱢᱟᱠ ᱩᱥᱟᱹᱨᱟ ᱩᱰᱩᱠ ᱠᱟᱜ ᱢᱮ᱾ ᱟᱢ ᱫᱚ ᱴᱷᱤᱠ ᱜᱮᱢ ᱞᱟᱹᱭ ᱠᱟᱫᱟ ᱫᱮ᱾ ᱱᱤᱛᱟᱜ ᱡᱩᱜᱽ ᱨᱮᱫᱚ ᱱᱚᱣᱟ ᱛᱩᱢᱫᱟᱜ ᱴᱟᱢᱟᱠ ᱛᱮᱫᱚ ᱱᱚᱣᱟ ᱵᱟᱯᱞᱟ ᱚᱲᱟᱜ ᱫᱚ ᱵᱟᱵᱚᱱ ᱮᱱᱮᱡᱟ᱾ ᱦᱮᱸ, ᱟᱵᱚ ᱫᱚ ᱵᱟᱵᱟ᱾ ᱚᱱᱟ ᱰᱤᱡᱮ ᱵᱚᱠᱥ ᱟᱛᱮ ᱵᱚᱱ ᱦᱮᱸ, ᱦᱮᱸ, ᱰᱤᱡᱮ ᱵᱚᱠᱥ ᱟᱛᱮ ᱵᱚᱱ ᱮᱱᱮᱡᱟ᱾ ᱦᱮᱸ, ᱪᱚᱞ, ᱪᱚᱞ, ᱡᱷᱟᱠᱟᱥ ᱡᱷᱩᱠ ᱥᱮᱨᱮᱧ ᱞᱟᱜᱟᱣ ᱠᱟᱜ ᱢᱮ ᱥᱮ᱾ ᱮᱭ, ᱢᱟᱹᱭ, ᱢᱟᱹᱭ᱾ ᱵᱟᱭ ᱨᱤᱭᱟ, ᱥᱟᱹᱨᱤ ᱜᱮ ᱫᱤᱯ, ᱦᱚᱞᱟ ᱧᱤᱫᱟᱹ ᱠᱷᱚᱱᱟᱜ ᱛᱮᱦᱮᱧ ᱥᱮᱛᱟᱜ ᱫᱷᱟᱹᱵᱤᱡ ᱛᱮ ᱰᱟᱵᱚᱱ ᱰᱮᱱᱥ ᱨᱮᱱ ᱦᱤᱨᱳ ᱫᱚ ᱟᱢ ᱜᱮᱢ ᱦᱩᱭᱱᱟ᱾ ᱱᱤᱛᱚᱜ ᱫᱚ ᱵᱟᱹᱦᱩ ᱡᱟᱶᱟᱭ ᱵᱤᱫᱟᱹᱭ ᱚᱠᱛᱚ ᱥᱟᱱᱟᱢ ᱜᱟᱛᱮ ᱠᱚᱯᱮ ᱨᱩᱣᱟᱹᱲ ᱪᱟᱞᱟᱜᱼᱟ᱾ ᱨᱩᱣᱟᱹᱲ ᱪᱟᱞᱟᱜ ᱢᱟ ᱦᱩᱭᱩᱜ ᱜᱮ ᱯᱩᱡᱟ, ᱢᱮᱱᱠᱷᱟᱱ ᱤᱧ ᱫᱚ ᱮᱴᱟᱜ ᱡᱟᱹᱛ᱾ ᱱᱮᱣᱛᱟ ᱜᱤᱨᱟᱹ ᱵᱟᱹᱱᱩᱜ ᱨᱮᱦᱚᱸ ᱟᱢᱟᱜ ᱫᱩᱞᱟᱹᱲ ᱨᱮᱭᱟᱜ ᱴᱟᱱ ᱛᱮ ᱱᱚᱰᱮᱧ ᱦᱮᱡ ᱟᱠᱟᱱᱟ᱾ ᱟᱹᱛᱩ ᱦᱚᱲ ᱜᱮ ᱪᱮᱫ ᱠᱚ ᱢᱮᱱᱟ? ᱚᱠᱚᱭ ᱪᱮᱫ ᱠᱚ ᱢᱮᱱᱟ? ᱵᱟᱯᱞᱟ ᱚᱲᱟᱜ ᱨᱮ ᱮᱱᱮᱡ ᱥᱮᱨᱮᱧ ᱞᱟᱹᱜᱤᱫ ᱛᱮ ᱟᱭᱢᱟ ᱦᱚᱲ ᱠᱚ ᱦᱤᱡᱩᱜᱼᱟ᱾ ᱟᱨ ᱫᱤᱯ, ᱥᱟᱱᱛᱟᱲ ᱟᱲᱟᱝ ᱛᱮᱢ ᱨᱚᱲ ᱫᱟᱲᱮᱭᱟᱜ ᱠᱟᱱᱟ, ᱟᱹᱰᱤ ᱦᱟᱦᱟᱲᱟᱜᱚᱜ ᱠᱟᱱᱟ᱾ ᱦᱟᱦᱟᱲᱟ ᱨᱮᱭᱟᱜ ᱠᱟᱛᱷᱟ ᱜᱮ ᱵᱟᱝ ᱠᱟᱱᱟ ᱯᱩᱡᱟ, ᱪᱮᱫᱟᱜ ᱥᱮ ᱟᱭᱢᱟ ᱡᱟᱹᱛ ᱜᱮ ᱥᱟᱱᱛᱟᱲ ᱟᱲᱟᱝ ᱛᱮᱠᱚ ᱨᱚᱲ ᱮᱫᱟ ᱟᱨ ᱤᱧ ᱦᱚᱸᱛᱚᱧ ᱢᱟᱹᱱᱢᱤ ᱠᱟᱱ ᱜᱮᱭᱟ᱾ ᱟᱨ ᱢᱟᱹᱱᱢᱤ ᱠᱟᱱ ᱠᱷᱟᱹᱛᱤᱨ ᱜᱮᱛᱚᱧ ᱠᱩᱥᱤ ᱥᱤᱵᱤᱞ ᱟᱠᱟᱫ ᱢᱮᱭᱟ᱾ ᱤᱧ ᱦᱚᱸᱛᱚ ᱯᱩᱡᱟ, ᱟᱢᱟᱜ ᱠᱚᱨᱮ ᱫᱩᱞᱟᱹᱲ ᱢᱟᱭᱟ ᱛᱤᱧ ᱛᱚᱞ ᱟᱠᱟᱱᱟ᱾ ᱤᱧᱟᱹᱜ ᱵᱚᱛᱚᱨ ᱥᱟᱱᱛᱟᱲ ᱢᱮᱱᱟᱜᱼᱟ ᱟᱜᱼᱥᱟᱨ ᱠᱟᱹᱯᱤ, ᱡᱟᱹᱛ ᱨᱮᱭᱟᱜ ᱡᱩᱢᱤᱫ᱾ ᱡᱩᱢᱤᱫ ᱨᱟᱹᱱᱤ ᱪᱮᱫ ᱜᱮ ᱵᱟᱹᱱᱩᱜ ᱟᱠᱟᱫᱟ᱾ ᱥᱟᱱᱛᱟᱲᱟᱜ ᱡᱩᱢᱤᱫ ᱢᱩᱱᱫᱤᱞ ᱫᱚ ᱨᱟᱹᱯᱩᱫ ᱪᱷᱤᱝ ᱪᱷᱟᱹᱛᱩᱨ ᱟᱠᱟᱱᱟ᱾ ᱟᱢ ᱜᱮ ᱯᱟᱞᱮᱱ ᱪᱩᱰᱟᱹᱨ ᱜᱤᱰᱤ ᱠᱟᱹᱧ, ᱟᱯᱮ ᱥᱚᱢᱟᱡᱽ ᱦᱚᱲ ᱠᱚ ᱰᱷᱟᱠᱞᱟᱣ ᱩᱰᱩᱠ ᱠᱟᱹᱧ᱾ ᱰᱷᱟᱠᱞᱟᱣ ᱩᱰᱩᱠ ᱢᱟᱲᱟᱝ ᱨᱮᱜᱮ ᱪᱷᱤ ᱛᱷᱩ ᱠᱟᱱᱟᱹᱧ᱾ ᱟᱞᱮᱭᱟᱜ ᱥᱚᱢᱟᱡᱽ ᱟᱹᱨᱤᱪᱟᱹᱞᱤ ᱠᱚᱨᱮ ᱵᱟᱝᱠᱷᱟᱱ ᱵᱚᱸᱜᱟ ᱥᱟᱨᱮ ᱫᱚᱦᱚ ᱠᱟᱛᱮ ᱦᱚᱨᱚᱜ ᱟᱢᱟᱹᱧ ᱞᱮᱠᱟᱛᱮ ᱥᱚᱱᱛᱚᱠ ᱢᱮᱲᱦᱮᱫ ᱥᱟᱠᱚᱢ ᱥᱤᱸᱫᱩᱨ ᱛᱤ ᱥᱟᱡᱟᱣ ᱛᱟᱢᱟ ᱟᱢᱟᱜ ᱵᱟᱦᱟ ᱵᱟᱨᱟ ᱠᱷᱚᱨᱟᱥᱤ᱾ ᱟᱨ ᱤᱧᱟᱹᱜ ᱦᱚᱨᱟᱥ ᱛᱟᱞᱟᱨᱮ ᱥᱟᱹᱜᱩᱱ ᱥᱤᱸᱫᱩᱨ ᱰᱤᱜᱽᱰᱤᱜᱟ, ᱥᱟᱶᱛᱟ ᱛᱟᱞᱟᱨᱮ ᱢᱟᱨᱠᱟ ᱟᱨ ᱫᱩᱞᱟᱹᱲ ᱨᱮᱱᱟᱜ ᱟᱦᱞᱟ ᱜᱮ ᱟᱛᱳ ᱥᱳᱞᱳ ᱟᱱᱟ ᱢᱟᱹᱡᱷᱤ ᱯᱟᱨᱜᱟᱱᱟ ᱴᱷᱮᱱ ᱡᱷᱟᱞᱠᱟᱜᱼᱟ᱾ ᱯᱩᱡᱟ, ᱟᱢᱟᱜ ᱠᱟᱛᱷᱟ ᱟᱸᱡᱚᱢ ᱠᱟᱛᱮ ᱟᱹᱰᱤ ᱨᱟᱹᱥᱠᱟᱹᱧ ᱵᱩᱡᱷᱟᱹᱣ ᱮᱫᱟ᱾ ᱱᱚᱝᱠᱟ ᱨᱟᱹᱥᱠᱟᱹ ᱵᱮᱲᱟ ᱨᱮ ᱢᱤᱫ ᱵᱟᱨ ᱥᱤᱞᱯᱤ ᱯᱷᱳᱴᱳ ᱞᱟᱝ ᱛᱩᱞᱟᱹᱣ ᱞᱮᱱ᱾ ᱦᱳᱭ, ᱢᱟ ᱛᱟᱦᱞᱮ᱾ ᱯᱩᱡᱟ, ᱟᱯᱮ ᱥᱚᱢᱟᱡᱽ ᱨᱮ ᱵᱷᱟᱱᱰᱚ ᱡᱩᱫᱤ ᱤᱧ ᱠᱷᱚᱱᱮ ᱜᱩᱨᱞᱟᱹ ᱥᱟᱦᱟ ᱢᱮ᱾ ᱜᱩᱨᱞᱟᱹ ᱥᱟᱦᱟ ᱨᱮᱱᱟᱜ ᱥᱟᱶᱛᱟ ᱟᱹᱨᱤ ᱵᱷᱟᱱᱰᱚ ᱫᱚ ᱵᱟᱹᱱᱩᱜᱼᱟ᱾ ᱥᱟᱱᱛᱟᱲ ᱠᱟᱛᱮ ᱥᱚ ᱥᱤᱲᱤ ᱠᱟᱱᱟ᱾ ᱥᱮᱭᱟ ᱠᱟ ᱰᱷᱟᱱ ᱰᱷᱟᱱ ᱜᱮ ᱥᱚ ᱠᱟᱱᱟ᱾ ᱚᱱᱟᱛᱮ ᱥᱟᱶᱛᱟ ᱟᱹᱨᱤᱪᱟᱹᱞᱤ ᱫᱚᱧ ᱦᱤᱨᱠᱟᱹᱣᱟ, ᱟᱹᱲᱤᱥᱟ᱾ ᱵᱟᱦ, ᱯᱩᱡᱟ, ᱵᱟᱦ᱾ ᱥᱟᱶᱛᱟ ᱨᱮᱱᱟᱜ ᱟᱹᱨᱤᱪᱟᱹᱞᱤᱢ ᱦᱤᱨᱠᱟᱹ ᱟᱹᱲᱤᱥᱟᱜ ᱠᱟᱱᱟ᱾ ᱥᱟᱶᱛᱟ ᱨᱮᱱᱟᱜ ᱟᱹᱨᱤᱪᱟᱹᱞᱤ ᱠᱟᱛᱮ ᱟᱢᱟᱜ ᱡᱟᱱᱟᱢ ᱢᱟᱦᱟ ᱨᱮ ᱟᱛᱳ ᱢᱚᱬᱮ ᱦᱚᱲ ᱢᱟᱹᱡᱷᱤ ᱜᱚᱰᱮᱛ ᱛᱮ ᱟᱢᱟᱜ ᱪᱷᱩᱛ ᱠᱚ ᱢᱮᱴᱟᱣ ᱞᱮᱫᱟ᱾ ᱚᱱᱟ ᱟᱹᱨᱤᱪᱟᱹᱞᱤᱢ ᱦᱤᱨᱠᱟᱹ ᱟᱹᱲᱤᱥᱟᱜ ᱠᱟᱱᱟ᱾ ᱛᱩᱢᱫᱟᱜ ᱴᱟᱢᱟᱠ ᱛᱮ ᱵᱟᱝ ᱮᱱᱮᱡ ᱥᱮᱨᱮᱧ ᱠᱟᱛᱮ ᱵᱚᱠᱥ ᱥᱟᱣᱩᱱᱰ ᱛᱮᱯᱮ ᱫᱚᱱ ᱠᱟᱱᱟ᱾ ᱟᱡ ᱛᱮᱫᱚ ᱵᱟᱭ ᱮᱱᱮᱡ ᱥᱮᱨᱮᱧᱟ᱾ ᱚᱱᱟ ᱧᱮᱞ ᱟᱢ ᱫᱚᱢ ᱚᱠᱟᱭ ᱠᱟᱱᱟ? ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱨᱟᱹᱥᱤᱭᱟᱹ ᱠᱟᱹᱱᱟᱹᱧ᱾ ᱟᱨ ᱵᱟᱲᱟᱭ ᱠᱟᱜ ᱢᱮ, ᱛᱩᱢᱫᱟᱜ ᱴᱟᱢᱟᱠ ᱮᱱᱮᱡ ᱥᱮᱨᱮᱧ ᱠᱟᱛᱮ ᱞᱟᱠᱪᱟᱨ ᱡᱤᱭᱟᱹᱣ ᱫᱚᱦᱚ ᱨᱮᱱᱟᱜ ᱞᱟᱹᱠᱛᱤ ᱢᱮᱱᱟᱜᱼᱟ᱾ ᱟᱨ ᱵᱚᱠᱥ ᱥᱟᱣᱩᱱᱰ ᱠᱷᱟᱹᱛᱤᱨ ᱜᱮ ᱱᱩᱭ ᱞᱮᱠᱟ ᱪᱷᱟᱹᱛᱤᱠ ᱠᱚ ᱥᱚᱲᱚ ᱵᱚᱞᱚᱱ ᱠᱟᱱᱟ ᱟᱵᱚᱣᱟᱜ ᱫᱷᱚᱨᱚᱢ ᱟᱠᱷᱲᱟ ᱛᱮ᱾ ᱡᱟᱹᱛ ᱯᱟᱹᱨᱤᱥ ᱥᱚᱞᱚᱢ ᱞᱚᱴᱚᱢᱚᱜᱼᱟ ᱟᱨ ᱥᱟᱱᱛᱟᱲ ᱦᱚᱯᱚᱱᱟᱜ ᱨᱤᱦᱟᱹᱭ ᱫᱚ ᱵᱟᱹᱱᱩᱜᱼᱟ᱾ ᱟᱵᱚᱣᱟᱜ ᱮᱱᱮᱡ ᱥᱮᱨᱮᱧ ᱫᱚ ᱛᱩᱢᱫᱟᱹᱜ ᱴᱟᱢᱟᱠ ᱨᱟᱦᱟ ᱛᱮ, ᱮᱸᱰᱮᱠᱷᱟᱱ ᱜᱮ ᱮᱱᱮᱡ ᱥᱮᱨᱮᱧ ᱡᱤᱭᱟᱹᱜᱼᱟ᱾ ᱡᱤᱭᱟᱹᱜ ᱫᱚ ᱵᱟᱝ, ᱢᱟ ᱡᱩᱞᱩᱜᱼᱟ᱾ ᱯᱩᱡᱟ᱾ ᱥᱟᱱᱛᱟᱲᱟᱜ ᱜᱚᱡ ᱦᱟᱨᱛᱟ ᱛᱩᱢᱫᱟᱜ ᱴᱟᱢᱟᱠ ᱨᱟᱦᱟ ᱫᱚ ᱦᱟᱲ ᱦᱟᱲ ᱜᱮ ᱟᱸᱡᱚᱢᱚᱜᱼᱟ᱾ ᱯᱩᱡᱟ᱾ ᱟᱨ ᱱᱚᱣᱟ ᱢᱚᱰᱟᱨᱱ ᱡᱩᱜᱽ ᱨᱮ ᱱᱟᱣᱟ ᱥᱴᱟᱭᱤᱞ ᱮᱱᱮᱡ ᱵᱮᱜᱚᱨ ᱨᱟᱹᱥᱠᱟᱹ ᱜᱮ ᱵᱟᱹᱱᱩᱜ ᱟᱠᱟᱫᱟ᱾ ᱯᱩᱡᱟ᱾ ᱟᱨ ᱚᱱᱟ ᱛᱮᱜᱮ ᱛᱚ ᱱᱚᱣᱟ ᱵᱷᱟᱨᱚᱛ ᱫᱤᱥᱚᱢ ᱛᱟᱞᱟᱨᱮ ᱪᱮᱫ ᱩᱯᱨᱩᱢ ᱜᱮ ᱵᱟᱹᱱᱩᱜᱼᱟ᱾ ᱵᱟᱹᱱᱩᱜᱼᱟ ᱫᱚ ᱯᱩᱡᱟ, ᱥᱟᱱᱟᱢᱟᱜ ᱜᱮ ᱢᱮᱱᱟᱜᱼᱟ᱾ ᱵᱷᱟᱨᱚᱛ ᱫᱤᱥᱚᱢ ᱛᱟᱞᱟᱨᱮ ᱛᱩᱢᱫᱟᱹᱜ ᱴᱟᱢᱟᱠ ᱨᱩ ᱞᱮᱠᱷᱟᱱ ᱥᱟᱱᱟᱢ ᱡᱟᱹᱛᱤᱭᱟᱜ ᱞᱩᱛᱩᱨ ᱨᱮ ᱛᱟᱨᱠᱚᱜᱼᱟ ᱡᱮ ᱟᱹᱫᱤᱵᱟᱹᱥᱤ ᱥᱟᱱᱛᱟᱲ ᱦᱚᱯᱚᱱᱟᱜ ᱨᱟᱦᱟ ᱠᱟᱱᱟ ᱢᱮᱱᱛᱮ᱾ ᱟᱨ ᱟᱢᱟᱜ ᱵᱟᱲᱟᱭ ᱢᱮᱱᱟᱜ ᱛᱟᱢᱟ ᱥᱮ ᱵᱟᱝ, ᱵᱷᱟᱨᱚᱛ ᱫᱤᱥᱚᱢ ᱛᱟᱞᱟᱨᱮ ᱯᱳᱭᱞᱳ ᱟᱹᱫᱤᱵᱟᱹᱥᱤ ᱥᱟᱱᱛᱟᱲ ᱦᱩᱞᱜᱟᱹᱨᱤᱭᱟᱹ ᱥᱤᱫᱩ ᱠᱟᱹᱱᱦᱩ ᱧᱩᱛᱩᱢ ᱱᱟᱜᱟᱢ ᱥᱟᱠᱟᱢ ᱨᱮ ᱡᱷᱟᱞᱠᱟᱜ ᱠᱟᱱᱟ᱾ ᱡᱟᱱᱟᱢ ᱟᱭᱳ ᱟᱲᱟᱝ ᱯᱟᱨᱞᱟᱢᱮᱱᱴ ᱥᱚᱝᱵᱤᱫᱷᱟᱱ ᱨᱮ ᱨᱟᱣᱟᱜ ᱠᱟᱱᱟ᱾ ᱚᱱᱟᱛᱮ ᱤᱧᱟᱹᱜ ᱢᱮᱱ, ᱱᱚᱝᱠᱟᱱ ᱵᱟᱹᱲᱤᱡ ᱠᱟᱹᱢᱤ ᱠᱷᱚᱱ ᱫᱚ ᱥᱟᱦᱟᱨᱮ ᱛᱟᱦᱮᱱ ᱢᱮ, ᱟᱨ ᱵᱟᱝᱠᱷᱟᱱ ᱢᱤᱫ ᱢᱤᱫ ᱛᱮ ᱥᱟᱶᱛᱟ ᱟᱹᱨᱤ ᱢᱟᱞᱚᱴ ᱪᱟᱵᱟᱜᱼᱟ᱾ ᱢᱟᱞᱚᱴ ᱪᱟᱵᱟᱜᱼᱟ ᱥᱟᱶᱛᱟ ᱟᱹᱨᱤᱪᱟᱹᱞᱤ᱾ ᱨᱟᱹᱯᱩᱫ ᱡᱷᱤᱡ ᱠᱟᱱᱟ ᱥᱟᱶᱛᱟ ᱟᱹᱨᱤ᱾ ᱯᱩᱡᱟ᱾ ᱵᱟᱹᱱᱩᱜᱼᱟ ᱥᱟᱱᱛᱟᱲ ᱡᱟᱹᱛ ᱨᱮᱱᱟᱜ ᱡᱩᱢᱤᱫ᱾ ᱟᱨ ᱥᱟᱱᱛᱟᱲ ᱦᱚᱯᱚᱱ ᱪᱮᱫ ᱪᱤᱠᱟᱹ ᱫᱟᱲᱮᱭᱟᱜ ᱠᱟᱱᱟ? ᱵᱟᱝ ᱠᱚ ᱫᱟᱲᱮᱭᱟᱜ ᱠᱟᱱᱟ ᱟᱢ ᱞᱮᱠᱟ ᱛᱤᱨᱞᱟᱹ ᱠᱷᱟᱹᱛᱤᱨ᱾ ᱟᱨ ᱟᱢ ᱞᱮᱠᱟᱱ ᱢᱟᱹᱱᱢᱤ ᱜᱮ ᱛᱮᱦᱮᱧ ᱥᱟᱶᱛᱟᱞ ᱯᱚᱨᱜᱚᱱᱟ ᱨᱮ ᱡᱟᱦᱟᱸᱭ ᱠᱷᱨᱤᱥᱴᱟᱱ ᱫᱷᱚᱨᱚᱢ ᱛᱮᱠᱚ ᱩᱪᱟᱹᱲ ᱟᱠᱟᱱᱟ, ᱩᱱᱠᱩ ᱠᱚᱜᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱟᱲᱟᱝ ᱞᱤᱯᱤ ᱠᱚ ᱵᱤᱨᱩᱫᱷᱟ᱾ ᱚᱱᱟᱛᱮ ᱤᱧᱟᱹᱜ ᱢᱮᱱ, ᱡᱟᱦᱟᱸᱭ ᱠᱚ ᱠᱷᱨᱤᱥᱴᱟᱱ ᱫᱷᱚᱨᱚᱢ ᱛᱮᱯᱮ ᱩᱪᱟᱹᱲ ᱟᱠᱟᱱᱟ, ᱥᱟᱱᱛᱟᱲ ᱟᱲᱟᱝ ᱵᱟᱯᱮ ᱠᱩᱥᱤᱭᱟᱜᱼᱟ, ᱮᱭᱟ ᱮᱱᱛᱮ ᱨᱮᱦᱚᱸ ᱟᱞᱚᱯᱮ ᱡᱟᱸᱜᱮᱜᱼᱟ᱾ ᱟᱨ ᱵᱟᱝᱠᱷᱟᱱ ᱥᱟᱱᱟᱢ ᱥᱟᱱᱛᱟᱲ ᱡᱩᱢᱤᱫ ᱠᱟᱛᱮ ᱟᱯᱮ ᱰᱤᱞᱤᱥᱴᱤᱝ ᱞᱮ ᱨᱤᱠᱟᱹᱭᱟ ᱟᱨ ᱟᱯᱮᱭᱟᱜ ᱦᱚᱸ ᱨᱤᱦᱟᱹᱭ ᱫᱚ ᱵᱟᱹᱱᱩᱜᱼᱟ᱾ ᱨᱤᱦᱟᱹᱭ ᱫᱚ ᱢᱮᱱᱟᱜᱼᱟ ᱥᱮ ᱵᱟᱝ? ᱚᱱᱟ ᱧᱮᱞ ᱠᱟᱛᱮ ᱤᱧᱟᱹᱜ ᱡᱤᱭᱚᱱ ᱫᱚ ᱵᱟᱹᱧ ᱱᱟᱥᱟᱣ ᱛᱤᱧᱟ᱾ ᱥᱟᱱᱛᱟᱲᱟᱜ ᱫᱷᱟᱹᱨᱛᱤ ᱥᱟᱹᱲᱤᱢ ᱫᱟᱯᱟᱞ ᱟᱨ ᱯᱟᱹᱣᱨᱟᱹ ᱦᱟᱺᱰᱤ ᱧᱩ ᱠᱟᱛᱮ ᱠᱚ ᱡᱚᱵᱮ ᱠᱚᱜ ᱠᱟᱱ, ᱩᱱᱠᱩ ᱴᱷᱮᱱ ᱫᱚ ᱵᱟᱹᱧ ᱡᱟᱶᱟᱭᱚᱜᱼᱟ᱾ ᱯᱩᱡᱟ! ᱟᱨ ᱚᱱᱟ ᱵᱮᱜᱚᱨ ᱫᱤᱯ ᱦᱚᱸᱛᱟᱭ ᱢᱟᱹᱱᱢᱤ ᱠᱟᱱ ᱜᱮᱭᱟ᱾ ᱫᱤᱯ ᱦᱚᱲᱢᱚ ᱨᱮ ᱵᱟᱝ ᱫᱚ ᱵᱟᱹᱱᱩᱜ ᱟᱠᱟᱫᱟ᱾ ᱯᱩᱡᱟ! ᱟᱢᱟᱜ ᱠᱟᱛᱷᱟ ᱞᱮᱠᱟᱛᱮ ᱢᱚᱱᱮ ᱦᱩᱭᱩᱜ ᱠᱟᱱᱟ ᱥᱮᱛᱟ ᱯᱩᱥᱤᱭᱟᱜ ᱦᱚᱲᱢᱚ ᱨᱮᱦᱚᱸ ᱢᱟᱭᱟᱝ ᱢᱮᱱᱟᱜᱼᱟ, ᱢᱮᱱᱠᱷᱟᱱ ᱩᱱᱠᱩ ᱥᱟᱶᱛᱮ ᱦᱚᱸ ᱵᱟᱯᱞᱟ ᱜᱟᱱᱚᱜ ᱜᱮᱭᱟ᱾ ᱮᱭ ᱥᱟᱱᱛᱟᱲ! ᱥᱚᱱᱛᱚᱨ ᱠᱟᱛᱮ ᱠᱟᱛᱷᱟ ᱨᱚᱲ ᱢᱮ᱾ ᱮᱭ ᱪᱷᱟᱛᱤᱠ, ᱟᱢ ᱥᱚᱱᱛᱚᱨᱚᱜ ᱢᱮ᱾ ᱟᱨ ᱯᱩᱡᱟ, ᱥᱟᱱᱛᱟᱲ ᱠᱟᱱᱟᱢ, ᱥᱟᱱᱛᱟᱲ ᱞᱮᱠᱟ ᱛᱟᱦᱮᱱ ᱢᱮ᱾ ᱱᱩᱭ ᱪᱷᱟᱛᱤᱠ ᱥᱟᱶᱛᱮᱢ ᱫᱚᱱ ᱠᱟᱱᱟ, ᱰᱷᱮᱨ ᱛᱮᱫ ᱜᱮ ᱧᱮᱞ ᱠᱟᱱᱟ᱾ ᱟᱵᱚ ᱥᱟᱱᱛᱟᱲ ᱛᱤᱨᱞᱟᱹ ᱪᱷᱟᱹᱛᱤᱠ ᱥᱟᱶ ᱥᱟᱹᱜᱟᱹᱭ ᱛᱮᱭᱟᱨ ᱠᱟᱛᱮ ᱵᱟᱠᱚ ᱜᱷᱟᱨᱚᱸᱡᱽ ᱯᱩᱨᱟᱹᱣ ᱫᱟᱲᱮ ᱠᱟᱫᱟ᱾ ᱟᱨ ᱵᱟᱲᱟᱭ ᱠᱟᱜ ᱢᱮ, ᱢᱮᱱᱟᱜ ᱛᱟᱵᱚᱱᱟ ᱵᱷᱟᱸᱰᱟᱱ ᱵᱤᱱᱛᱤ, ᱡᱟᱦᱮᱨ ᱵᱚᱸᱜᱟ, ᱫᱷᱚᱨᱚᱢ ᱜᱟᱲ᱾ ᱪᱷᱟᱹᱛᱤᱠ ᱡᱟᱹᱛᱤ ᱠᱷᱚᱱ ᱫᱚ ᱟᱹᱨᱤᱪᱟᱹᱞᱤ ᱫᱚ ᱵᱷᱮᱜᱟᱨ ᱵᱷᱮᱜᱟᱨ ᱜᱮᱭᱟ᱾ ᱥᱚᱨᱮᱥ ᱜᱮ ᱟᱵᱚᱣᱟᱜ ᱥᱮᱨᱣᱟ ᱟᱹᱨᱤ᱾ ᱥᱮᱨᱣᱟ ᱟᱹᱨᱤ ᱥᱟᱞᱟᱜ ᱜᱚ, ᱨᱟᱯᱟᱜ ᱨᱚᱝᱜᱚ᱾ ᱯᱩᱡᱟ᱾ ᱡᱟᱦᱟᱸ ᱞᱮᱠᱟ ᱜᱚᱥᱚ ᱵᱚᱥᱚ ᱫᱚ, ᱟᱨ ᱵᱩᱞ ᱠᱟᱛᱮ ᱡᱟᱦᱮᱨ ᱵᱚᱸᱜᱟ ᱥᱮᱫ ᱨᱚᱲ ᱫᱚ ᱵᱷᱟᱜᱮ ᱴᱷᱤᱠ ᱤᱧ ᱵᱟᱲᱟᱭᱟ᱾ ᱯᱩᱡᱟ, ᱥᱮᱨᱣᱟ ᱨᱮᱱᱟᱜ ᱠᱟᱛᱷᱟᱢ ᱨᱚᱲ ᱫᱟ, ᱯᱩᱡᱟ, ᱥᱮᱨᱣᱟ ᱨᱮᱱᱟᱜ ᱠᱟᱛᱷᱟᱢ ᱨᱚᱲ ᱫᱟ᱾ ᱵᱟᱲᱟᱭ ᱢᱮᱱᱟᱜ ᱛᱟᱢᱟ, ᱵᱟᱦᱟ ᱵᱚᱸᱜᱟ ᱨᱮ ᱚᱠᱟᱴᱟᱜ ᱮᱱᱮᱡ ᱥᱮᱨᱮᱧ ᱛᱮ ᱱᱟᱭᱠᱮ ᱨᱟᱪᱟ ᱨᱮ ᱵᱚᱸᱜᱟ ᱵᱩᱨᱩ ᱠᱚ ᱟᱬᱜᱚᱱᱟ, ᱟᱞᱛᱟ ᱯᱟᱹᱲ ᱥᱟᱹᱲᱤ ᱵᱟᱸᱫᱮ ᱠᱟᱛᱮ ᱥᱟᱹᱨᱤ ᱥᱚᱦᱨᱟᱭ ᱫᱤᱱ ᱨᱮ ᱞᱚᱫᱚᱵ ᱞᱚᱫᱚᱵ ᱮᱢ ᱮᱱᱮᱡ ᱥᱮᱨᱮᱧ ᱠᱟᱫᱟ? ᱵᱟᱝ, ᱟᱢ ᱫᱚ ᱣᱟᱴᱥᱚᱯ ᱛᱮ ᱪᱤᱴᱤᱝ ᱵᱮᱜᱚᱨ ᱪᱮᱫ ᱜᱮ ᱵᱟᱢ ᱫᱟᱲᱮᱭᱟᱜᱼᱟ᱾ ᱟᱨ ᱫᱤᱯ, ᱧᱮᱞᱮᱫ ᱢᱤᱭᱟᱹᱧ, ᱥᱟᱱᱛᱟᱲ ᱥᱮᱬᱟ ᱠᱟᱛᱮ ᱟᱹᱰᱤ ᱜᱟᱱᱮᱢ ᱥᱟᱱᱛᱟᱲ ᱜᱚᱫ ᱠᱟᱱᱟ, ᱢᱮᱱᱠᱷᱟᱱ ᱢᱮᱱᱟᱜ ᱛᱟᱯᱮ ᱵᱷᱤᱛᱟᱹᱨ ᱵᱚᱸᱜᱟ, ᱡᱟᱦᱮᱨ ᱵᱚᱸᱜᱟ, ᱥᱟᱱᱛᱟᱲ ᱥᱟᱶᱛᱟ ᱨᱮᱱᱟᱜ ᱪᱷᱟᱢᱰᱟ ᱢᱟᱰᱣᱟ᱾ ᱚᱱᱚᱞ! ᱥᱟᱶᱛᱟ ᱟᱨ ᱪᱷᱟᱢᱰᱟ ᱢᱟᱰᱣᱟ ᱥᱟᱝ ᱫᱩᱞᱟᱹᱲᱤᱭᱟᱹ ᱛᱩᱞᱟᱹ ᱡᱚᱠᱷᱟ ᱫᱚ ᱵᱟᱝ ᱜᱟᱱᱚᱜᱼᱟ᱾ ᱵᱟᱝ ᱜᱟᱱᱚᱜᱼᱟ᱾ ᱟᱨ ᱯᱩᱡᱟ ᱛᱟᱹᱞᱤᱧ ᱵᱟᱯᱞᱟ᱾ ᱵᱟᱝ ᱯᱩᱡᱟ, ᱵᱟᱝ ᱯᱩᱡᱟ᱾ ᱚᱠᱛᱚ ᱱᱟᱹᱯᱤᱛ ᱥᱟᱹᱜᱩᱱ ᱥᱤᱸᱫᱩᱨ ᱟᱢ᱾ ᱵᱟᱝ ᱯᱩᱡᱟ᱾ ᱫᱤᱯ᱾ ᱦᱮᱸ, ᱯᱩᱡᱟ, ᱪᱚᱞᱚ ᱞᱟᱝ᱾ ᱯᱩᱡᱟ᱾ ᱪᱚᱞᱚ ᱞᱟᱝ᱾ ᱪᱚᱞᱚ᱾ ᱯᱩᱡᱟ, ᱠᱟᱛᱷᱟ ᱦᱩᱭᱩᱜ ᱯᱩᱡᱟ, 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 ᱯᱩᱡᱟ᱾ ᱵᱟᱭ ᱟᱸᱡᱚᱢ ᱞᱮᱫᱟ, ᱪᱟᱞᱟᱣᱮᱱ ᱜᱮᱭᱟᱭ᱾ ᱴᱷᱤᱠ ᱜᱮᱭᱟ ᱯᱩᱡᱟ, ᱴᱷᱤᱠ ᱜᱮᱭᱟ᱾ ᱤᱧ ᱚᱠᱛᱚ ᱛᱟᱺᱜᱤ ᱨᱤᱧ ᱛᱟᱦᱮᱸ ᱠᱟᱱᱟ᱾ ᱟᱢᱟᱜ ᱚᱱᱟ ᱥᱟᱹᱜᱩᱱ ᱥᱤᱸᱫᱩᱨ ᱨᱮᱱᱟᱜ ᱜᱚᱱᱚᱝ ᱛᱤᱢᱤᱱ ᱫᱤᱱ ᱛᱟᱦᱮᱱ ᱛᱟᱢᱟ, ᱛᱤᱢᱤᱱ ᱫᱤᱱ ᱛᱟᱦᱮᱱ ᱛᱟᱢᱟ᱾ ᱮ ᱜᱳ᱾ ᱦᱮᱸ᱾ ᱟᱞᱟᱝ ᱨᱮᱱ ᱥᱚᱱᱟ ᱵᱮᱴᱟ ᱨᱟᱡᱟ ᱫᱚ ᱠᱟᱹᱴᱤᱡ ᱠᱷᱚᱱ ᱜᱮ ᱵᱟᱝᱞᱟ ᱛᱮᱞᱟᱝ ᱨᱚᱲ ᱦᱚᱪᱚ ᱠᱮᱫᱮᱭᱟ᱾ ᱦᱮᱸ, ᱟᱫᱚ? ᱥᱟᱱᱛᱟᱲ ᱛᱮ ᱵᱟᱭ ᱨᱚᱲ ᱫᱟᱲᱮᱭᱟᱜ ᱠᱟᱱᱛᱮ ᱩᱱᱠᱩ ᱦᱚᱲ ᱠᱚ ᱨᱚᱲ ᱮᱫᱟ ᱜᱳ᱾ ᱦᱚᱲ ᱫᱚᱠᱚ ᱨᱚᱲ ᱜᱮᱭᱟ, ᱵᱮᱥ ᱨᱮᱦᱚᱸ ᱠᱚ ᱨᱚᱲᱟ ᱟᱨ ᱵᱟᱹᱲᱤᱡ ᱨᱮᱦᱚᱸ ᱠᱚ ᱨᱚᱲᱟ᱾ ᱤᱧᱟᱹᱜ ᱟᱢᱟᱜ ᱵᱩᱜᱤ ᱵᱟᱹᱲᱤᱡ ᱠᱟᱛᱷᱟ ᱫᱚᱠᱚ ᱵᱩᱡᱟ᱾ ᱵᱩᱜᱤ ᱵᱟᱹᱲᱤᱡ ᱵᱤᱪᱟᱹᱨ ᱨᱮᱭᱟᱜ ᱢᱩᱨᱟᱹᱫ ᱛᱟᱦᱮᱱ ᱠᱷᱟᱡ ᱛᱮᱦᱮᱧ ᱮᱦᱮᱨ ᱪᱤᱠᱤ ᱯᱟᱹᱣᱨᱟᱹ ᱵᱷᱟᱹᱴᱤ ᱨᱮ ᱫᱚᱦᱚ ᱠᱟᱛᱟᱭ ᱠᱚᱜᱼᱟ᱾ ᱮ ᱜᱳ, ᱦᱮᱸ᱾ ᱟᱞᱟᱝ ᱨᱮᱱ ᱥᱚᱱᱟ ᱵᱮᱴᱟ ᱨᱟᱡᱟ ᱫᱚ ᱠᱟᱹᱴᱤᱡ ᱠᱷᱚᱱ ᱜᱮ ᱤᱝᱞᱤᱥ ᱢᱤᱰᱤᱭᱟᱢ ᱛᱮᱜᱮ ᱞᱟᱝ ᱚᱞᱚᱜ ᱯᱟᱲᱦᱟᱣ ᱦᱚᱪᱚᱭᱟ᱾ ᱟᱪᱪᱷᱟ᱾ ᱟᱨ ᱥᱟᱱᱛᱟᱲ ᱞᱟᱝ ᱥᱮᱬᱟ ᱠᱟᱛᱮ ᱪᱮᱫ ᱰᱮᱵᱷᱞᱚᱯ ᱜᱮ ᱵᱟᱹᱱᱩᱜᱼᱟ᱾ ᱦᱮᱸ᱾ ᱟᱞᱟᱝ ᱨᱮᱱ ᱥᱚᱱᱟ ᱵᱮᱴᱟ ᱨᱟᱡᱟ ᱫᱚ ᱠᱟᱹᱴᱤᱡ ᱠᱷᱚᱱ ᱜᱮ ᱤᱝᱞᱤᱥ ᱢᱤᱰᱤᱭᱟᱢ ᱛᱮᱜᱮ ᱞᱟᱝ ᱚᱞᱚᱜ ᱯᱟᱲᱦᱟᱣ ᱦᱚᱪᱚᱭᱟ᱾ ᱟᱪᱪᱷᱟ᱾ ᱤᱱᱟᱹ ᱠᱷᱟᱱ ᱵᱟᱵᱟ ᱫᱚ ᱯᱷᱟᱫᱟᱨ, ᱜᱚᱜᱚ ᱫᱚ ᱢᱟᱫᱟᱨ, ᱠᱟᱠᱟ ᱫᱚ ᱟᱝᱠᱮᱞ᱾ ᱛᱤᱱᱟᱹᱜ ᱢᱚᱡᱽ᱾ ᱟᱹᱰᱤ ᱢᱚᱡᱽ᱾ ᱟᱨ ᱥᱟᱱᱛᱟᱲ ᱟᱲᱟᱝ ᱥᱮᱬᱟ ᱠᱟᱛᱮ ᱪᱮᱫ ᱰᱮᱵᱷᱞᱚᱯ ᱜᱮ ᱵᱟᱹᱱᱩᱜᱼᱟ᱾ ᱮ ᱜᱳ, ᱟᱨ ᱥᱟᱱᱛᱟᱲ ᱟᱲᱟᱝ ᱥᱮᱬᱟ ᱠᱟᱛᱮ ᱪᱮᱫ ᱰᱮᱵᱷᱞᱚᱯ ᱜᱮ ᱵᱟᱹᱱᱩᱜ ᱨᱮᱦᱚᱸ, ᱮ ᱜᱳ, ᱟᱞᱟᱝ ᱨᱮᱱ ᱥᱚᱱᱟ ᱵᱮᱴᱟ ᱨᱟᱡᱟ ᱫᱚ ᱠᱟᱹᱴᱤᱡ ᱠᱷᱚᱱ ᱜᱮ ᱫᱤᱠᱩ ᱞᱮᱠᱟ, ᱟᱨ ᱥᱟᱱᱛᱟᱲᱟᱜ ᱟᱲᱟᱝ ᱫᱚ ᱵᱟᱝ, ᱦᱟᱲᱦᱟᱲ ᱜᱮ ᱟᱸᱡᱚᱢᱚᱜᱼᱟ᱾ ᱦᱤᱞᱤ ᱫᱟᱹᱭ ᱵᱟ, ᱡᱟᱱᱟᱢ ᱟᱲᱟᱝ ᱦᱟᱨᱟᱭᱮᱱ ᱢᱮᱭᱟ, ᱡᱟᱦᱟᱸᱭ ᱡᱟᱱᱟᱢᱚᱜ ᱠᱩᱠᱤ ᱠᱷᱚᱱᱮᱢ ᱡᱟᱱᱟᱢ ᱞᱮᱱᱟ, ᱚᱱᱟ ᱟᱲᱟᱝ ᱛᱮᱧ ᱦᱟᱲᱟᱱᱮᱫ ᱢᱮᱭᱟ᱾ ᱡᱟᱱᱟᱢ ᱟᱲᱟᱝ ᱫᱚ ᱯᱟᱨᱞᱟᱢᱮᱱᱴ ᱥᱚᱝᱵᱤᱫᱷᱟᱱ ᱥᱤᱠᱨᱤᱛᱤ ᱢᱮᱱᱟᱜᱼᱟ, ᱮᱴᱟᱜ ᱡᱟᱹᱛ ᱠᱚ ᱵᱚᱛᱚᱨᱚᱜ ᱠᱟᱱᱟ, ᱟᱨ ᱟᱵᱮᱱ ᱫᱚ ᱥᱟᱱᱛᱟᱲ ᱦᱩᱭ ᱠᱟᱛᱮ ᱫᱤᱠᱩ ᱥᱟᱱᱟᱭᱮᱫ ᱵᱮᱱᱟ᱾ ᱫᱤᱠᱩ ᱵᱟᱝᱠᱷᱟᱱ ᱫᱚ ᱪᱮᱫᱟ? ᱮ ᱥᱟᱱᱛᱟᱲᱟᱜ ᱰᱷᱮᱫᱨᱮ ᱥᱟᱹᱲᱤᱢ ᱪᱷᱟᱢᱰᱟ ᱞᱟᱛᱟᱨ ᱨᱮ ᱟᱨ ᱛᱤᱱ ᱫᱤᱱᱮᱢ ᱛᱟᱦᱮᱱᱟ? ᱥᱚᱱᱟ ᱵᱮᱴᱟ ᱨᱟᱡᱟ ᱫᱚ ᱵᱟᱝᱞᱟ ᱛᱮ ᱨᱚᱲ ᱠᱟᱛᱮ ᱢᱟᱹᱱᱮ ᱧᱟᱢᱟ᱾ ᱢᱟᱹᱱᱮ ᱧᱟᱢᱟ? ᱚᱱᱟ ᱢᱮᱱᱛᱮ ᱡᱟᱱᱟᱢ ᱟᱲᱟᱝ ᱵᱟᱭ ᱥᱮᱬᱟᱭᱟ? ᱵᱟᱦ ᱫᱟᱫᱟ ᱵᱟᱦ, ᱟᱵᱮᱱ ᱞᱮᱠᱟ ᱥᱤᱠᱠᱷᱤᱛ ᱢᱟᱹᱱᱢᱤ ᱠᱷᱟᱹᱛᱤᱨ ᱜᱮ ᱛᱮᱦᱮᱧ ᱡᱟᱱᱟᱢ ᱟᱲᱟᱝ ᱯᱟᱨᱞᱟᱢᱮᱱᱴ ᱥᱚᱝᱵᱤᱫᱷᱟᱱ ᱨᱮ ᱟᱫᱚᱜ ᱦᱚᱨ ᱨᱮ᱾ ᱟᱫᱚᱜ ᱦᱚᱨ ᱨᱮ ᱢᱮᱱᱟᱜ ᱠᱷᱟᱡ, ᱟᱫᱚ ᱪᱮᱫ ᱡᱟᱱᱟᱢ ᱟᱲᱟᱝ ᱫᱚ ᱵᱚᱦᱚᱜ ᱨᱮ ᱫᱤᱯᱤᱞ ᱠᱟᱛᱮ ᱫᱚᱦᱚ ᱠᱟᱜ ᱦᱩᱭᱩᱜᱼᱟ? ᱦᱤᱞᱫᱟᱹᱭ᱾ ᱥᱮ ᱥᱚᱱᱟ ᱛᱷᱟᱹᱨᱤ ᱨᱮ ᱥᱮᱯᱮᱧ ᱠᱟᱛᱮ ᱫᱚᱦᱚ ᱠᱟᱜ ᱦᱩᱭᱩᱜᱼᱟ? ᱦᱤᱞᱫᱟᱹᱭ᱾ ᱞᱟᱹᱠᱛᱤ ᱫᱚ ᱢᱮᱱᱟᱜ ᱜᱮᱭᱟ ᱫᱟᱫᱟ, ᱞᱟᱹᱠᱛᱤ ᱫᱚ ᱢᱮᱱᱟᱜ ᱜᱮᱭᱟ, ᱢᱮᱱᱠᱷᱟᱱ ᱡᱟᱱᱟᱢ ᱟᱲᱟᱝ ᱵᱟᱝ ᱥᱮᱬᱟ ᱠᱟᱛᱮ ᱮᱴᱟᱜ ᱟᱲᱟᱝ᱾ ᱥᱮᱨᱮᱧ ᱨᱮᱜᱮ ᱢᱮᱱᱟᱜᱼᱟ, ᱫᱮᱥ ᱫᱤᱥᱚᱢ ᱫᱟᱬᱟᱱ ᱢᱮ, ᱜᱚᱴᱟ ᱫᱤᱥᱚᱢ ᱫᱟᱬᱟᱱ ᱢᱮ, ᱢᱮᱱᱠᱷᱟᱱ ᱡᱟᱱᱟᱢ ᱟᱲᱟᱝ ᱨᱚᱲ ᱫᱚ ᱟᱞᱚᱢ ᱦᱤᱲᱤᱧᱟ᱾ ᱟᱨ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭ ᱠᱟᱫᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜᱼᱟ᱾ ᱮᱭᱟ, ᱫᱷᱚᱨᱚᱢ ᱨᱮᱱᱟᱜ ᱠᱟᱛᱷᱟᱢ ᱨᱚᱲᱮᱜᱼᱟ᱾ ᱫᱟᱫᱟ᱾ ᱱᱤᱛ ᱦᱟᱹᱵᱤᱡ ᱛᱮ ᱥᱟᱱᱛᱟᱲᱟᱜ ᱫᱷᱚᱨᱚᱢ ᱯᱮ ᱪᱷᱟᱹᱴᱭᱟᱹᱨ ᱫᱟᱲᱮ ᱟᱠᱟᱫᱟ? ᱵᱟᱞᱮ ᱫᱟᱲᱮ ᱠᱟᱫᱟ ᱫᱟᱫᱟ, ᱵᱟᱞᱮ ᱫᱟᱲᱮ ᱠᱟᱫᱟ᱾ ᱢᱮᱱᱠᱷᱟᱱ ᱥᱟᱱᱟᱢ ᱥᱟᱱᱛᱟᱲ ᱡᱩᱢᱤᱫ ᱠᱟᱛᱮ, ᱫᱷᱚᱨᱚᱢ ᱜᱚᱴᱟ ᱵᱩᱴᱟᱹ ᱠᱟᱛᱮ, ᱫᱷᱚᱨᱚᱢ ᱫᱚᱞᱮ ᱪᱷᱟᱹᱴᱭᱟᱹᱨ ᱜᱮᱭᱟ᱾ ᱪᱷᱟᱹᱴᱭᱟᱹᱨ ᱢᱟᱲᱟᱝ ᱨᱮᱜᱮ ᱦᱟᱡᱟᱨ ᱦᱟᱡᱟᱨ ᱥᱟᱱᱛᱟᱲ ᱠᱷᱨᱤᱥᱴᱟᱱ ᱫᱷᱚᱨᱚᱢ ᱨᱮᱠᱚ ᱩᱪᱟᱹᱲᱚᱜᱼᱟ᱾ ᱵᱟᱝᱟ ᱦᱤᱞᱫᱟᱹᱭ᱾ ᱫᱷᱚᱨᱚᱢ ᱠᱚᱨᱚᱢ ᱫᱚ ᱞᱮ ᱞᱟᱸᱫᱩᱲᱚᱜᱼᱟ᱾ ᱵᱟᱝ᱾ ᱥᱟᱹᱨᱤ ᱥᱟᱨᱱᱟ ᱫᱷᱚᱨᱚᱢ ᱫᱚ ᱥᱚᱝᱵᱤᱫᱷᱟᱱ ᱨᱮᱭᱟᱜ ᱜᱟᱱᱟᱰᱤ ᱨᱮ ᱛᱟᱦᱟᱢ ᱛᱩᱠᱩᱡᱚᱜᱼᱟ᱾ ᱵᱟᱝ ᱦᱤᱞᱫᱟᱹᱭ, ᱵᱟᱝ᱾ ᱟᱨ ᱠᱷᱨᱤᱥᱴᱟᱱ ᱫᱷᱚᱨᱚᱢ ᱨᱮᱭᱟᱜ ᱯᱷᱟᱹᱨᱭᱟᱹ ᱫᱟᱜ ᱛᱮ ᱛᱩᱯᱩ ᱯᱷᱟᱨᱪᱟ ᱠᱟᱛᱮ ᱟᱡᱟᱨ ᱠᱷᱚᱱ ᱵᱟᱧᱪᱟᱣ ᱞᱟᱹᱜᱤᱫ ᱟᱭᱢᱟ ᱥᱟᱱᱛᱟᱲ ᱠᱷᱨᱤᱥᱴᱟᱱ ᱫᱷᱚᱨᱚᱢ ᱠᱚ ᱢᱟᱱᱟᱣ ᱵᱟᱛᱟᱣᱟ᱾ ᱠᱷᱨᱤᱥᱴᱟᱱ ᱫᱷᱚᱨᱚᱢ ᱠᱚ ᱢᱟᱱᱟᱣ ᱵᱟᱛᱟᱣ ᱮᱫᱟ, ᱢᱮᱱᱠᱷᱟᱱ ᱠᱷᱨᱤᱥᱴᱟᱱ ᱫᱷᱚᱨᱚᱢ ᱩᱪᱟᱹᱲ ᱠᱟᱛᱮ ᱟᱡᱟᱨ ᱥᱟᱦᱟᱜᱼᱟ, ᱱᱚᱣᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱱᱚᱣᱟ ᱫᱚ ᱢᱤᱫᱴᱮᱱ ᱥᱟᱶᱛᱟ ᱨᱮᱱᱟᱜ ᱠᱩᱥᱚᱝᱥᱠᱟᱨ ᱠᱟᱱᱟ᱾ ᱢᱤᱫ ᱢᱤᱫᱴᱟᱝ ᱫᱤᱥᱚᱢ ᱨᱮ ᱠᱷᱨᱤᱥᱴᱟᱱ ᱫᱷᱚᱨᱚᱢ ᱛᱮ ᱦᱚᱲ ᱯᱮᱨᱮᱡ ᱢᱮᱱᱟᱜ ᱠᱚᱣᱟ, ᱚᱱᱟ ᱫᱤᱥᱚᱢ ᱨᱮ ᱠᱤ ᱦᱟᱥᱯᱟᱛᱟᱞ ᱥᱮ ᱰᱟᱠᱛᱟᱨ ᱵᱟᱹᱱᱩᱜ ᱠᱚᱣᱟ? ᱱᱚᱣᱟ ᱫᱚ ᱥᱟᱱᱛᱟᱲ ᱦᱚᱯᱚᱱ ᱵᱤᱵᱟᱹᱫ ᱨᱮᱱᱟᱜ ᱠᱟᱨᱥᱟᱡᱤ ᱠᱟᱱᱟ᱾ ᱟᱨ ᱫᱟᱫᱟ, ᱱᱚᱛᱮ ᱵᱟᱢᱵᱲᱮ ᱡᱟᱹᱛ ᱠᱚ ᱢᱮᱢᱮᱱ ᱠᱟᱱᱟ, ᱰᱚᱠᱴᱚᱨ ᱵᱤ ᱟᱨ ᱟᱢᱵᱮᱫᱠᱚᱨᱟᱜ ᱥᱚᱝᱵᱤᱫᱷᱟᱱ ᱢᱮᱱᱛᱮ ᱜᱮ ᱪᱮᱫ ᱜᱮ ᱵᱟᱝ ᱛᱟᱦᱮᱱᱟ᱾ ᱟᱨ ᱥᱚᱝᱵᱤᱫᱷᱟᱱ ᱪᱟᱵᱟ ᱞᱮᱱᱠᱷᱟᱱ ᱟᱵᱚ ᱥᱟᱱᱛᱟᱲ ST ᱟᱹᱛ ᱠᱷᱚᱱ ᱵᱚᱱ ᱥᱟᱦᱟᱜᱼᱟ᱾ ᱟᱨ ST ᱟᱹᱛ ᱠᱷᱚᱱ ᱵᱚᱱ ᱥᱟᱦᱟ ᱞᱮᱱᱠᱷᱟᱱ ᱟᱹᱫᱤᱵᱟᱹᱥᱤ ᱥᱟᱱᱛᱟᱲ ᱦᱚᱯᱚᱱᱟᱜ ᱨᱤᱦᱟᱹᱭ ᱫᱚ ᱵᱟᱹᱱᱩᱜᱼᱟ ᱫᱟᱫᱟ, ᱨᱤᱦᱟᱹᱭ ᱫᱚ ᱵᱟᱹᱱᱩᱜᱼᱟ᱾ ᱮ, ᱨᱤᱦᱟᱹᱭ ᱫᱚ ᱢᱮᱱᱟᱜᱼᱟ ᱥᱮ ᱵᱟᱝ, ᱚᱱᱟ ᱫᱚ ᱵᱟᱹᱧ ᱧᱮᱞᱟ᱾ ᱮ ᱜᱳ᱾ ᱦᱮᱸ᱾ ᱫᱟᱨᱟᱭ ᱠᱟᱱ ᱯᱚᱧᱪᱟᱭᱮᱛ ᱵᱷᱳᱴ ᱵᱟᱪᱷᱱᱟᱣ ᱨᱮ ᱟᱢ ᱫᱚᱧ ᱛᱤᱸᱜᱩ ᱢᱮᱜᱮᱭᱟ, ᱟᱢ ᱛᱩᱧ ᱛᱤᱸᱜᱩ ᱢᱮᱜᱮ᱾ ᱡᱚᱛᱷᱟᱛ ᱠᱟᱛᱷᱟᱢ ᱞᱟᱹᱭ ᱟᱠᱟᱫᱟ ᱫᱟᱫᱟ᱾ ᱡᱷᱚᱢᱚᱨ ᱫᱟᱜ ᱡᱟᱹᱲᱤ ᱨᱮᱜᱮ ᱦᱩᱲᱩ ᱨᱚᱦᱚᱭ ᱞᱟᱹᱠᱛᱤᱜ ᱠᱟᱱᱟ᱾ ᱟᱨ ᱦᱤᱞᱤᱫᱟᱹᱭ ᱞᱮᱠᱟᱱ ᱛᱤᱨᱞᱟᱹ ᱜᱮᱛᱚ ᱫᱟᱨᱟᱭ ᱠᱟᱱ ᱯᱚᱧᱪᱟᱭᱮᱛ ᱵᱟᱪᱷᱱᱟᱣ ᱨᱮ ᱛᱤᱸᱜᱩ ᱞᱟᱹᱠᱛᱤᱜ ᱠᱟᱱᱟ᱾ ᱞᱟᱹᱠᱛᱤ ᱢᱟ ᱦᱮᱸ ᱜᱮ ᱵᱷᱟᱱᱰᱚ, ᱢᱮᱱᱠᱷᱟᱱ ᱢᱟᱞᱟ ᱢᱟᱱᱰᱤ ᱡᱩᱫᱤ ᱦᱟᱨᱩᱞᱚᱜ? ᱦᱟᱨᱩᱞ ᱫᱚ ᱵᱟᱝ ᱫᱟᱫᱟ, ᱡᱤᱛᱠᱟᱹᱨ ᱞᱟᱹᱭ ᱢᱮ᱾ ᱤᱧ ᱫᱚ ᱯᱚᱧᱪᱟᱭᱮᱛ ᱥᱚᱢᱤᱛᱤ ᱨᱮᱱ ᱡᱤᱛᱠᱟᱹᱨ ᱢᱮᱢᱵᱟᱨ ᱠᱟᱹᱱᱟᱹᱧ᱾ ᱤᱧᱟᱹᱜ ᱛᱤ ᱪᱩᱯᱩᱫ ᱨᱮ ᱟᱭᱢᱟ ᱵᱷᱳᱴ ᱢᱮᱱᱟᱜ ᱟᱠᱟᱫᱟ, ᱟᱨ ᱚᱱᱟ ᱵᱷᱳᱴ ᱧᱟᱢ ᱞᱟᱹᱜᱤᱫ ᱛᱮ ᱩᱱᱠᱩ ᱟᱛᱳ ᱨᱮ ᱞᱮᱞᱦᱟ ᱥᱟᱱᱛᱟᱲ ᱛᱤᱱᱟᱹᱜ ᱴᱟᱠᱟ ᱪᱩᱯᱩᱫ ᱟᱠᱚ ᱦᱩᱭᱩᱜᱼᱟ᱾ ᱴᱟᱠᱟ ᱨᱮᱱᱟᱜ ᱫᱚ ᱟᱞᱚᱢ ᱵᱷᱟᱵᱽᱱᱟ᱾ ᱵᱷᱟᱵᱽᱱᱟ ᱵᱟᱹᱱᱩᱜ ᱠᱷᱟᱱ ᱡᱤᱛᱠᱟᱹᱨ ᱟᱺᱜᱤᱵᱷᱟᱨ ᱫᱚ ᱤᱧᱟᱹᱜ᱾ ᱦᱤᱞᱤ ᱫᱚᱭ ᱥᱤᱠᱠᱷᱤᱛᱚ ᱜᱮᱭᱟ, ᱡᱤᱛᱠᱟᱹᱨ ᱠᱟᱛᱮ ᱯᱨᱚᱫᱷᱟᱱ ᱦᱩᱭᱩᱜᱼᱟ᱾ ᱯᱨᱚᱫᱷᱟᱱ ᱦᱩᱭᱩᱜᱼᱟ ᱵᱷᱟᱱᱰᱚ, ᱱᱚᱣᱟ ᱠᱩᱠᱢᱩ ᱥᱟᱹᱨᱤᱜᱼᱟ ᱛᱚ? ᱟᱨ ᱵᱟᱝᱠᱷᱟᱱ ᱡᱟᱹᱯᱤᱫ ᱠᱟᱛᱮ ᱠᱩᱠᱢᱩ ᱧᱮᱞ ᱜᱮ ᱦᱩᱭᱩᱜᱼᱟ᱾ ᱵᱟᱝ ᱦᱤᱞᱤ ᱫᱟᱹᱭ, ᱟᱵᱮᱱᱟᱜ ᱱᱚᱣᱟ ᱥᱟᱹᱜᱩᱱ ᱠᱩᱠᱢᱩ ᱫᱚ ᱥᱟᱹᱜᱩᱱ ᱥᱟᱹᱨᱤ ᱜᱮᱭᱟ᱾ ᱟᱨ ᱚᱱᱟ ᱠᱩᱠᱢᱩ ᱥᱟᱹᱜᱩᱱ ᱥᱟᱹᱨᱤ ᱦᱚᱪᱚ ᱞᱟᱹᱜᱤᱫ ᱛᱮ ᱛᱮᱦᱮᱧ ᱜᱮ ᱟᱵᱮᱱ ᱫᱚ ᱥᱟᱱᱟᱢ ᱠᱟᱜᱚᱡᱽ ᱯᱚᱛᱨᱚ ᱠᱚ ᱥᱟᱢᱴᱟᱣ ᱠᱟᱛᱮ ᱟᱛᱳ ᱨᱮᱱ ᱥᱟᱸᱜᱮ ᱜᱟᱛᱮ ᱠᱚ ᱥᱚᱸᱜᱮ ᱦᱳᱭ᱾ ᱵᱞᱚᱠ ᱛᱮ ᱪᱟᱞᱟᱜ ᱵᱮᱱ᱾ ᱟᱪᱪᱷᱟ᱾ ᱟᱨ ᱤᱧᱟᱹᱜ ᱠᱷᱟᱱ ᱫᱚ ᱚᱯᱷᱤᱥ ᱪᱟᱞᱟᱜ ᱚᱠᱛᱚ ᱦᱩᱭ᱾ ᱦᱮᱸ, ᱦᱮᱸ, ᱩᱥᱟᱹᱨᱟ ᱪᱟᱞᱟᱜ ᱢᱮ᱾ ᱚᱯᱷᱤᱥ ᱛᱤᱧ ᱪᱟᱞᱟᱜ ᱠᱟᱱᱟ᱾ ᱦᱮᱸ᱾ ᱢᱟ ᱛᱚᱵᱮ᱾ ᱦᱳᱭ᱾ ᱦᱳᱭ᱾ ᱵᱷᱟᱱᱰᱚ, ᱥᱟᱹᱜᱩᱱ ᱵᱟᱦᱟ ᱢᱟᱞᱟ ᱦᱚᱨᱚᱜ ᱞᱟᱹᱜᱤᱫ ᱤᱧ ᱫᱚᱧ ᱥᱟᱡᱟᱜ ᱠᱟᱱᱟ᱾ ᱜᱟᱞᱟᱝ ᱢᱟᱞᱟ ᱟᱹᱨᱤ ᱦᱚᱨᱚᱜ ᱨᱮᱜᱮ ᱯᱟᱪᱮᱫ ᱜᱚᱥᱚ ᱢᱚᱥᱚ ᱫᱚ ᱢᱟᱱᱤᱧ ᱦᱟᱨᱩᱞᱚᱜ᱾ ᱦᱟᱨᱩᱞ ᱫᱚ ᱵᱟᱝ ᱦᱤᱞᱤ ᱫᱟᱹᱭ, ᱡᱤᱛᱠᱟᱹᱨ ᱞᱟᱹᱭ ᱢᱮ᱾ ᱟᱨ ᱡᱤᱛᱠᱟᱹᱨ ᱢᱟᱞᱟ ᱫᱚ ᱟᱢᱟᱜ ᱦᱚᱴᱚᱜ ᱨᱤᱧ ᱟᱨᱟᱣ ᱜᱮᱭᱟ᱾ ᱟᱨ ᱡᱩᱫᱤ ᱡᱟᱦᱟᱸᱭ ᱵᱷᱳᱴ ᱵᱟᱝ ᱠᱚ ᱮᱢᱟᱢᱟ, ᱩᱱᱠᱩᱣᱟᱜ ᱡᱤᱣᱤ ᱵᱟᱹᱛᱤ ᱫᱚ ᱡᱟᱭᱡᱩᱜᱽ ᱞᱮᱠᱟᱧ ᱤᱬᱤᱡ ᱥᱟᱹᱨᱤᱭᱟ᱾ ᱥᱟᱹᱨᱤ ᱜᱮ ᱵᱷᱟᱱᱰᱚ, ᱟᱢᱟᱜ ᱤᱧ ᱨᱮ ᱫᱩᱞᱟᱹᱲ ᱪᱮᱛᱟᱱ ᱫᱩᱞᱟᱹᱲ ᱢᱮᱱᱟᱜ ᱛᱟᱢᱟ᱾ ᱫᱩᱞᱟᱹᱲ ᱪᱮᱛᱟᱱ ᱫᱩᱞᱟᱹᱲ ᱢᱟ ᱢᱮᱱᱟᱜ ᱜᱮ ᱦᱤᱞᱤ ᱫᱟᱹᱭ, ᱢᱮᱱᱠᱷᱟᱱ ᱤᱧᱟᱹᱜ ᱵᱚᱛᱚᱨ, ᱚᱱᱚᱞ ᱡᱩᱫᱤ ᱟᱢᱟᱜ ᱤᱧᱟᱹᱜ ᱵᱟᱹᱲᱤᱡ ᱥᱟᱹᱜᱟᱹᱭ ᱨᱤᱢᱤᱞ ᱫᱟ ᱴᱷᱮᱱᱮ ᱞᱟᱹᱭ ᱥᱚᱫᱚᱨ᱾ ᱞᱟᱹᱭ ᱥᱚᱫᱚᱨ ᱨᱮᱭᱟᱜ ᱫᱟᱲᱮ ᱫᱚ ᱵᱟᱹᱱᱩᱜ ᱟᱠᱟᱫ ᱛᱟᱭᱟ᱾ ᱤᱧᱟᱹᱜ ᱵᱚᱛᱚᱨ ᱛᱮ ᱱᱚᱝᱠᱟᱧ ᱡᱷᱟᱲᱮᱭᱟ, ᱵᱟᱜᱩᱛ ᱵᱚᱸᱜᱟᱭ ᱡᱟᱯᱟᱲᱮᱭᱟ᱾ ᱛᱤᱥ ᱟᱫᱚᱜ ᱛᱟᱭᱟ ᱫᱷᱟᱹᱨᱛᱤ ᱯᱩᱨᱤ ᱧᱩᱛ ᱜᱮ ᱧᱮᱞᱟ᱾ ᱟᱨ ᱚᱱᱚᱞᱟᱜ ᱨᱤᱦᱟᱹᱭ ᱫᱚ ᱵᱟᱹᱱᱩᱜ ᱛᱟᱭᱟ᱾ ᱨᱤᱦᱟᱹᱭ ᱢᱟ ᱵᱟᱝ ᱜᱮ ᱦᱤᱞᱤ ᱫᱟᱹᱭ᱾ ᱚᱱᱚᱞ ᱟᱞᱚᱢ ᱯᱩᱛᱷᱤ ᱨᱮ ᱜᱩᱨᱞᱟᱹᱣ ᱨᱟᱠᱟᱵᱤᱧ ᱵᱷᱟᱱᱰᱚ᱾ ᱟᱨ ᱚᱱᱚᱞ ᱟᱞᱚᱢ ᱯᱩᱛᱷᱤ ᱫᱚ ᱡᱟᱭᱡᱩᱜᱽ ᱞᱮᱠᱟ ᱦᱤᱨᱤᱡ ᱯᱟᱹᱥᱤᱨ᱾ ᱟᱨ ᱦᱤᱨᱤᱡ ᱯᱟᱹᱥᱤᱨ ᱞᱮᱱᱠᱷᱟᱱ ᱜᱮ ᱱᱩᱭ ᱢᱟᱞᱟ ᱫᱚ ᱟᱢᱟᱜ ᱦᱚᱴᱚᱜ ᱨᱮ ᱡᱟᱭᱡᱩᱜᱽ ᱢᱟᱞᱟ ᱠᱟᱛᱮ ᱜᱮ ᱛᱟᱦᱮᱱᱟᱭ, ᱢᱟᱞᱟ ᱠᱟᱛᱮ ᱜᱮ ᱛᱟᱦᱮᱱᱟᱭ᱾ ᱟᱨ ᱢᱟᱞᱟ ᱠᱟᱛᱮ ᱜᱮ ᱛᱟᱦᱮᱱ ᱠᱷᱟᱱ, ᱟᱫᱚ ᱚᱠᱛᱚ ᱵᱟᱝ ᱵᱤᱞᱚᱢ ᱠᱟᱛᱮ ᱫᱟᱨᱟᱭ ᱠᱟᱱ ᱯᱚᱧᱪᱟᱭᱮᱛ ᱵᱟᱪᱷᱱᱟᱣ ᱨᱮ ᱛᱤᱸᱜᱩ ᱞᱟᱹᱜᱤᱫ ᱛᱮ ᱜᱟᱛᱮ ᱠᱚ ᱦᱚᱦᱚ ᱠᱟᱛᱮ ᱪᱚᱞᱚ ᱩᱥᱟᱹᱨᱟ ᱵᱞᱚᱠ ᱛᱮ᱾ ᱦᱳᱭ, ᱪᱚᱞᱚ᱾ ᱵᱟᱝ, ᱵᱟᱝ, ᱤᱧ ᱫᱚ ᱟᱢᱟᱜ ᱠᱟᱛᱷᱟ ᱜᱮ ᱵᱟᱹᱧ ᱟᱸᱡᱚᱢᱟ᱾ ᱮ, ᱢᱟᱨᱟᱝ ᱵᱮᱴᱟ, ᱠᱟᱛᱷᱟ ᱟᱸᱡᱚᱢ ᱞᱮ᱾ ᱵᱟᱵᱟ, ᱱᱚᱣᱟ ᱠᱚᱫᱚ ᱪᱮᱫ ᱦᱩᱭᱩᱜ ᱠᱟᱱᱟ? ᱪᱮᱫ ᱦᱩᱭᱩᱜ ᱠᱟᱱᱟ? ᱢᱟᱨᱟᱝ ᱵᱮᱴᱟ, ᱡᱟᱦᱟᱸ ᱦᱩᱭᱩᱜ ᱠᱟᱱᱟ, ᱱᱚᱣᱟ ᱫᱚ ᱟᱹᱰᱤ ᱡᱚᱛᱷᱟᱛᱟᱜ ᱜᱮ᱾ ᱵᱟᱝ! ᱡᱚᱛᱷᱟᱛ ᱫᱚ ᱵᱟᱝ ᱦᱩᱭᱩᱜ ᱠᱟᱱᱟ, ᱱᱚᱣᱟ ᱫᱚ ᱵᱟᱹᱲᱤᱡ ᱜᱮ ᱦᱩᱭᱩᱜ ᱠᱟᱱᱟ᱾ ᱨᱤᱢᱤᱞ ᱵᱮᱴᱟ᱾ ᱪᱮᱫᱟᱜ ᱥᱮ ᱚᱱᱚᱞ ᱫᱚ ᱚᱲᱟᱜ ᱨᱮᱱᱟᱜ ᱠᱟᱹᱢᱤ ᱠᱟᱹᱥᱱᱤ ᱠᱚ ᱵᱟᱝ ᱧᱮᱞ ᱠᱟᱛᱮ ᱤᱧ ᱵᱤᱨᱩᱫᱷ ᱨᱮ ᱠᱟᱛᱷᱟᱭ ᱨᱚᱲᱟ᱾ ᱵᱟᱹᱦᱩ ᱯᱚᱧᱪᱟᱭᱮᱛ ᱵᱷᱳᱴ ᱨᱤᱧ ᱛᱤᱸᱜᱩ ᱠᱟᱱᱛᱮ ᱵᱟᱹᱲᱤᱡ ᱮ ᱢᱮᱛᱟᱜ ᱠᱟᱱᱟ᱾ ᱵᱟᱹᱲᱤᱡ ᱫᱚ ᱠᱟᱱ ᱜᱮᱭᱟ ᱵᱮᱴᱟ᱾ ᱯᱟᱹᱴᱤ ᱫᱚ ᱢᱟᱹᱱᱢᱤ ᱢᱚᱱᱮ ᱨᱮ ᱵᱷᱮᱜᱟᱨ ᱨᱮᱭᱟᱜ ᱥᱮᱸᱜᱮᱞ ᱥᱟᱨᱮ ᱥᱟᱞᱜᱟᱣᱟ, ᱥᱩᱞᱩᱠ ᱥᱟᱹᱜᱟᱹᱭ ᱥᱟᱦᱟᱭᱟ᱾ ᱟᱨ ᱱᱚᱛᱮ ᱡᱟᱦᱟᱸᱭ ᱠᱚ ᱟᱹᱫᱤᱵᱟᱹᱥᱤ ᱵᱟᱝ ᱠᱟᱱᱟ ᱠᱚ, ᱟᱹᱫᱤᱵᱟᱹᱥᱤ ᱠᱟᱛᱮ ᱮᱥᱴᱤ ᱠᱚ ᱠᱷᱚᱡᱚᱜ ᱠᱟᱱᱟ, ᱩᱱᱠᱩ ᱥᱟᱦᱟ ᱠᱚ ᱞᱟᱹᱜᱤᱫ ᱥᱟᱱᱟᱢ ᱢᱟᱹᱱᱢᱤ ᱡᱩᱢᱤᱫᱚᱜ ᱦᱩᱭᱩᱜ ᱛᱟᱵᱚᱱᱟ᱾ ᱟᱨ ᱡᱩᱫᱤ ᱵᱟᱝ ᱵᱚᱱ ᱡᱩᱢᱤᱫᱚᱜᱼᱟ ᱵᱮᱴᱟ, ᱛᱚᱵᱮ ᱠᱷᱟᱱ ᱟᱵᱚᱣᱟᱜ ᱨᱤᱦᱟᱹᱭ ᱫᱚ ᱵᱟᱹᱱᱩᱜᱼᱟ ᱵᱮᱴᱟ, ᱨᱤᱦᱟᱹᱭ ᱫᱚ ᱵᱟᱹᱱᱩᱜᱼᱟ᱾ ᱥᱟᱶᱛᱟ ᱨᱮᱱ ᱢᱟᱹᱱᱢᱤ ᱛᱮᱦᱮᱧ ᱵᱟᱝ ᱵᱚᱱ ᱡᱩᱢᱤᱫᱚᱜ ᱠᱟᱱᱛᱮ ᱥᱚᱝᱵᱤᱫᱷᱟᱱ ᱨᱮ ᱫᱷᱚᱨᱚᱢ ᱥᱤᱠᱨᱤᱛᱤ ᱵᱟᱭ ᱧᱟᱢ ᱮᱫᱟ ᱵᱮᱴᱟ, ᱫᱷᱚᱨᱚᱢ ᱥᱤᱠᱨᱤᱛᱤ ᱵᱟᱭ ᱧᱟᱢ ᱮᱫᱟ᱾ ᱵᱟᱵᱟ! ᱨᱤᱢᱤᱞ ᱵᱮᱴᱟ᱾ ᱫᱷᱚᱨᱚᱢ ᱥᱤᱠᱨᱤᱛᱤ ᱧᱟᱢᱟᱭ ᱥᱮ ᱵᱟᱭ ᱧᱟᱢᱟ, ᱚᱱᱟ ᱞᱟᱹᱜᱤᱫ ᱛᱮᱫᱚ ᱤᱧᱟᱹᱜ ᱵᱚᱦᱚᱜ ᱫᱚ ᱵᱟᱹᱧ ᱞᱚᱞᱚᱭᱟ᱾ ᱵᱚᱦᱚᱜ ᱫᱚ ᱞᱚᱞᱚᱭ ᱛᱮᱜᱮ ᱦᱩᱭᱩᱜ ᱛᱟᱢᱟ ᱵᱮᱴᱟ, ᱪᱮᱫᱟᱜ ᱥᱮ ᱫᱷᱚᱨᱚᱢ ᱜᱮ ᱥᱟᱱᱛᱟᱲ ᱡᱟᱹᱛ ᱨᱮᱭᱟᱜ ᱫᱟᱲᱮ ᱟᱨ ᱯᱟᱹᱴᱤ ᱨᱮᱭᱟᱜ ᱮᱞᱟᱝ ᱛᱮᱜᱮ ᱛᱚ ᱵᱮᱴᱟ ᱛᱮᱦᱮᱧ ᱟᱵᱚᱣᱟᱜ ᱡᱟᱦᱮᱨ ᱜᱟᱲ᱾ ᱵᱟᱵᱟ! ᱨᱤᱢᱤᱞ ᱵᱮᱴᱟ᱾ ᱟᱵᱚ ᱥᱟᱱᱛᱟᱲ ᱫᱚ ᱡᱟᱦᱮᱨ ᱜᱟᱲ ᱡᱟᱦᱮᱨ ᱵᱚᱸᱜᱟ ᱠᱟᱛᱮ ᱵᱟᱵᱚᱱ ᱪᱟᱵᱟᱭᱟ᱾ ᱞᱟᱹᱭ ᱢᱮᱥᱮ, ᱡᱟᱦᱮᱨ ᱜᱟᱲ ᱨᱮᱫᱚ ᱪᱮᱫ ᱢᱮᱱᱟᱜᱼᱟ? ᱢᱮᱱᱟᱜ ᱠᱤᱱᱟ ᱵᱮᱴᱟ, ᱢᱮᱱᱟᱜ ᱠᱤᱱᱟ ᱢᱟᱨᱟᱝ ᱵᱩᱨᱩ ᱡᱟᱦᱮᱨ ᱟᱭᱳ᱾ ᱟᱛᱳ ᱚᱲᱟᱜ ᱵᱟᱹᱲᱤᱡ ᱞᱮᱱᱠᱷᱟᱱ ᱢᱟᱨᱟᱝ ᱵᱩᱨᱩ ᱡᱟᱦᱮᱨ ᱟᱭᱳ ᱛᱷᱩᱢ ᱫᱟᱲᱮ ᱛᱮ ᱟᱛᱳ ᱚᱲᱟᱜ ᱱᱟᱯᱟᱭᱚᱜᱼᱟ ᱵᱮᱴᱟ᱾ ᱵᱟᱝ! ᱨᱤᱢᱤᱞ ᱵᱮᱴᱟ᱾ ᱱᱚᱣᱟ ᱵᱤᱜᱽᱜᱟᱱ ᱡᱩᱜᱽ ᱨᱮᱫᱚ ᱢᱟᱨᱟᱝ ᱵᱩᱨᱩ ᱡᱟᱦᱮᱨ ᱟᱭᱳ ᱵᱚᱸᱜᱟ ᱵᱩᱨᱩ ᱠᱟᱛᱷᱟ ᱫᱚ ᱮᱲᱮ ᱜᱮᱭᱟ᱾ ᱵᱟᱝ ᱵᱮᱴᱟ, ᱵᱟᱝ᱾ ᱵᱚᱸᱜᱟ ᱵᱩᱨᱩ ᱠᱟᱛᱷᱟ ᱫᱚ ᱥᱟᱹᱨᱤ ᱜᱮᱭᱟ᱾ ᱵᱟᱦᱟ ᱥᱚᱦᱨᱟᱭ ᱨᱮ ᱦᱚᱯᱚᱱ ᱮᱨᱟ ᱢᱤᱥᱨᱟ ᱠᱚ ᱦᱮᱡ ᱞᱮᱱᱠᱷᱟᱱ ᱵᱷᱤᱛᱟᱹᱨ ᱨᱮᱵᱚᱱ ᱫᱩᱞ ᱪᱚᱰᱚᱨᱟ ᱵᱮᱴᱟ᱾ ᱵᱟᱵᱟ! ᱨᱤᱢᱤᱞ ᱵᱮᱴᱟ᱾ ᱟᱵᱚ ᱥᱟᱱᱛᱟᱲ ᱫᱚ ᱚᱲᱟᱜ ᱵᱚᱸᱜᱟ ᱵᱷᱤᱛᱟᱹᱨ ᱵᱚᱸᱜᱟ ᱠᱟᱛᱮ ᱜᱮᱵᱚᱱ ᱪᱟᱵᱟᱭᱟ᱾ ᱟᱨ ᱚᱱᱚᱞ, ᱚᱱᱚᱞ ᱟᱢᱟᱜ ᱚᱠᱟᱨᱮ ᱫᱷᱚᱨᱚᱢ ᱥᱤᱠᱨᱤᱛᱤ ᱢᱤᱫᱩᱱ, ᱚᱠᱟᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫᱩᱱ? ᱱᱚᱝᱠᱟ ᱠᱟᱛᱮ ᱱᱚᱣᱟ ᱜᱷᱟᱨᱚᱸᱡᱽ ᱫᱚ ᱵᱟᱝ ᱪᱟᱞᱟᱜᱼᱟ᱾ ᱫᱷᱚᱨᱚᱢ ᱥᱤᱠᱨᱤᱛᱤ ᱢᱤᱫᱩᱱ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫᱩᱱ, ᱱᱚᱣᱟ ᱨᱮᱭᱟᱜ ᱦᱚᱸ ᱞᱟᱹᱠᱛᱤ ᱫᱚ ᱢᱮᱱᱟᱜ ᱜᱮᱭᱟ ᱵᱮᱴᱟ᱾ ᱟᱨ ᱱᱚᱣᱟ ᱜᱷᱟᱨᱚᱸᱡᱽ ᱫᱚ ᱤᱧᱟᱹᱜ ᱟᱭ ᱩᱯᱟᱹᱭ ᱥᱩᱢᱩᱝ ᱛᱮᱜᱮ ᱟᱹᱰᱤ ᱱᱟᱯᱟᱭ ᱛᱮᱜᱮ ᱪᱟᱞᱟᱜ ᱠᱟᱱᱟ᱾ ᱵᱟᱝ! ᱟᱢᱟᱜ ᱟᱭ ᱩᱯᱟᱹᱭ ᱥᱩᱢᱩᱝ ᱛᱮᱫᱚ ᱱᱚᱣᱟ ᱜᱷᱟᱨᱚᱸᱡᱽ ᱫᱚ ᱵᱟᱝ ᱪᱟᱞᱟᱜ ᱠᱟᱱᱟ᱾ ᱱᱚᱣᱟ ᱜᱷᱟᱨᱚᱸᱡᱽ ᱨᱮᱫᱚ ᱤᱧᱟᱹᱜ ᱜᱮ ᱵᱟᱹᱲᱛᱤ ᱴᱟᱠᱟ ᱯᱚᱭᱥᱟ ᱠᱷᱚᱨᱚᱪᱚᱜ ᱠᱟᱱᱟ᱾ ᱟᱢᱟᱜ ᱜᱮ ᱡᱩᱫᱤ ᱵᱟᱹᱲᱛᱤ ᱴᱟᱠᱟ ᱯᱚᱭᱥᱟ ᱠᱷᱚᱨᱚᱪᱚᱜ ᱠᱟᱱ ᱨᱮᱦᱚᱸ, ᱱᱚᱣᱟ ᱜᱷᱟᱨᱚᱸᱡᱽ ᱨᱮ ᱞᱟᱹᱣᱲᱤᱭᱟᱹ ᱫᱚ ᱤᱧ, ᱱᱚᱣᱟ ᱜᱷᱟᱨᱚᱸᱡᱽ ᱨᱮᱫᱚ ᱤᱧᱟᱹᱜ ᱜᱮ ᱠᱟᱛᱷᱟ ᱢᱟᱱᱟᱣ ᱵᱟᱛᱟᱣ᱾ ᱟᱢᱟᱜ ᱜᱮ ᱠᱟᱛᱷᱟ ᱢᱟᱱᱟᱣ ᱵᱟᱛᱟᱣ ᱦᱩᱭᱩᱜ ᱠᱷᱟᱱ, ᱟᱞᱮ ᱫᱚᱞᱮ ᱵᱷᱤᱱᱟᱹ᱾ ᱵᱟ, ᱵᱟ ᱨᱤᱢᱤᱞ, ᱵᱟ᱾ ᱛᱮᱦᱮᱧ ᱴᱟᱠᱟ ᱯᱚᱭᱥᱟ ᱨᱮᱭᱟᱜ ᱜᱚᱨᱚᱵ ᱛᱮ ᱟᱢᱟᱜ ᱫᱤᱥ ᱦᱩᱫᱤᱥ ᱫᱚ ᱪᱟᱵᱟ ᱩᱛᱟᱹᱨ ᱠᱟᱱ ᱛᱟᱢᱟ᱾ ᱨᱟᱡᱽᱟᱹᱨᱤ ᱮᱞᱟᱝ ᱛᱮ ᱟᱢ ᱵᱷᱤᱱᱟᱹ ᱥᱟᱱᱟᱭᱮᱫ ᱢᱮᱭᱟ᱾ ᱪᱷᱤ ᱨᱤᱢᱤᱞ, ᱪᱷᱤ᱾ ᱟᱢ ᱫᱚ ᱢᱟᱹᱱᱢᱤ ᱫᱚ ᱵᱟᱝ ᱠᱟᱱᱟᱭᱟ᱾ ᱟᱢ ᱫᱚ ᱢᱟᱹᱱᱢᱤ ᱨᱩᱯ ᱛᱮᱢ ᱡᱟᱱᱟᱢ ᱟᱠᱟᱱ ᱢᱤᱫᱴᱟᱝ ᱫᱟᱹᱱᱢᱤ ᱠᱟᱱᱟᱢ᱾ ᱵᱟᱵᱟ! ᱟᱨ ᱱᱚᱣᱟ ᱜᱷᱟᱨᱚᱸᱡᱽ ᱨᱮ ᱟᱢ ᱞᱮᱠᱟᱱ ᱜᱤᱫᱟᱹᱨ ᱫᱚ ᱞᱟᱹᱠᱛᱤ ᱵᱟᱹᱧ ᱢᱚᱱᱮᱭᱟ᱾ ᱞᱟᱹᱠᱛᱤ ᱵᱟᱢ ᱢᱚᱱᱮᱧ ᱠᱟᱱ ᱠᱷᱟᱱ, ᱵᱟᱵᱟ ᱢᱮᱱᱛᱮ ᱦᱚᱸ ᱵᱟᱹᱧ ᱢᱚᱱᱮ ᱢᱮᱭᱟ᱾ ᱚᱱᱚᱞ ᱪᱮᱛᱟᱱ ᱛᱤᱱᱟᱹᱜ ᱵᱟᱹᱲᱛᱤ ᱜᱚᱨᱚᱡᱽ ᱜᱚᱦᱚᱲ ᱟᱠᱟᱱ ᱛᱟᱢᱟ, ᱩᱱᱤ ᱜᱮᱭ ᱟᱹᱥᱩᱞ ᱢᱮᱭᱟ᱾ ᱟᱨ ᱵᱟᱲᱟᱭ ᱠᱟᱜ ᱢᱮ, ᱟᱞᱮ ᱫᱚᱞᱮ ᱵᱷᱤᱱᱟᱹ ᱜᱮᱭᱟ᱾ ᱱᱚᱣᱟ ᱜᱮ ᱤᱧᱟᱹᱜ ᱢᱩᱪᱟᱹᱫ ᱠᱟᱛᱷᱟ᱾ ᱢᱟᱨᱟ ᱵᱮᱴᱟ, ᱟᱢ ᱛᱮᱦᱮᱧᱮᱢ ᱫᱟᱞ ᱠᱤᱫᱤᱧᱟ ᱵᱮᱴᱟ, ᱟᱢ ᱛᱮᱦᱮᱧᱮᱢ ᱫᱟᱞ ᱠᱤᱫᱤᱧᱟ᱾ ᱟᱢ ᱟᱭᱳ ᱵᱚᱸᱜᱟ ᱛᱟᱞᱟ ᱛᱟᱭᱚᱢ ᱩᱱᱟᱹᱜ ᱟᱡᱚ ᱜᱩᱜᱩ ᱜᱚᱲᱟ ᱠᱟᱛᱮᱧ ᱦᱟᱨᱟ ᱵᱩᱨᱩ ᱠᱮᱫ ᱵᱮᱱᱟ, ᱢᱮᱱᱠᱷᱟᱱ ᱤᱧᱟᱹᱜ ᱟᱥ ᱵᱟᱝ ᱛᱟᱦᱮᱸ ᱞᱮᱱᱟ ᱵᱮᱴᱟ, ᱛᱮᱦᱮᱧ ᱱᱚᱝᱠᱟᱱ ᱠᱩᱲᱟᱹᱭᱮᱢ ᱥᱟᱶ ᱟᱹᱫᱤᱧᱟ ᱢᱮᱱᱛᱮ᱾ ᱢᱤᱨᱩ, ᱟᱢ ᱫᱚ ᱤᱧ ᱵᱟᱹᱜᱤ ᱠᱟᱛᱮ ᱥᱮᱨᱢᱟ ᱥᱚᱨᱚᱜᱽᱯᱩᱨᱤ ᱨᱮ ᱥᱩᱠ ᱨᱮᱭᱟᱜ ᱜᱷᱟᱨᱚᱸᱡᱽ ᱮᱢ ᱵᱮᱱᱟᱣ ᱠᱮᱫᱟ ᱜᱚ᱾ ᱢᱟᱥᱮ ᱥᱮᱨᱢᱟ ᱥᱚᱨᱚᱜᱽᱯᱩᱨᱤ ᱠᱷᱚᱱ ᱠᱚᱭᱚᱜ ᱤᱧ ᱢᱮ᱾ ᱟᱢᱨᱮᱱ ᱪᱷᱟᱛᱟ ᱫᱟᱨᱮ ᱛᱤᱱᱟᱹᱜ ᱥᱩᱠ ᱨᱮ ᱢᱮᱱᱟᱭᱟ ᱜᱚ, ᱛᱤᱱᱟᱹᱜ ᱥᱩᱠ ᱨᱮ ᱢᱮᱱᱟᱭᱟ᱾ ᱵᱟᱝ, ᱵᱟᱝ, ᱤᱧ ᱜᱮ ᱵᱚᱨᱚᱝ ᱵᱚᱦᱚᱜ ᱛᱩᱢᱩᱫ ᱠᱟᱛᱮᱧ ᱛᱟᱦᱮᱱᱟ᱾ ᱮᱱᱦᱚᱸ ᱱᱚᱣᱟ ᱥᱩᱞᱩᱠ ᱜᱷᱟᱨᱚᱸᱡᱽ ᱫᱚ ᱵᱟᱹᱧ ᱨᱟᱹᱯᱩᱫ ᱦᱚᱪᱚᱣᱟᱜᱼᱟ᱾ ᱟᱨ ᱚᱱᱚᱞ ᱵᱮᱴᱟ ᱡᱟᱦᱟᱸ ᱛᱤᱱᱟᱹᱜ ᱫᱤᱱ ᱵᱟᱹᱦᱩ ᱠᱤᱱ ᱵᱟᱹᱧ ᱟᱹᱜᱩᱣᱟᱭ ᱠᱟᱱ, ᱩᱱᱟᱹᱜ ᱫᱤᱱ ᱱᱚᱣᱟ ᱜᱷᱟᱨᱚᱸᱡᱽ ᱫᱚ ᱴᱮᱠᱟᱣ ᱫᱟᱨᱟᱢ ᱛᱮᱜᱮ ᱦᱩᱭᱩᱜ ᱛᱤᱧᱟᱹ, ᱴᱮᱠᱟᱣ ᱫᱟᱨᱟᱢ ᱛᱮᱜᱮ ᱦᱩᱭᱩᱜ ᱛᱤᱧᱟᱹ᱾ ᱥᱟᱹᱨᱤ ᱜᱮ ᱯᱩᱡᱟ, ᱟᱛᱳ ᱚᱲᱟᱜ ᱵᱟᱹᱜᱤ ᱠᱟᱛᱮ ᱵᱟᱡᱟᱨ ᱥᱟᱦᱟᱨ ᱨᱮ ᱛᱟᱦᱮᱸ ᱠᱟᱛᱮ ᱟᱹᱰᱤ ᱢᱚᱡᱽ ᱜᱮᱢ ᱧᱮᱞᱚᱜ ᱠᱟᱱᱟ᱾ ᱦᱮᱸ᱾ ᱟᱢᱟᱜ ᱵᱚᱸᱜᱟ ᱢᱚᱦᱚᱱ ᱨᱩᱯ ᱨᱮᱱᱟᱜ ᱟᱦᱞᱟᱛᱮ ᱨᱮᱸᱜᱮᱡ ᱛᱮᱛᱟᱝ ᱜᱮ ᱵᱟᱝ ᱵᱩᱡᱷᱟᱹᱜ ᱠᱟᱱᱟ᱾ ᱫᱩᱞᱟᱹᱲ ᱨᱮᱫᱚ ᱫᱩᱠ ᱦᱚᱸ ᱢᱮᱱᱟᱜ, ᱫᱩᱠ ᱦᱟᱨᱠᱮᱛ ᱥᱟᱦᱟ ᱠᱟᱛᱮ ᱫᱩᱞᱟᱹᱲ ᱨᱮᱱᱟᱜ ᱢᱟᱨᱥᱟᱞ ᱟᱦᱞᱟ ᱜᱮ ᱟᱢᱟᱜ ᱤᱧᱟᱹᱜ ᱥᱟᱶᱛᱟ ᱛᱟᱞᱟᱨᱮ ᱡᱷᱟᱞᱠᱟᱜ ᱠᱟᱱᱟ᱾ ᱟᱨ ᱡᱷᱟᱞᱠᱟᱜᱼᱟ ᱠᱳᱨᱴ ᱢᱮᱨᱮᱡᱽ ᱠᱟᱜᱚᱡᱽ᱾ ᱱᱤᱛᱚᱜ ᱜᱮ ᱩᱠᱤᱞ ᱥᱟᱦᱮᱵ ᱤᱧ ᱯᱷᱳᱱ ᱟᱭ ᱠᱟᱱᱟ᱾ ᱦᱳᱭ, ᱢᱟ ᱛᱟᱦᱞᱮ᱾ ᱦᱮᱞᱳ, ᱩᱠᱤᱞ ᱥᱟᱦᱮᱵ᱾ ᱦᱮᱸ, ᱩᱥᱟᱹᱨᱟ ᱦᱮᱡ ᱜᱚᱫᱚᱜ ᱢᱮ, ᱠᱳᱨᱴ ᱥᱟᱢᱟᱝ ᱨᱮᱜᱮ ᱦᱮᱱᱟᱜ ᱟᱠᱟᱫ ᱞᱤᱧᱟ᱾ ᱦᱮᱸ, ᱦᱮᱸ, ᱢᱟ ᱛᱟᱦᱞᱮ᱾ ᱟᱨ ᱠᱳᱨᱴ ᱢᱮᱨᱮᱡᱽ ᱠᱟᱜᱚᱡᱽ ᱞᱟᱝ ᱧᱟᱢ ᱞᱮᱠᱷᱟᱱ ᱜᱮ ᱫᱩᱞᱟᱹᱲ ᱜᱮ ᱡᱤᱛᱠᱟᱹᱨᱚᱜᱼᱟ, ᱥᱟᱶᱛᱟ ᱟᱹᱨᱤ ᱫᱚ ᱵᱟᱝ᱾ ᱟᱨ ᱫᱩᱞᱟᱹᱲ ᱡᱤᱛᱠᱟᱹᱨ ᱞᱟᱹᱜᱤᱫ ᱛᱮᱜᱮ ᱛᱚ ᱱᱤᱛᱚᱜ ᱟᱞᱟᱝ ᱴᱷᱮᱱ ᱧᱩᱛᱩᱢᱟᱱ ᱩᱠᱤᱞ ᱥᱟᱦᱮᱵ ᱮ ᱦᱤᱡᱩᱜ ᱠᱟᱱᱟ᱾ ᱵᱟᱹᱵᱩ, ᱛᱤᱨᱮᱵᱮᱱ ᱥᱮᱴᱮᱨ ᱟᱠᱟᱱᱟ? ᱩᱠᱤᱞ ᱥᱟᱦᱮᱵ, ᱡᱚᱦᱟᱨ ᱜᱮ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱫᱤᱯ ᱵᱟᱹᱵᱩ, ᱟᱵᱮᱱᱟᱜ ᱥᱟᱱᱟᱢ ᱠᱟᱜᱚᱡᱽ ᱯᱚᱛᱨᱚ ᱥᱟᱯᱲᱟᱣ ᱠᱟᱛᱮ ᱵᱮᱱ ᱟᱹᱜᱩ ᱠᱟᱫᱟ ᱛᱚ? ᱩᱠᱤᱞ ᱥᱟᱦᱮᱵ᱾ ᱦᱮᱸ᱾ ᱟᱹᱞᱤᱧᱟᱜ ᱥᱟᱱᱟᱢ ᱠᱟᱜᱚᱡᱽ ᱯᱚᱛᱨᱚ ᱮᱠᱟᱞ ᱥᱟᱯᱲᱟᱣ ᱠᱟᱛᱮ ᱜᱮᱞᱤᱧ ᱟᱹᱜᱩ ᱟᱠᱟᱫᱟ᱾ ᱟᱪᱪᱷᱟ, ᱟᱪᱪᱷᱟ, ᱟᱪᱪᱷᱟ᱾ ᱩᱠᱤᱞ ᱥᱟᱦᱮᱵ, ᱦᱮᱸ᱾ ᱟᱞᱮ ᱥᱚᱢᱟᱡᱽ ᱦᱚᱲ ᱵᱟᱝ ᱠᱚ ᱵᱷᱮᱜᱟᱨ ᱫᱟᱲᱮ ᱞᱮᱭᱟ ᱛᱚ? ᱟᱞᱮᱭᱟᱜ ᱠᱩᱠᱢᱩ ᱥᱟᱹᱜᱩᱱᱚᱜᱼᱟ ᱛᱚ? ᱥᱟᱹᱜᱩᱱ ᱢᱟᱱᱮ? ᱤᱧ ᱫᱚ ᱧᱩᱛᱩᱢᱟᱱ ᱩᱠᱤᱞ ᱠᱟᱹᱱᱟᱹᱧ᱾ ᱟᱨᱮ, ᱱᱚᱝᱠᱟ ᱠᱟᱜᱚᱡᱽ ᱤᱧ ᱡᱩᱛ ᱵᱮᱱᱟ ᱵᱟᱝ, ᱟᱵᱮᱱᱟᱜ ᱥᱟᱶᱛᱟ ᱨᱮ ᱦᱚᱲᱟᱜ ᱨᱤᱦᱟᱹᱭ ᱫᱚ ᱵᱟᱹᱱᱩᱜᱼᱟ᱾ ᱵᱟᱡᱟᱨ ᱫᱟᱬᱟᱱ ᱛᱮ ᱟᱹᱰᱤ ᱡᱳᱨ ᱜᱮ ᱨᱮᱸᱜᱮᱡ ᱠᱤᱫᱤᱧᱟ᱾ ᱪᱚᱞᱚ ᱥᱮ ᱢᱟᱲᱟᱝ ᱫᱟᱠᱟ ᱵᱚᱱ ᱡᱚᱢ ᱟᱹᱜᱩ ᱞᱮᱜᱮ᱾ ᱵᱟᱝᱟ ᱯᱩᱡᱟ ᱢᱮᱰᱟᱢ, ᱚᱠᱛᱚ ᱵᱟᱹᱱᱩᱜ ᱟᱠᱟᱫᱟ᱾ ᱱᱚᱝᱠᱟ ᱢᱮᱨᱮᱡᱽ ᱠᱮᱥ ᱢᱮᱱᱟᱜ ᱟᱠᱟᱫᱟ, ᱤᱧ ᱛᱟᱺᱜᱤ ᱨᱮ ᱟᱭᱢᱟ ᱦᱚᱲ ᱢᱮᱱᱟᱜ ᱟᱠᱟᱫ ᱠᱚᱣᱟ᱾ ᱯᱩᱡᱟ, ᱫᱚᱢᱮ ᱡᱩᱫᱤ ᱨᱮᱸᱜᱮᱡ ᱟᱠᱟᱱ ᱢᱮᱠᱷᱟᱱ, ᱚᱱᱮ ᱧᱮᱞᱚᱜ ᱠᱟᱱ ᱦᱳᱴᱮᱞ, ᱚᱸᱰᱮ ᱜᱮ ᱫᱟᱠᱟ ᱡᱚᱢ ᱦᱟᱛᱟᱲ ᱢᱮ᱾ ᱟᱨ ᱟᱹᱞᱤᱧ ᱠᱷᱟᱱ ᱫᱚ ᱟᱞᱟᱝᱟᱜ ᱥᱟᱱᱟᱢ ᱠᱟᱜᱚᱡᱽ ᱯᱚᱛᱨᱚ ᱥᱟᱯᱲᱟᱣ ᱠᱟᱛᱮ ᱞᱤᱧ ᱪᱟᱞᱟᱜ ᱠᱟᱱᱟ᱾ ᱦᱳᱭ, ᱢᱟ ᱛᱟᱦᱞᱮ ᱤᱧ ᱫᱩᱧ ᱪᱟᱞᱟᱜ ᱠᱟᱱᱟ, ᱦᱳᱭ ᱥᱮ? ᱟᱨ ᱟᱵᱮᱱ ᱠᱷᱟᱱ ᱫᱚ ᱩᱥᱟᱹᱨᱟ ᱠᱟᱜᱚᱡᱽ ᱯᱚᱛᱨᱚ ᱨᱮᱰᱤ ᱠᱟᱛᱮ ᱦᱤᱡᱩᱜ ᱵᱮᱱ᱾ ᱵᱟᱭ ᱵᱟᱭ᱾ ᱵᱟᱭ ᱵᱟᱭ᱾ ᱥᱟᱹᱨᱤ ᱜᱮ ᱫᱤ, ᱟᱢᱟᱜ ᱪᱚᱭᱮᱥ ᱵᱟᱝ ᱠᱚᱢ ᱵᱟ᱾ ᱪᱚᱭᱮᱥ ᱢᱟᱱᱮ? ᱯᱩᱡᱟ ᱞᱮᱠᱟ ᱛᱤᱨᱞᱟᱹ ᱧᱟᱢ ᱫᱚ ᱥᱟᱦᱮᱵ ᱟᱹᱰᱤ ᱜᱮ ᱟᱱᱟᱴᱟ᱾ ᱯᱩᱡᱟ ᱫᱚ ᱟᱹᱰᱤ ᱡᱳᱨᱮ ᱯᱟᱹᱛᱭᱟᱹᱣ ᱟᱢᱟᱭ᱾ ᱟᱨ ᱤᱧ ᱫᱚ ᱥᱟᱹᱨᱤ ᱩᱠᱤᱞ ᱜᱮ ᱢᱚᱱᱮ ᱟᱠᱟᱫᱤᱧᱟᱭ᱾ ᱟᱨᱮ ᱯᱩᱡᱟ ᱤᱧ ᱴᱷᱮᱱ ᱮᱢ ᱟᱹᱠᱷᱨᱤᱧ ᱠᱟᱱ ᱫᱚ ᱮᱠᱟᱞ ᱜᱮ ᱵᱟᱭ ᱵᱩᱡᱽ ᱟᱠᱟᱫᱟ᱾ ᱟᱨᱮ ᱥᱟᱦᱮᱵ, ᱦᱮᱸ᱾ ᱯᱩᱡᱟ ᱟᱹᱠᱷᱨᱤᱧ ᱠᱟᱛᱮ ᱟᱹᱰᱤ ᱩᱛᱟᱹᱨ ᱞᱟᱵᱷ ᱮᱢ ᱧᱟᱢᱟ᱾ ᱞᱟᱵᱷ ᱢᱟᱛᱚ ᱦᱩᱭᱩᱜ ᱜᱮ ᱫᱤᱯ ᱵᱟᱹᱵᱩ᱾ ᱛᱚᱵᱮ ᱠᱷᱟᱱ ᱟᱫᱚ ᱚᱠᱛᱚ ᱵᱟᱝ ᱵᱤᱞᱚᱢ ᱠᱟᱛᱮ ᱟᱥᱚᱞ ᱠᱟᱹᱢᱤ ᱞᱟᱝ ᱟᱬᱜᱚᱱᱟ᱾ ᱱᱟᱭ ᱥᱟᱵ ᱢᱮ᱾ ᱮᱰᱵᱷᱟᱱᱥ 50,000 ᱴᱟᱠᱟ᱾ 50,000 ᱴᱟᱠᱟ? ᱦᱳᱭ, ᱟᱨ ᱚᱠᱛᱚ ᱱᱟᱹᱯᱤᱛ ᱨᱮᱰᱤ ᱠᱟᱛᱮ ᱫᱚᱦᱚ ᱠᱟᱭ ᱢᱮ᱾ ᱚᱱᱟ ᱞᱟᱹᱜᱤᱫ ᱛᱮᱫᱚ ᱮᱠᱟᱞ ᱟᱞᱚᱢ ᱩᱭᱦᱟᱹᱨ ᱵᱷᱟᱵᱽᱱᱟ ᱥᱟᱦᱮᱵ᱾ ᱠᱷᱟᱹᱞᱤ ᱢᱤᱫ ᱫᱷᱟᱣ ᱯᱷᱳᱱ ᱢᱮ᱾ ᱢᱤᱫᱴᱟᱝ ᱠᱟᱛᱷᱟ᱾ ᱪᱮᱫ ᱠᱟᱛᱷᱟ ᱥᱟᱦᱮᱵ? ᱟᱢᱟᱜ ᱤᱧᱟᱹᱜ ᱱᱚᱣᱟ ᱠᱟᱛᱷᱟ ᱯᱩᱡᱟ ᱡᱮᱢᱚᱱ ᱢᱤᱫ ᱩᱰᱤᱡ ᱦᱚᱸ ᱟᱞᱚᱭ ᱵᱟᱲᱟᱭ ᱫᱟᱲᱮᱭᱟᱜ ᱢᱟ᱾ ᱚᱱᱟ ᱞᱟᱹᱜᱤᱫ ᱛᱮᱫᱚ ᱮᱠᱟᱞ ᱟᱞᱚᱢ ᱩᱭᱦᱟᱹᱨ ᱵᱷᱟᱵᱽᱱᱟᱜᱼᱟ᱾ ᱟᱞᱟᱝᱟᱜ ᱱᱚᱣᱟ ᱩᱠᱩ ᱠᱟᱛᱷᱟ ᱢᱤᱫ ᱩᱰᱤᱡ ᱦᱚᱸ ᱵᱟᱭ ᱵᱩᱡᱷᱟᱹᱣ ᱫᱟᱲᱮᱭᱟᱜᱼᱟ᱾ ᱟᱨ ᱢᱤᱫ ᱩᱰᱤᱡ ᱵᱟᱭ ᱵᱩᱡᱷᱟᱹᱣ ᱫᱟᱲᱮᱭᱟᱜ ᱠᱷᱟᱱ ᱚᱠᱛᱚ ᱟᱫᱚ ᱵᱟᱞᱟᱝ ᱵᱤᱞᱚᱢᱟ, ᱟᱞᱟᱝᱟᱜ ᱛᱟᱲᱟᱢ ᱰᱟᱦᱟᱨ ᱞᱟᱝ ᱢᱟᱞᱟ ᱢᱟᱨᱰᱤ ᱡᱤᱛᱠᱟᱹᱨ! ᱡᱤᱛᱠᱟᱹᱨ, ᱡᱤᱛᱠᱟᱹᱨ! ᱢᱟᱞᱟ ᱢᱟᱨᱰᱤ ᱡᱤᱛᱠᱟᱹᱨ! ᱡᱤᱛᱠᱟᱹᱨ, ᱡᱤᱛᱠᱟᱹᱨ! ᱢᱟᱞᱟ ᱢᱟᱨᱰᱤ ᱡᱤᱛᱠᱟᱹᱨ! ᱢᱟᱞᱟ ᱢᱟᱨᱰᱤ ᱡᱤᱛᱠᱟᱹᱨ! ᱢᱟᱞᱟ ᱢᱟᱨᱰᱤ ᱡᱤᱛᱠᱟᱹᱨ! ᱟᱪᱪᱷᱟ, ᱵᱷᱟᱱᱰᱚ ᱫᱟᱫᱟ, ᱦᱤᱞᱤ ᱫᱟᱭ ᱫᱚ ᱮᱠᱫᱚᱢ ᱡᱤᱛᱠᱟᱹᱨ ᱡᱤᱛᱠᱟᱹᱨ ᱛᱮ ᱚᱲᱟᱜ ᱦᱟᱹᱵᱤᱡ ᱵᱚᱱ ᱟᱹᱜᱩ ᱥᱮᱴᱮᱨ᱾ ᱦᱮᱸ, ᱚᱲᱟᱜ ᱨᱟᱪᱟ ᱫᱷᱟᱹᱵᱤᱡ᱾ ᱟᱫᱚ ᱟᱞᱮ ᱵᱷᱳᱴ ᱛᱟᱞᱮᱭᱟ ᱢᱮᱱ ᱫᱚ, ᱟᱞᱮ ᱯᱟᱱ ᱟᱛᱮᱫ ᱫᱮᱱ ᱥᱮ ᱛᱟᱞᱮᱱ᱾ ᱮᱭᱟ ᱪᱚᱯᱮ, ᱦᱮᱸ᱾ ᱦᱤᱞᱤ ᱫᱟᱭ ᱵᱚᱱ ᱯᱨᱚᱫᱷᱟᱱ ᱠᱮᱫᱮᱭᱟ, ᱚᱱᱟ ᱨᱮᱱᱟᱜ ᱞᱟᱹᱞᱟᱹᱭ ᱞᱟᱜᱟ᱾ ᱱᱟᱭ, ᱱᱟᱭ ᱥᱟᱵ ᱯᱮ ᱱᱟᱭ, 500 ᱴᱟᱠᱟ ᱢᱮᱱᱟᱜᱼᱟ᱾ ᱟᱨ ᱟᱵᱚᱨᱮᱱ ᱵᱤᱡᱚ ᱢᱤᱪᱷᱚ ᱨᱮᱱ ᱠᱚᱲᱟ ᱠᱚ ᱦᱟᱸᱰᱮ ᱱᱟᱰᱮ ᱛᱟᱨᱟ ᱵᱤᱨ ᱨᱮ ᱢᱮᱱᱟᱜ ᱠᱚᱣᱟ, ᱩᱱᱠᱩ ᱠᱚ ᱮᱢᱟ ᱯᱮᱭᱟ᱾ ᱮᱢᱟ ᱠᱚᱯᱮ᱾ ᱚᱱᱟ ᱠᱚᱫᱚ ᱮᱠᱫᱚᱢ ᱟᱞᱚᱯᱮ ᱵᱚᱞᱚ᱾ ᱵᱟᱝ, ᱵᱟᱝ, ᱟᱨ ᱱᱩᱭ ᱥᱩᱥᱟᱹᱨ ᱨᱮ ᱢᱮᱱᱟᱜ ᱵᱮᱱ᱾ ᱵᱟᱠᱷᱟᱱ ᱵᱟᱭ ᱧᱟᱢ ᱢᱤᱴᱚᱜᱼᱟ, ᱦᱮᱸ᱾ ᱚᱱᱟ ᱠᱚᱫᱚ ᱟᱞᱚᱢ ᱪᱤᱱᱛᱟᱹᱭᱟ᱾ ᱦᱮᱸ, ᱴᱷᱤᱠ ᱜᱮᱭᱟ, ᱫᱩ᱾ ᱦᱤᱞᱤ ᱫᱟᱹᱭ ᱛᱟᱵᱮᱱ ᱫᱚ, ᱦᱮᱸ᱾ ᱟᱵᱮᱱ ᱫᱚ ᱡᱤᱛᱠᱟᱹᱨ ᱩᱛᱟᱹᱨ ᱵᱮᱱ᱾ ᱟᱪᱪᱷᱟ, ᱫᱩ ᱥᱮᱨᱟ ᱪᱟᱞᱟᱜ ᱵᱮᱱ, ᱫᱩ, ᱫᱩ, ᱫᱩ᱾ ᱟᱹᱞᱤᱧ ᱤᱫᱤ ᱥᱮᱴᱮᱨ ᱵᱮᱱ᱾ ᱦᱮᱸ᱾ ᱪᱚ, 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 ᱪᱚ᱾ ᱦᱮᱸ, ᱦᱮᱸ, ᱴᱷᱤᱠ ᱜᱮᱭᱟ, ᱴᱷᱤᱠ ᱜᱮᱭᱟ᱾ ᱢᱟᱞᱟ ᱢᱟᱱᱰᱤ ᱡᱤᱛᱠᱟᱹᱨ᱾ ᱢᱟᱞᱟ ᱢᱟᱱᱰᱤ ᱡᱤᱛᱠᱟᱹᱨ, ᱡᱤᱛᱠᱟᱹᱨ᱾ ᱵᱷᱟᱱᱰᱚ, ᱜᱚᱴᱟ ᱠᱩᱞᱦᱤᱢ ᱡᱤᱛᱠᱟᱹᱨ ᱯᱩᱨᱟᱹᱣ ᱠᱮᱫ ᱨᱮᱦᱚᱸ ᱵᱟᱝ, ᱟᱨᱦᱚᱸ ᱚᱲᱟᱜ ᱨᱮᱦᱚᱸᱢ ᱡᱤᱛᱠᱟᱹᱨᱮᱫ ᱜᱮᱭᱟ᱾ ᱦᱤᱞᱤ ᱫᱟᱹᱭ, ᱟᱢᱟᱜ ᱦᱚᱴᱚᱜ ᱨᱮ ᱡᱤᱛᱠᱟᱹᱨ ᱢᱟᱞᱟ ᱛᱟᱦᱮᱱ ᱵᱷᱳᱨ ᱤᱧ ᱫᱩᱧ ᱡᱤᱛᱠᱟᱹᱨ ᱜᱮᱭᱟ᱾ ᱪᱮᱫᱟᱜ ᱥᱮ ᱟᱭᱢᱟ ᱦᱚᱲ ᱥᱟᱶᱛᱮ ᱤᱧᱟᱹᱜ ᱪᱮᱞᱮᱧᱡᱽ ᱛᱟᱦᱮᱸ ᱠᱟᱱᱟ, ᱟᱢᱤᱧ ᱯᱨᱚᱫᱷᱟᱱ ᱢᱮᱭᱟ ᱢᱮᱱᱛᱮ᱾ ᱵᱷᱟᱱᱰᱚ, ᱟᱢᱟᱜ ᱠᱟᱨᱫᱷᱟᱹᱱᱤ ᱛᱮᱜᱮ ᱛᱚ ᱤᱧ ᱫᱚ ᱯᱨᱚᱫᱷᱟᱱ᱾ ᱟᱢ ᱵᱟᱢ ᱛᱟᱦᱮᱱ ᱠᱷᱟᱱ ᱟᱥᱟ ᱠᱩᱠᱢᱩ ᱟᱫᱷᱟ ᱧᱤᱫᱟᱹ ᱨᱮ ᱮᱲᱮ ᱠᱚᱜᱼᱟ᱾ ᱮᱲᱮ ᱫᱚ ᱵᱟᱝ ᱦᱤᱞᱤ ᱫᱟᱹᱭ, ᱟᱢᱟᱜ ᱟᱥᱟ ᱠᱩᱠᱢᱩ ᱯᱩᱨᱟᱹᱣ ᱞᱟᱹᱜᱤᱫ ᱛᱮ ᱱᱩᱭ ᱵᱷᱟᱱᱰᱚ ᱢᱮᱱᱟᱜ ᱟᱠᱟᱫᱮᱭᱟ᱾ ᱟᱢᱟᱜ ᱟᱥᱟ ᱠᱩᱠᱢᱩ ᱯᱩᱨᱟᱹᱣ ᱮᱱᱟ, ᱛᱟᱲᱟᱢ ᱰᱟᱦᱟᱨ ᱦᱚᱸ ᱢᱟᱨᱥᱟᱞ ᱮᱱᱟ᱾ ᱢᱟᱨᱥᱟᱞ ᱨᱮᱭᱟᱜ ᱵᱟᱦᱟ ᱵᱟᱜᱟᱱ ᱨᱮ ᱤᱧ ᱫᱚ ᱥᱟᱲ ᱵᱟᱦᱟ, ᱟᱢ ᱫᱚ ᱵᱷᱟᱶᱟᱨ᱾ ᱟᱨ ᱵᱷᱟᱶᱟᱨ ᱫᱚ ᱵᱟᱦᱟ ᱨᱮ ᱨᱟᱥᱟ ᱪᱮᱯᱮᱡ ᱞᱟᱹᱜᱤᱫ ᱠᱚ ᱟᱵᱚᱣᱟ᱾ ᱮᱭ ᱦᱤᱞᱤ ᱫᱟᱹᱭ, ᱛᱮᱦᱮᱧ ᱫᱚ ᱟᱹᱛ ᱢᱮᱱᱟᱜ ᱟᱠᱟᱫᱟ, ᱠᱷᱟᱹᱞᱤ ᱢᱟᱹᱞᱤ ᱛᱮ ᱢᱤᱫᱴᱟᱝ ᱟᱢ ᱴᱷᱮᱱ ᱪᱚᱜ᱾ ᱮᱭ, ᱱᱚᱣᱟ ᱫᱚ ᱪᱮᱫ ᱮᱢ ᱪᱤᱠᱟᱹᱭ ᱞᱟᱹᱜᱤᱫᱚᱜ ᱠᱟᱱᱟ? ᱟᱢ ᱫᱚ ᱵᱟᱭ ᱵᱟᱲᱟᱭ ᱧᱟᱢ ᱞᱮᱠᱷᱟᱱ ᱟᱢᱟᱜ ᱤᱧᱟᱹᱜ ᱨᱤᱦᱟᱹᱭ ᱫᱚ ᱵᱟᱹᱱᱩᱜ᱾ ᱨᱤᱦᱟᱹᱭ ᱫᱚ ᱢᱮᱱᱟᱜ ᱜᱮᱭᱟ ᱦᱤᱞᱤ ᱫᱟᱹᱭ᱾ ᱤᱧ ᱫᱟᱫᱟ ᱱᱚᱰᱮ ᱦᱤᱡᱩᱜ ᱨᱮᱱᱟᱜ ᱫᱟᱲᱮ ᱵᱟᱹᱱᱩᱜ ᱟᱠᱟᱫ ᱛᱟᱭᱟ᱾ ᱟᱢᱮᱢ ᱯᱨᱚᱫᱷᱟᱱ ᱮᱱᱟ, ᱚᱱᱟ ᱨᱟᱹᱥᱠᱟᱹ ᱛᱮ 750 ml file dose ᱮ ᱧᱩ ᱠᱟᱫᱟ᱾ ᱟᱨ ᱞᱚᱠᱷᱨᱟ ᱢᱟᱨᱟᱝᱵᱟ ᱛᱟᱠᱚ ᱚᱲᱟᱜ ᱨᱮ ᱡᱟᱹᱯᱤᱫ ᱠᱟᱛᱮ ᱠᱩᱠᱢᱩᱭ ᱧᱮᱞ ᱮᱫᱟ᱾ ᱟᱢᱟᱜ ᱛᱟᱲᱟᱢ ᱰᱟᱦᱟᱨ ᱢᱟᱨᱥᱟᱞ ᱮᱱᱟ᱾ ᱟᱨ ᱯᱟᱨᱴᱤ ᱫᱚᱞ ᱨᱮᱱᱟᱜ ᱴᱟᱠᱟ ᱟᱢᱟᱜ ᱛᱤᱛᱮ ᱞᱮᱠᱷᱟ᱾ ᱞᱮᱠᱷᱟ ᱥᱩᱢᱩᱝ ᱫᱚ ᱵᱟᱝᱟ ᱵᱷᱟᱱᱰᱚ᱾ ᱯᱟᱨᱴᱤ ᱨᱮᱭᱟᱜ ᱡᱟᱦᱟᱸ ᱛᱤᱱᱟᱹᱜ ᱴᱟᱠᱟ ᱦᱤᱡᱩᱜᱼᱟ, ᱤᱧᱟᱹᱜ ᱢᱤᱫᱴᱟᱝ ᱥᱳᱭ ᱨᱮᱭᱟᱜ ᱠᱟᱱᱟ᱾ ᱞᱮᱠᱷᱟ ᱛᱮ ᱵᱟᱝ ᱪᱟᱵᱟᱜᱼᱟ᱾ ᱵᱟᱝᱟ, ᱵᱟᱝ ᱜᱮ ᱵᱷᱟᱱᱰᱚ, ᱤᱧᱟᱹᱜ ᱥᱳᱭ ᱵᱟᱝᱠᱷᱟᱱ ᱠᱳᱨᱴ ᱨᱮ, ᱚᱯᱷᱤᱥ ᱨᱮ ᱠᱟᱜᱚᱡᱽ ᱵᱟᱝ ᱦᱟᱛᱟᱜᱼᱟ᱾ ᱟᱨ ᱤᱧᱟᱹᱜ ᱢᱤᱫᱴᱟᱝ ᱥᱳᱭ ᱞᱟᱹᱜᱤᱫ ᱩᱱᱠᱩ ᱟᱛᱳ ᱴᱚᱞᱟ ᱨᱮ ᱞᱮᱞᱦᱟ ᱥᱟᱱᱛᱟᱲ ᱢᱚᱴᱟᱭ ᱢᱚᱴᱟᱭ ᱠᱚ ᱠᱚᱭᱚᱜᱟ᱾ ᱟᱨ ᱩᱱᱠᱩ ᱟᱛᱳ ᱴᱚᱞᱟ ᱞᱮᱞᱦᱟ ᱥᱟᱱᱛᱟᱲ ᱟᱢᱟᱜ ᱤᱧᱟᱹᱜ ᱛᱤ ᱪᱩᱯᱩᱫ ᱨᱮ, ᱟᱢᱟᱜ ᱤᱧᱟᱹᱜ ᱠᱟᱛᱷᱟ ᱛᱮᱠᱚ ᱫᱩᱲᱩᱵ ᱛᱤᱸᱜᱩᱱᱟ, ᱟᱢᱟᱜ ᱤᱧᱟᱹᱜ ᱠᱟᱛᱷᱟ ᱠᱚ ᱢᱟᱱᱟᱣ ᱵᱟᱛᱟᱣᱟ᱾ ᱟᱨ ᱛᱮᱦᱮᱧ ᱠᱷᱚᱱᱟᱜ ᱜᱮ ᱥᱟᱱᱟᱢ ᱠᱟᱹᱢᱤ ᱦᱤᱞᱤ ᱫᱟᱹᱭ ᱯᱟᱨᱴᱤ ᱛᱟᱞᱟ ᱛᱮᱜᱮ ᱦᱩᱭᱩᱜᱼᱟ, ᱯᱟᱨᱴᱤ ᱛᱟᱞᱟ ᱛᱮᱜᱮ ᱦᱩᱭᱩᱜᱼᱟ᱾ ᱵᱷᱟᱱᱰᱚ! ᱟᱵᱮᱱᱟᱜ ᱠᱟᱛᱷᱟ ᱟᱸᱡᱚᱢ ᱠᱟᱛᱮ ᱦᱟᱱᱟᱴᱟᱜ ᱚᱲᱟᱜ ᱨᱮ ᱵᱟᱹᱧ ᱛᱟᱦᱮᱸ ᱫᱟᱲᱮᱭᱟᱫᱟ᱾ ᱤᱧᱟᱹᱜ ᱯᱟᱨᱴᱤ ᱛᱟᱞᱟᱛᱮ ᱥᱟᱱᱟᱢ ᱠᱟᱹᱢᱤ ᱦᱩᱭᱩᱜ ᱠᱟᱱ ᱠᱷᱟᱱ, ᱛᱮᱦᱮᱧ ᱪᱮᱫᱟᱜ ᱥᱟᱱᱛᱟᱲ ᱦᱚᱯᱚᱱ ᱫᱷᱚᱨᱚᱢ ᱠᱷᱟᱹᱛᱤᱨ ᱠᱚ ᱨᱟᱯᱟᱡᱚᱜ ᱠᱟᱱᱟ? ᱯᱟᱨᱴᱤ ᱛᱟᱞᱟᱛᱮ ᱫᱷᱚᱨᱚᱢ ᱪᱷᱟᱹᱴᱭᱟᱹᱨ ᱯᱮ, ᱯᱟᱨᱴᱤ ᱯᱟᱨᱴᱤ ᱠᱟᱛᱮ ᱯᱮ ᱫᱚᱱ ᱜᱩᱡᱩᱜ ᱠᱟᱱᱟ᱾ ᱯᱟᱨᱴᱤ ᱠᱟᱛᱮ ᱱᱤᱛ ᱫᱷᱟᱹᱵᱤᱡ ᱛᱮ ᱥᱟᱱᱛᱟᱲ ᱦᱚᱯᱚᱱ ᱞᱟᱹᱜᱤᱫ ᱪᱮᱫ ᱯᱮ ᱪᱤᱠᱟᱹ ᱫᱟᱲᱮᱭᱟᱜ? ᱮᱭ, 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 ᱪᱤᱠᱟᱹ ᱛᱮ ᱵᱟᱝ ᱫᱟᱲᱮ ᱠᱟᱫᱟ? ᱭᱟ, ᱯᱟᱨᱴᱤ ᱯᱨᱳᱜᱨᱟᱢ ᱨᱮ ᱥᱟᱱᱟᱢ ᱥᱟᱱᱛᱟᱲ ᱦᱚᱲ ᱠᱟᱛᱮ ᱛᱩᱢᱫᱟᱜ ᱴᱟᱢᱟᱠ ᱠᱟᱛᱮ ᱞᱮ ᱮᱱᱮᱡ ᱥᱮᱨᱮᱧ ᱪᱮᱫ ᱠᱚᱣᱟ᱾ ᱡᱟᱣ ᱜᱮ ᱟᱹᱫᱤᱵᱟᱹᱥᱤ ᱥᱟᱱᱛᱟᱲ ᱦᱚᱯᱚᱱᱟᱜ ᱞᱟᱠᱪᱟᱨ ᱪᱮᱫ ᱠᱟᱱᱟ? ᱡᱤᱭᱟᱹᱣ ᱫᱚ ᱵᱟᱝ, ᱢᱟᱡᱩᱞ ᱪᱟᱵᱟ ᱩᱛᱟᱹᱨᱚᱜᱼᱟ᱾ ᱯᱟᱨᱴᱤ ᱨᱮᱱᱟᱜ ᱢᱤᱴᱤᱝ ᱢᱤᱪᱷᱤᱞ ᱨᱮ ᱟᱵᱚ ᱥᱟᱱᱛᱟᱲ ᱛᱤᱨᱞᱟᱹ ᱜᱮ ᱞᱟᱦᱟᱨᱮ ᱡᱷᱟᱱᱰᱟ ᱠᱚ ᱜᱚᱜ ᱮᱫᱟ᱾ ᱯᱟᱨᱴᱤ ᱨᱮᱱᱟᱜ ᱯᱨᱳᱜᱨᱟᱢ ᱨᱮ ᱟᱵᱚ ᱥᱟᱱᱛᱟᱲ ᱛᱤᱨᱞᱟᱹ ᱜᱮ ᱞᱟᱦᱟ ᱨᱮᱠᱚ ᱮᱱᱮᱡ ᱥᱮᱨᱮᱧ ᱮᱫᱟ᱾ ᱚᱱᱟ ᱧᱮᱞᱛᱮ ᱮᱴᱟᱜ ᱡᱟᱹᱛ ᱠᱚ ᱦᱩᱭ ᱮᱫᱟ, ᱞᱚᱡᱟ ᱠᱷᱟᱢᱪᱟ ᱨᱮᱱᱟᱜ ᱠᱚ ᱨᱤᱠᱟᱹᱭᱮᱫᱟ᱾ ᱱᱚᱝᱠᱟ ᱠᱟᱛᱮ ᱥᱟᱱᱟᱢᱟᱜ ᱪᱟᱵᱟ ᱩᱛᱟᱹᱨᱚᱜᱼᱟ᱾ ᱮᱭ, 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 ᱮᱭ! ᱯᱟᱨᱴᱤ ᱛᱟᱞᱟᱛᱮ ᱡᱟᱦᱟᱸ ᱦᱩᱭᱩᱜ ᱠᱟᱱᱟ, ᱡᱚᱛᱷᱟᱛ ᱜᱮ ᱦᱩᱭᱩᱜ ᱠᱟᱱᱟ᱾ ᱵᱟᱝ, ᱦᱤᱞᱤ ᱫᱟᱹᱭ, ᱵᱟᱝ, ᱡᱚᱛᱷᱟᱛ ᱫᱚ ᱵᱟᱝ, ᱱᱚᱣᱟ ᱫᱚ ᱵᱟᱹᱲᱤᱡ ᱜᱮ ᱦᱩᱭᱩᱜ ᱠᱟᱱᱟ᱾ ᱡᱚᱛᱷᱟᱛ ᱫᱚ ᱵᱟᱝ, ᱡᱚᱛᱷᱟᱛ ᱫᱚ ᱵᱟᱝ᱾ ᱡᱟᱦᱟᱸ ᱦᱩᱭᱩᱜ ᱠᱟᱱᱟ ᱫᱚ ᱡᱚᱛᱷᱟᱛ ᱜᱮ ᱦᱩᱭᱩᱜ ᱠᱟᱱᱟ᱾ ᱮ, ᱟᱢ ᱫᱚ ᱵᱟᱢ ᱵᱟᱲᱟᱭᱟ? ᱤᱧ ᱫᱚ ᱯᱚᱧᱪᱟᱭᱮᱛ ᱥᱚᱢᱤᱛᱤ ᱨᱮᱱ ᱡᱤᱛᱠᱟᱹᱨ ᱢᱮᱢᱵᱟᱨ ᱠᱟᱹᱱᱟᱹᱧ᱾ ᱟᱨ ᱤᱧ ᱫᱚ ᱟᱹᱛᱩ ᱨᱮ ᱥᱟᱱᱟᱢ ᱟᱹᱛᱩ ᱦᱚᱲ ᱟᱨ ᱡᱚᱛᱷᱟᱛ ᱵᱤᱪᱟᱹᱨ ᱦᱚᱲ ᱠᱟᱹᱱᱟᱹᱧ᱾ ᱡᱚᱛᱷᱟᱛ ᱵᱤᱪᱟᱹᱨ ᱠᱟᱱ ᱠᱷᱟᱱᱮᱢ, ᱛᱮᱦᱮᱧ ᱪᱮᱫᱟᱜ ᱥᱟᱶᱛᱟ ᱨᱮᱱᱟᱜ ᱵᱤᱪᱟᱹᱨ ᱟᱪᱟᱨ ᱛᱷᱟᱱᱟ ᱨᱮ, ᱠᱳᱨᱴ ᱨᱮ ᱦᱩᱭᱩᱜ ᱠᱟᱱᱟ, ᱡᱚᱛᱷᱟᱛ ᱵᱤᱪᱟᱹᱨᱮᱢ ᱩᱫᱩᱜᱚᱜ ᱠᱟᱱᱟ? ᱟᱵᱚ ᱥᱟᱱᱛᱟᱲ ᱪᱷᱟᱹᱛᱤᱠ ᱡᱟᱹᱛᱤ ᱠᱚ ᱫᱚᱦᱚᱭᱮᱫ ᱠᱚᱣᱟ, ᱩᱠᱩᱨ ᱡᱟᱦᱟᱱᱟᱜ ᱯᱮ ᱪᱤᱠᱟᱹ ᱫᱟᱲᱮᱭᱟᱜ ᱠᱟᱱᱟ? ᱪᱤᱠᱟᱹ ᱫᱚ ᱵᱟᱞᱮ ᱫᱟᱲᱮᱭᱟᱜ ᱠᱟᱱᱟ᱾ ᱮ, ᱡᱟᱦᱟᱸᱭ ᱥᱟᱱᱛᱟᱲ ᱮᱴᱟᱜ ᱡᱟᱹᱛ ᱠᱚ ᱵᱟᱯᱞᱟᱭᱮᱫ ᱠᱚᱣᱟ, ᱩᱱᱠᱩ ᱫᱚ ᱡᱚᱢ ᱡᱟᱹᱛᱤ ᱛᱟᱞᱟᱛᱮ ᱥᱟᱶᱛᱟ ᱟᱹᱨᱤ ᱞᱮᱠᱟᱛᱮ ᱟᱵᱚ ᱥᱟᱱᱛᱟᱲ ᱡᱟᱹᱛ ᱟᱨ ᱡᱚᱢ ᱡᱟᱹᱛᱤ ᱛᱟᱞᱟᱛᱮ ᱩᱪᱟᱹᱲ ᱠᱟᱛᱮ ᱥᱟᱱᱟᱢ ᱥᱟᱱᱛᱟᱲ ᱯᱷᱟᱹᱭ ᱠᱚ ᱧᱟᱢᱟ, ᱥᱟᱱᱟᱢ ᱥᱟᱱᱛᱟᱲ ᱪᱷᱟᱹᱛᱤᱠ ᱡᱟᱹᱛᱤ ᱠᱚ ᱫᱚᱦᱚ ᱠᱚᱣᱟ, ᱟᱨ ᱥᱟᱱᱛᱟᱲ ᱦᱚᱯᱚᱱᱟᱜ ᱨᱤᱦᱟᱹᱭ ᱫᱚ ᱵᱟᱹᱱᱩᱜᱼᱟ᱾ ᱤᱭᱟᱹ, ᱥᱟᱶᱛᱟ ᱨᱮᱱᱟᱜ ᱟᱭᱢᱟ ᱠᱟᱹᱢᱤ ᱯᱟᱨᱴᱤ ᱛᱟᱞᱟᱛᱮ ᱟᱹᱫᱤᱵᱟᱹᱥᱤ ᱥᱟᱱᱛᱟᱲᱟᱜ ᱟᱭᱢᱟ ᱠᱟᱹᱢᱤ ᱥᱚᱞᱦᱮ᱾ ᱤᱭᱟᱹ, ᱥᱚᱞᱦᱮ ᱠᱟᱱ ᱠᱷᱟᱱ ᱛᱮᱦᱮᱧ ᱪᱮᱫᱟᱜ ᱡᱟᱹᱛ ᱫᱷᱚᱨᱚᱢ ᱞᱟᱹᱜᱤᱫ ᱵᱟᱯᱮ ᱨᱚᱲ ᱮᱫᱟ᱾ ᱟᱵᱚ ᱥᱟᱱᱛᱟᱲ ᱛᱤᱨᱞᱟᱹ ᱞᱩᱜᱽᱲᱤ ᱵᱷᱟᱸᱫᱩᱲ ᱠᱟᱛᱮ ᱪᱷᱟᱹᱛᱤᱠ ᱠᱚᱠᱚ ᱵᱮᱡᱡᱚᱛᱮᱫ ᱠᱚᱣᱟ᱾ ᱱᱚᱛᱮ ᱟᱡᱚᱫᱤᱭᱟᱹ ᱵᱩᱨᱩ ᱪᱮᱛᱟᱱ ᱨᱮ, ᱥᱟᱱᱛᱟᱲ ᱦᱟᱥᱟ ᱡᱟᱭᱜᱟ ᱪᱮᱛᱟᱱ ᱨᱮ ᱴᱷᱩᱲᱜᱟᱹ ᱯᱨᱚᱠᱚᱞᱯᱚ ᱵᱮᱱᱟᱣ ᱞᱟᱹᱜᱤᱫ ᱟᱹᱫᱤᱵᱟᱹᱥᱤ ᱥᱟᱱᱛᱟᱲ ᱦᱚᱯᱚᱱ ᱠᱚ ᱞᱟᱜᱟᱭᱮᱫ ᱠᱚᱣᱟ᱾ ᱱᱚᱛᱮ ᱫᱮᱣᱪᱟᱯᱟ ᱪᱟᱢᱤ ᱨᱮ ᱠᱚᱭᱞᱟ ᱠᱷᱟᱫᱟᱱ ᱵᱮᱱᱟᱣ ᱞᱟᱹᱜᱤᱫ ᱚᱸᱰᱮ ᱟᱹᱫᱤᱵᱟᱹᱥᱤ ᱥᱟᱱᱛᱟᱲ ᱦᱚᱯᱚᱱ ᱠᱚ ᱞᱟᱜᱟᱭᱮᱫ ᱠᱚᱣᱟ᱾ ᱟᱨ ᱱᱚᱛᱮ ᱢᱟᱨᱟᱝ ᱥᱚᱨᱠᱟᱨ UCC ᱟᱹᱱ ᱟᱹᱨᱤ ᱞᱟᱹᱜᱩ ᱨᱮᱱᱟᱜ ᱮ ᱨᱤᱠᱟᱹᱭᱮᱫᱟ᱾ UCC ᱟᱹᱱ ᱟᱹᱨᱤ ᱞᱟᱹᱜᱩ ᱞᱮᱱᱠᱷᱟᱱ ᱟᱵᱚ ᱥᱟᱱᱛᱟᱲ ᱡᱟᱹᱛ ᱢᱮᱱᱛᱮ ᱵᱷᱟᱨᱚᱛ ᱫᱤᱥᱚᱢ ᱨᱮ ᱵᱟᱝ ᱛᱟᱦᱮᱱᱟ᱾ ᱟᱵᱚ ᱥᱟᱱᱛᱟᱲ ᱫᱚ ᱟᱭᱢᱟ MLA, MP ᱢᱮᱱᱟᱜ ᱠᱚᱣᱟ, ᱵᱤᱫᱷᱟᱱ ᱥᱚᱵᱷᱟ ᱥᱮ ᱥᱚᱝᱥᱚᱫ ᱨᱮ ᱥᱚᱨᱠᱟᱨ ᱵᱤᱨᱩᱫᱽ ᱨᱮ ᱪᱮᱫᱟᱜ ᱵᱟᱝ ᱠᱚ ᱨᱚᱲ ᱮᱫᱟ? ᱟᱨ ᱯᱟᱨᱴᱤ ᱨᱮᱱᱟᱜ ᱮᱞᱟᱝ ᱛᱮ ᱟᱵᱚ ᱥᱟᱱᱛᱟᱲ ᱵᱟᱵᱚᱱ ᱡᱩᱢᱤᱫᱚᱜ ᱠᱟᱱᱛᱮ ᱯᱚᱨᱮᱥᱱᱟᱛᱷ ᱢᱟᱨᱟᱝ ᱵᱩᱨᱩ ᱡᱩᱜᱽ ᱡᱟᱦᱮᱨ ᱛᱷᱟᱱ ᱪᱷᱟᱹᱛᱤᱠ ᱠᱚᱠᱚ ᱮᱫ ᱵᱚᱱᱟ᱾ ᱱᱚᱛᱮ ᱞᱩᱜᱩ ᱟᱭᱳ, ᱞᱩᱜᱩ ᱵᱟᱵᱟ ᱫᱷᱚᱨᱚᱢ ᱜᱟᱲ ᱨᱮ ᱯᱟᱣᱟᱨ ᱯᱞᱮᱱᱴ ᱵᱮᱱᱟᱣ ᱞᱟᱹᱜᱤᱫ ᱚᱸᱰᱮ ᱪᱷᱟᱹᱛᱤᱠ ᱠᱚᱠᱚ ᱨᱮᱡ ᱮᱫ ᱵᱚᱱᱟ᱾ ᱱᱚᱛᱮ ᱨᱚᱰ ᱪᱚᱱᱫᱨᱚᱠᱚᱱᱟ ᱦᱩᱞ ᱢᱟᱦᱟ ᱢᱟᱱᱟᱣ ᱵᱟᱛᱟᱣ ᱚᱠᱛᱮ ᱟᱨ ᱥᱟᱨᱡᱚᱢ ᱜᱤᱨᱟᱹ ᱟᱥᱮᱱ ᱚᱠᱛᱮ ᱟᱵᱚ ᱥᱟᱱᱛᱟᱲ ᱦᱚᱯᱚᱱ ᱨᱳᱰ ᱨᱮᱠᱚ ᱛᱮᱱ ᱜᱚᱡ ᱠᱮᱫ ᱠᱚᱣᱟ᱾ MLA, MP ᱪᱮᱫᱟᱜ ᱠᱚ ᱛᱷᱤᱨ ᱠᱟᱱᱟ? ᱪᱮᱫᱟᱜ ᱵᱟᱝ ᱠᱚ ᱨᱚᱲ ᱮᱫᱟ? ᱱᱚᱛᱮ ᱯᱚᱥᱪᱤᱢ ᱢᱮᱫᱽᱱᱤᱯᱩᱨ ᱚᱞᱪᱤᱠᱤ ᱯᱳᱥᱴᱟᱨ ᱪᱷᱟᱹᱛᱤᱠ ᱠᱚᱠᱚ ᱢᱩᱪᱷᱟᱹᱣ ᱞᱮᱫ ᱛᱮ ᱥᱚᱵᱚᱝ ᱢᱩᱞᱩᱠ ᱨᱮᱱ ᱢᱤᱴᱷᱩᱱ ᱢᱩᱨᱢᱩ ᱫᱚ ᱥᱟᱱᱟᱢ ᱥᱟᱱᱛᱟᱲ ᱛᱮ ᱡᱟᱜᱮ ᱞᱮᱱᱟ᱾ ᱢᱮᱱᱠᱷᱟᱱ ᱵᱤᱱᱟᱹ ᱠᱟᱹᱭᱛᱮ ᱢᱤᱴᱷᱩᱱ ᱢᱩᱨᱢᱩ ᱫᱚᱠᱚ ᱮᱨᱮᱥᱴ ᱠᱮᱫᱮ ᱜᱮᱭᱟ᱾ ᱱᱚᱝᱠᱟᱛᱮ ᱥᱟᱱᱟᱢ ᱢᱟᱹᱡᱷᱤ ᱠᱚ ᱵᱚᱛᱚᱨᱚᱜ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱤᱥᱩᱱ ᱩᱛᱟᱹᱨᱚᱜᱼᱟ ᱟᱨ ᱟᱹᱫᱤᱵᱟᱹᱥᱤ ᱥᱟᱱᱛᱟᱲ ᱦᱚᱯᱚᱱᱟᱜ ᱨᱤᱦᱟᱹᱭ ᱫᱚ ᱵᱟᱹᱱᱩᱜᱼᱟ᱾ ᱚᱱᱚᱞ! ᱮ ᱯᱟᱨᱴᱤ ᱫᱚ ᱦᱩᱭᱩᱜ ᱠᱟᱱᱟ ᱢᱟᱹᱱᱢᱤᱭᱟᱜ ᱵᱷᱟᱹᱞᱟᱹᱭ᱾ ᱮ ᱵᱷᱟᱹᱞᱟᱹᱭ ᱠᱟᱱ ᱠᱷᱟᱱ ᱛᱮᱦᱮᱧ ᱪᱮᱫᱟᱜ ᱥᱩᱞᱩᱠ ᱜᱷᱟᱨ ᱨᱮ ᱥᱮᱸᱜᱮᱞ ᱵᱮᱱ ᱫᱷᱚᱨᱟᱣᱟᱜ ᱠᱟᱱᱟ? ᱫᱟᱫᱟ ᱠᱟᱲᱟ ᱥᱟᱡᱟᱣ ᱠᱟᱛᱮ ᱫᱩᱞᱟᱹᱲ ᱨᱮᱱᱟᱜ ᱵᱮᱱ ᱢᱤᱴᱤᱝ ᱢᱤᱪᱷᱤᱞ ᱫᱟ ᱵᱟᱝ ᱥᱮ? ᱵᱟᱝ, ᱵᱟᱝ, ᱱᱚᱣᱟ ᱠᱟᱛᱷᱟ ᱫᱚ ᱫᱟᱫᱟ ᱴᱷᱮᱱ ᱞᱟᱹᱭ ᱠᱟᱜ᱾ ᱮᱭ, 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 ᱚᱱᱚᱞ, ᱮᱭ, ᱮᱭ, ᱚᱱᱚᱞ, ᱮᱭ! ᱮᱭ, ᱫᱟᱹᱭ᱾ ᱟᱢᱟᱜ ᱵᱟᱲᱟᱭ ᱢᱮᱱᱟᱜ ᱛᱟᱢᱟ ᱥᱮ ᱵᱟᱝ? ᱮᱭ, ᱫᱟᱹᱭ᱾ ᱡᱩᱞᱩᱜ ᱥᱮᱸᱜᱮᱞ ᱨᱮ ᱡᱟᱸᱜᱟᱢ ᱠᱷᱳᱞ ᱞᱮᱠᱷᱟᱱ ᱜᱚᱴᱟ ᱦᱚᱲᱢᱚᱢ ᱞᱚ ᱛᱚᱨᱚᱡᱚᱜᱼᱟ᱾ ᱮᱭ, ᱫᱟᱹᱭ᱾ ᱟᱨ ᱟᱢᱟᱜ ᱨᱤᱦᱟᱹᱭ ᱫᱚ ᱵᱟᱹᱱᱩᱜ ᱛᱟᱢᱟ᱾ ᱦᱤᱞᱤ ᱫᱟᱹᱭ, ᱟᱢ ᱡᱟᱦᱟᱸᱢ ᱠᱟᱹᱢᱤ ᱞᱟᱹᱜᱤᱫᱚᱜ ᱠᱟᱱᱟ, ᱱᱚᱣᱟ ᱫᱚ ᱱᱟᱯᱟᱭ ᱫᱚ ᱵᱟᱝ, ᱱᱚᱣᱟ ᱫᱚ ᱟᱹᱰᱤ ᱵᱟᱹᱲᱤᱡ ᱜᱮ ᱦᱩᱭᱩᱜ ᱠᱟᱱᱟ᱾ ᱚᱱᱚᱞ! ᱵᱟᱹᱲᱤᱡ ᱫᱚ ᱟᱢᱟᱜ ᱦᱩᱭᱩᱜ ᱠᱟᱱᱟ᱾ ᱦᱤᱞᱤ ᱫᱚᱢ ᱵᱮᱡᱡᱚᱛ ᱠᱟᱱᱟ᱾ ᱱᱚᱜᱼᱚ ᱱᱟ ᱢᱳᱵᱟᱭᱤᱞ ᱨᱮ ᱦᱮᱸ? ᱵᱷᱤᱰᱤᱭᱳ ᱨᱮᱠᱚᱨᱰ ᱠᱟᱛᱮ ᱢᱮᱱᱟᱜᱼᱟ, ᱟᱨ ᱟᱢᱟᱜ ᱨᱤᱦᱟᱹᱭ ᱫᱚ ᱵᱟᱹᱱᱩᱜᱼᱟ ᱭᱟ᱾ ᱨᱤᱦᱟᱹᱭ ᱫᱚ ᱟᱢᱟᱜ ᱵᱟᱹᱱᱩᱜᱼᱟ ᱭᱟ᱾ ᱚᱱᱟ ᱢᱳᱵᱟᱭᱤᱞ ᱵᱷᱤᱰᱤᱭᱳ ᱨᱮᱠᱚᱨᱰ ᱰᱤᱞᱤᱴ ᱢᱮ᱾ ᱟᱨ ᱵᱟᱝᱠᱷᱟᱱ ᱦᱳᱭ, ᱵᱟᱹᱧ ᱰᱤᱞᱤᱴᱟ᱾ ᱮᱭ, ᱮᱭ, ᱮᱭ᱾ ᱢᱮᱭᱟ᱾ ᱚᱱᱚᱞ, ᱵᱷᱟᱸᱰᱟᱲᱟ ᱜᱚᱴᱟ ᱢᱮ᱾ ᱵᱟᱝ ᱫᱟᱫᱟ, ᱵᱟᱝ, ᱵᱟᱝ ᱫᱟᱫᱟ, ᱵᱟᱝ᱾ ᱫᱟᱫᱟ, ᱱᱩᱭ ᱫᱚ ᱥᱟᱶᱛᱟ ᱵᱟᱹᱭᱨᱤ, ᱱᱩᱭ ᱫᱚ ᱦᱤᱞᱤ ᱫᱟᱹᱭ ᱥᱟᱞᱟᱜ ᱵᱟᱹᱲᱤᱡ ᱥᱟᱹᱜᱟᱹᱭ ᱢᱮᱱᱟᱜ ᱛᱟᱭᱟ᱾ ᱵᱟᱝᱟ ᱜᱚ, ᱵᱟᱝ᱾ ᱱᱚᱣᱟ ᱠᱚᱫᱚ ᱡᱚᱛᱚ ᱥᱟᱡᱟᱣ ᱠᱟᱛᱷᱟ ᱠᱟᱱᱟ᱾ ᱱᱚᱣᱟ ᱠᱚᱫᱚ ᱡᱚᱛᱚ ᱮᱲᱮ ᱠᱟᱛᱷᱟ ᱠᱟᱱᱟ᱾ ᱮᱠᱞᱟ ᱠᱩᱲᱤ ᱦᱚᱯᱚᱱ ᱧᱟᱢ ᱠᱟᱛᱮ᱾ ᱯᱟᱯ ᱢᱮᱱᱟᱜ ᱛᱟᱢᱟ᱾ ᱯᱟᱹᱛᱭᱟᱹᱣ ᱢᱮ᱾ ᱵᱚᱸᱜᱟ ᱵᱟᱨᱟ ᱦᱤᱞᱤ ᱪᱮᱛᱟᱱ ᱱᱚᱝᱠᱟᱢ ᱠᱟᱹᱢᱤ ᱫᱟᱲᱮᱭᱟᱜᱼᱟ? ᱫᱟᱫᱟ, ᱯᱟᱹᱛᱭᱟᱹᱣ ᱢᱮ ᱫᱟᱫᱟ, ᱯᱟᱹᱛᱭᱟᱹᱣ ᱢᱮ᱾ ᱱᱚᱣᱟ ᱫᱚ ᱥᱟᱱᱟᱢ ᱮᱲᱮ ᱠᱟᱛᱷᱟ, ᱥᱟᱱᱟᱢ ᱥᱟᱡᱟᱣ ᱠᱟᱛᱷᱟ᱾ ᱵᱟᱝᱟ ᱫᱟᱫᱟ, ᱮᱲᱮ ᱠᱟᱛᱷᱟ ᱦᱚᱸ ᱵᱟᱝ ᱠᱟᱱᱟ ᱟᱨ ᱥᱟᱡᱟᱣ ᱠᱟᱛᱷᱟ ᱦᱚᱸ ᱵᱟᱝ ᱠᱟᱱᱟ᱾ ᱤᱧ ᱵᱟᱲᱟᱭᱟ ᱚᱱᱚᱞ ᱫᱚ ᱵᱟᱭ ᱥᱤᱠᱟᱹᱨᱟ᱾ ᱤᱧ ᱫᱚ ᱞᱚᱠᱷᱟ ᱢᱟᱨᱟᱝᱵᱟ ᱛᱮ ᱜᱚᱲᱚ ᱮᱢᱟ, ᱢᱤᱱᱤᱠ ᱵᱟᱭ ᱵᱩᱡᱩᱨ ᱞᱮᱱᱛᱮ ᱡᱤᱛᱠᱟᱹᱨ ᱡᱤᱛᱠᱟᱹᱨ ᱛᱮ ᱨᱟᱪᱟ ᱫᱷᱟᱹᱵᱤᱡ ᱦᱮᱡ ᱞᱮᱱᱟ᱾ ᱢᱮᱱᱠᱷᱟᱱ ᱚᱱᱚᱞ ᱤᱧ ᱧᱮᱞ ᱟᱠᱟᱱᱟ ᱦᱤᱞᱤ ᱨᱮ ᱡᱷᱤᱠᱚ ᱪᱷᱚᱠᱚᱭ ᱠᱟᱱᱟ᱾ ᱩᱱ ᱨᱮᱜᱮ ᱤᱧ ᱫᱚ ᱢᱳᱵᱟᱭᱤᱞ ᱛᱮ ᱵᱷᱤᱰᱤᱭᱳ ᱨᱮᱠᱚᱨᱰ ᱤᱧ ᱵᱮᱱᱟᱣ ᱠᱮᱫᱟ᱾ ᱦᱤᱞᱤ ᱫᱚ ᱵᱟᱭ ᱫᱟᱲᱮᱭᱟᱜ ᱠᱟᱱᱛᱮ ᱚᱱᱚᱞᱤᱧ ᱨᱟᱪᱟ ᱪᱷᱟᱲᱟᱣ ᱠᱮᱫᱟ᱾ ᱟᱨ ᱱᱟᱭ, ᱧᱮᱞ ᱢᱮ ᱵᱷᱤᱰᱤᱭᱳ ᱨᱮᱠᱚᱨᱰ ᱟᱢᱟ ᱢᱮᱱᱛᱮ᱾ ᱯᱟᱹᱛᱭᱟᱹᱣ ᱢᱮ ᱫᱟᱫᱟ, ᱵᱟᱝ ᱫᱟᱫᱟ, ᱵᱟᱝ᱾ ᱟᱢᱟᱜ ᱢᱚᱱᱮ ᱫᱚ ᱱᱩᱱᱟᱹᱜ ᱱᱚᱝᱨᱟ ᱛᱟᱢᱟ᱾ ᱵᱟᱝ᱾ ᱫᱟᱞ, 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 ᱫᱟᱞ᱾ ᱨᱤᱢᱤᱞ! ᱪᱮᱫ ᱪᱤᱠᱟᱹᱣ ᱠᱟᱱᱟ? ᱟᱨ ᱚᱱᱚᱞ ᱫᱚ ᱪᱮᱫᱟᱜ ᱮᱢ ᱫᱟᱞᱮ ᱠᱟᱱᱟ? ᱵᱟᱵᱟ, ᱟᱢᱨᱮᱱ ᱜᱤᱫᱟᱹᱨ ᱚᱱᱚᱞ, ᱵᱟᱵᱟ, ᱵᱟᱹᱦᱩ ᱪᱮᱛᱟᱱ ᱵᱮᱵᱟᱹᱲᱤᱡ ᱠᱟᱹᱢᱤ ᱨᱮᱱᱟᱜ ᱨᱤᱠᱟᱹ ᱞᱮᱜᱼᱟ᱾ ᱵᱷᱟᱞᱤ ᱵᱷᱟᱱᱰᱚᱭ ᱦᱮᱡ ᱮᱱᱛᱮ᱾ ᱵᱟᱵᱟ, ᱮ ᱵᱟᱵᱟ, ᱯᱟᱹᱛᱭᱟᱹᱣ ᱢᱮ ᱵᱟᱵᱟ, ᱯᱟᱹᱛᱭᱟᱹᱣ ᱢᱮ᱾ ᱚᱱᱚᱞ ᱵᱮᱴᱟ᱾ ᱤᱧᱟᱹᱜ ᱫᱚ ᱪᱮᱫ ᱠᱟᱹᱭ ᱜᱮ ᱵᱟᱹᱱᱩᱜᱼᱟ᱾ ᱢᱟᱭᱟᱝ ᱨᱮᱱᱟᱜ ᱢᱚᱦᱚ ᱛᱮ ᱫᱟᱫᱟ ᱢᱟᱹᱱ ᱥᱚᱱᱢᱟᱱ ᱵᱟᱧᱪᱟᱣ ᱨᱮᱱᱟᱜ ᱨᱤᱠᱟᱹ ᱞᱮᱫᱟ᱾ ᱚᱱᱚᱞ ᱵᱮᱴᱟ᱾ ᱢᱮᱱᱠᱷᱟᱱ ᱵᱷᱟᱱᱰᱚ ᱟᱨ ᱦᱤᱞᱤ ᱛᱮᱭᱟᱜ ᱠᱟᱨᱥᱟᱡᱤ ᱛᱮ ᱤᱧ ᱫᱚᱠᱤᱱ ᱥᱟᱡᱟᱣ ᱠᱤᱫᱤᱧᱟ ᱵᱟᱭᱨᱤ᱾ ᱚᱱᱚᱞ ᱵᱮᱴᱟ᱾ ᱵᱟᱵᱟ᱾ ᱟᱞᱚᱢ ᱨᱟᱜᱟ ᱵᱮᱴᱟ᱾ ᱵᱟᱵᱟ᱾ ᱟᱞᱚᱢ ᱨᱟᱜᱟ᱾ ᱨᱟᱜ ᱛᱷᱤᱨᱚᱜ ᱢᱮ᱾ ᱡᱩᱞᱩᱜ ᱥᱮᱸᱜᱮᱞ ᱨᱮ ᱛᱤᱢ ᱠᱷᱚᱲ ᱞᱮᱠᱷᱟᱱ ᱵᱮᱴᱟ ᱟᱛᱟᱨᱚᱜ ᱜᱮᱭᱟ᱾ ᱵᱟᱵᱟ᱾ ᱤᱧ ᱫᱚᱧ ᱵᱟᱲᱟᱭ ᱜᱮᱭᱟ ᱵᱮᱴᱟ᱾ ᱢᱮᱱᱠᱷᱟᱱ ᱟᱵᱚᱣᱟᱜ ᱱᱚᱣᱟ ᱥᱩᱞᱩᱠ ᱜᱷᱟᱨᱚᱸᱡᱽ ᱟᱞᱚ ᱨᱟᱹᱯᱩᱫᱚᱜ ᱢᱟ᱾ ᱵᱟᱵᱟ᱾ ᱚᱱᱟᱛᱮ ᱵᱚᱦᱚᱜ ᱛᱩᱸᱵᱩᱫ ᱠᱟᱛᱮᱧ ᱛᱟᱦᱮᱸᱭᱮᱱᱟ᱾ ᱵᱟᱵᱟ᱾ ᱚᱱᱚᱞ ᱵᱮᱴᱟ, ᱥᱮᱭᱟ ᱥᱤᱬᱤᱡ ᱫᱚ ᱛᱤᱥ ᱦᱚᱸ ᱵᱟᱝ ᱩᱠᱩᱜᱼᱟ ᱵᱮᱴᱟ᱾ ᱢᱤᱫ ᱫᱤᱱ ᱵᱟᱝ ᱢᱤᱫ ᱫᱤᱱ ᱯᱟᱥᱱᱟᱜ ᱜᱮᱭᱟ ᱵᱮᱴᱟ, ᱯᱟᱥᱱᱟᱜ ᱜᱮᱭᱟ᱾ ᱵᱟᱵᱟ, ᱟᱹᱰᱤ ᱥᱟᱹᱨᱤ ᱠᱟᱛᱷᱟᱢ ᱞᱟᱹᱭ ᱠᱮᱫᱟ ᱵᱟᱵᱟ, ᱟᱹᱰᱤ ᱥᱟᱹᱨᱤ ᱠᱟᱛᱷᱟᱢ ᱞᱟᱹᱭ ᱠᱮᱫᱟ᱾ ᱡᱚᱛᱷᱟᱛ ᱨᱮᱱᱟᱜ ᱡᱤᱛᱠᱟᱹᱨ ᱢᱮᱱᱟᱜᱼᱟ ᱵᱟᱵᱟ᱾ ᱚᱱᱚᱞ ᱵᱮᱴᱟ᱾ ᱡᱚᱛᱷᱟᱛ ᱨᱮᱱᱟᱜ ᱡᱤᱛᱠᱟᱹᱨ ᱢᱮᱱᱟᱜᱼᱟ᱾ ᱚᱱᱚᱞ ᱵᱮᱴᱟ᱾ ᱟᱨ ᱫᱟᱫᱟ, ᱱᱚᱣᱟ ᱨᱮᱱᱟᱜ ᱥᱟᱹᱨᱤ ᱥᱟᱹᱵᱩᱛ ᱢᱤᱫ ᱫᱤᱱᱮᱢ ᱧᱟᱢ ᱜᱮᱭᱟ ᱫᱟᱫᱟ, ᱢᱤᱫ ᱫᱤᱱᱮᱢ ᱧᱟᱢ ᱜᱮᱭᱟ᱾ ᱚᱱᱚᱞ ᱵᱮᱴᱟ᱾ ᱵᱟᱵᱟ᱾ ᱟᱞᱟᱝ ᱫᱚ ᱪᱚᱞᱚ ᱦᱟᱱᱟ ᱢᱟᱨᱟᱝ ᱚᱲᱟᱜ ᱥᱮᱫ ᱞᱟᱝ ᱪᱟᱞᱟᱜ ᱵᱮᱴᱟ᱾ ᱦᱳᱭ ᱵᱟᱵᱟ᱾ ᱢᱟᱨᱟᱝ ᱚᱲᱟᱜ ᱥᱮᱫ ᱞᱟᱝ ᱪᱟᱞᱟᱜ᱾ ᱪᱚᱞᱚ, ᱪᱚᱞᱚ᱾ ᱫᱮᱞᱟ᱾ ᱵᱷᱟᱱᱰᱚ, ᱦᱤᱞᱤ ᱢᱟ ᱢᱟᱹᱱᱮᱢ ᱵᱟᱧᱪᱟᱣ ᱠᱮᱜᱼᱟ, ᱚᱱᱟ ᱠᱷᱟᱹᱛᱤᱨ ᱟᱢ ᱴᱷᱮᱱ ᱡᱟᱭᱡᱩᱜᱽ ᱨᱤᱱᱤᱧ᱾ ᱨᱤᱢᱤᱞ ᱫᱟ, ᱱᱚᱣᱟ ᱫᱚ ᱪᱮᱫ ᱠᱟᱛᱷᱟᱢ ᱞᱟᱹᱭᱫᱟ? ᱟᱞᱮ ᱞᱮᱠᱟᱱ ᱵᱩᱡᱟᱱ ᱢᱟᱹᱱᱢᱤᱭᱟᱜ ᱱᱚᱝᱠᱟᱱ ᱛᱤᱨᱞᱟᱹᱣᱟᱜ ᱢᱟᱹᱱ ᱵᱟᱧᱪᱟᱣ ᱜᱮ ᱛᱟᱞᱮᱭᱟ ᱠᱟᱹᱢᱤ ᱠᱟᱱ ᱛᱟᱞᱮᱭᱟ᱾ ᱵᱷᱟᱱᱰᱚ, ᱦᱮᱸ᱾ ᱛᱮᱦᱮᱧ ᱫᱚ ᱪᱟ ᱠᱚ ᱧᱩ ᱠᱟᱛᱮᱢ ᱪᱟᱞᱟᱜᱼᱟ᱾ ᱟᱪᱪᱷᱟ᱾ ᱮ ᱜᱳ, ᱦᱮᱸ᱾ ᱪᱚᱞᱚ ᱥᱮ ᱩᱥᱟᱹᱨᱟ ᱪᱟ ᱵᱮᱱᱟᱣ ᱜᱚᱫ ᱠᱟᱜ ᱢᱮ᱾ ᱴᱷᱤᱠ ᱜᱮᱭᱟ᱾ ᱮᱭ ᱵᱷᱟᱱᱰᱚ, ᱦᱳᱭ᱾ ᱪᱟ ᱠᱚ ᱧᱩ ᱵᱟᱲᱟ ᱠᱟᱛᱮ ᱜᱮᱢ ᱪᱟᱞᱟᱜᱼᱟ, ᱟᱪᱪᱷᱟ, ᱦᱳᱭ ᱥᱮ? ᱟᱪᱪᱷᱟ, ᱟᱪᱪᱷᱟ᱾ ᱪᱚᱞᱚ᱾ ᱦᱳᱭ ᱛᱚᱵᱮ ᱪᱚᱞᱚ᱾ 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 ᱯᱩᱡᱟ! ᱤᱧ ᱫᱚ ᱵᱟᱹᱧ ᱪᱟᱞᱟᱜᱼᱟ ᱩᱠᱤᱞ ᱥᱟᱦᱮᱵᱽ᱾ ᱤᱧ ᱫᱚ ᱟᱲᱟᱜ ᱠᱟᱹᱧ ᱢᱮ᱾ Hello, hello, hello. ᱩᱠᱤᱞ ᱥᱟᱦᱮᱵᱽ, ᱚᱱᱟ ᱨᱮᱞ ᱞᱟᱭᱤᱱ ᱨᱮ ᱫᱚ ᱪᱤᱠᱟᱹᱛᱮ ᱦᱮᱡ ᱟᱠᱟᱱᱟ? ᱦᱮᱡ ᱫᱚ ᱵᱟᱝ ᱯᱩᱡᱟ᱾ ᱫᱤᱯ ᱫᱚᱭ ᱚᱠᱟᱭᱮᱱ ᱛᱮ? ᱫᱤᱯ᱾ ᱩᱠᱤᱞ ᱥᱟᱦᱮᱵᱽ᱾ ᱫᱤᱯ ᱫᱚ ᱴᱟᱠᱟᱭ ᱞᱮᱠᱷᱟᱭᱮᱫᱟ᱾ ᱩᱠᱤᱞ ᱥᱟᱦᱮᱵᱽ᱾ ᱟᱨ ᱤᱧ ᱫᱚ ᱩᱠᱤᱞ ᱫᱚᱧ ᱵᱟᱝ ᱠᱟᱱᱟ ᱯᱩᱡᱟ᱾ ᱩᱠᱤᱞ ᱥᱟᱦᱮᱵᱽ᱾ ᱟᱢ ᱧᱟᱢ ᱢᱮ ᱞᱟᱹᱜᱤᱫ ᱛᱮᱜᱤᱧ ᱩᱠᱤᱞ ᱥᱟᱦᱮᱵᱽ᱾ ᱥᱟᱡᱟᱣ ᱞᱮᱱᱟ ᱩᱠᱤᱞ᱾ ᱩᱠᱤᱞ ᱥᱟᱦᱮᱵᱽ᱾ ᱫᱤᱯ ᱫᱚ ᱤᱧ ᱴᱷᱮᱱ ᱟᱹᱠᱷᱨᱤᱧ ᱟᱠᱟᱫ ᱢᱮᱭᱟ᱾ ᱵᱟᱝᱟ, ᱩᱠᱤᱞ ᱥᱟᱦᱮᱵᱽ᱾ ᱟᱨ ᱫᱟᱹᱲ ᱟᱠᱟᱫᱟᱭ᱾ ᱵᱟᱝᱟ, ᱩᱠᱤᱞ ᱥᱟᱦᱮᱵᱽ, ᱵᱟᱝ᱾ ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱦᱩᱭ ᱟᱠᱟᱱᱟ᱾ ᱤᱧ ᱵᱟᱹᱜᱤ ᱠᱟᱛᱮ ᱫᱤᱯ ᱫᱚ ᱚᱠᱟ ᱛᱮᱦᱚᱸ ᱵᱟᱭ ᱪᱟᱞᱟᱣ ᱫᱟᱲᱮᱭᱟᱜᱼᱟ᱾ ᱩᱠᱤᱞ ᱥᱟᱦᱮᱵᱽ, ᱟᱢ ᱴᱷᱮᱱ ᱡᱳᱨ ᱠᱟᱛᱮ ᱤᱧ ᱠᱷᱚᱡᱚᱜ ᱠᱟᱱᱟ᱾ ᱤᱧ ᱫᱚ ᱪᱟᱞᱟᱣ ᱦᱚᱪᱚᱣᱟᱹᱧ ᱢᱮ, ᱩᱠᱤᱞ ᱥᱟᱦᱮᱵᱽ᱾ ᱪᱟᱞᱟᱣ! ᱵᱟᱝ, ᱩᱠᱤᱞ ᱥᱟᱦᱮᱵᱽ᱾ ᱪᱟᱞᱟᱣ ᱫᱚ ᱵᱟᱝ ᱯᱩᱡᱟ᱾ ᱵᱟᱝ, ᱩᱠᱤᱞ ᱥᱟᱦᱮᱵᱽ᱾ ᱪᱟᱞᱟᱣ ᱛᱟᱲᱟᱢ ᱢᱮ᱾ ᱵᱟᱝ, ᱩᱠᱤᱞ ᱥᱟᱦᱮᱵᱽ᱾ ᱟᱨ ᱵᱟᱝᱠᱷᱟᱱ ᱡᱳᱨ ᱠᱟᱛᱮ ᱜᱚᱦᱚᱲ ᱤᱫᱤ ᱢᱮᱭᱟ᱾ ᱵᱟᱝ, ᱩᱠᱤᱞ ᱥᱟᱦᱮᱵᱽ᱾ ᱤᱧ ᱫᱚ ᱪᱟᱞᱟᱣ ᱦᱚᱪᱚᱧ ᱢᱮ᱾ ᱟᱨ ᱵᱟᱝᱠᱷᱟᱱ ᱦᱚᱦᱚᱭᱟ᱾ ᱦᱚᱦᱚᱭᱟ᱾ ᱦᱚᱦᱚ ᱠᱟᱛᱮ ᱟᱢᱟᱜ ᱞᱟᱵᱷ ᱫᱚ ᱵᱟᱹᱱᱩᱜᱼᱟ ᱯᱩᱡᱟ᱾ ᱟᱨ ᱟᱢ ᱫᱚ ᱢᱮ ᱞᱟᱹᱜᱤᱫ ᱩᱠᱤᱞ ᱥᱟᱦᱮᱵᱽ᱾ ᱦᱚᱲ ᱫᱚ ᱵᱟᱹᱱᱩᱜ ᱠᱚᱣᱟ᱾ ᱫᱟᱹᱲ ᱨᱮᱱᱟᱜ ᱟᱞᱚᱢ ᱨᱤᱠᱟᱹᱭᱟ᱾ ᱵᱟᱝ, ᱩᱠᱤᱞ ᱥᱟᱦᱮᱵᱽ᱾ ᱥᱟᱱᱟᱢ ᱥᱮᱱ ᱨᱮ ᱵᱟᱝ, ᱩᱠᱤᱞ ᱥᱟᱦᱮᱵᱽ᱾ ᱤᱧ ᱫᱚ ᱦᱚᱲ ᱢᱮᱱᱟᱜ ᱠᱚᱣᱟ᱾ ᱤᱧ ᱫᱚ ᱪᱟᱞᱟᱣ ᱦᱚᱪᱚᱧ ᱢᱮ᱾ ᱫᱮᱞᱟ ᱯᱩᱡᱟ᱾ ᱵᱟᱝ, ᱩᱠᱤᱞ ᱥᱟᱦᱮᱵᱽ᱾ ᱫᱮᱞᱟ, ᱵᱟᱝ᱾ ᱫᱮᱞᱟ, ᱫᱮᱞᱟ, ᱫᱮᱞᱟ ᱯᱩᱡᱟ᱾ ᱵᱟᱝ, ᱩᱠᱤᱞ ᱥᱟᱦᱮᱵᱽ᱾ ᱵᱟᱝ, ᱤᱧ ᱫᱚ ᱵᱟᱹᱧ ᱪᱟᱞᱟᱜᱼᱟ, ᱩᱠᱤᱞ ᱥᱟᱦᱮᱵᱽ᱾ ᱡᱟᱹᱛᱤ ᱫᱷᱚᱨᱚᱢ ᱢᱟᱞᱚᱴᱚᱜ ᱠᱟᱱᱟ, ᱥᱟᱶᱛᱟ ᱟᱹᱨᱤ ᱱᱟᱥᱟᱜ ᱠᱟᱱᱟ᱾ ᱡᱟᱹᱛᱤ ᱫᱷᱚᱨᱚᱢ ᱵᱚᱭᱚᱜᱼᱟ, ᱥᱟᱶᱛᱟ ᱟᱹᱨᱤ ᱱᱟᱥᱟᱜᱼᱟ᱾ ᱟᱹᱫᱤᱵᱟᱹᱥᱤ ᱥᱟᱱᱛᱟᱲ ᱦᱚᱯᱚᱱᱟᱜ ᱨᱤᱦᱟᱹᱭ ᱫᱚ ᱵᱟᱹᱱᱩᱜᱼᱟ᱾ ᱵᱟᱹᱱᱩᱜᱼᱟ, ᱨᱤᱦᱟᱹᱭ ᱫᱚ ᱵᱟᱹᱱᱩᱜᱼᱟ᱾ ᱪᱚᱞᱚ᱾ ᱤᱧ ᱫᱚ ᱵᱟᱹᱧ ᱪᱟᱞᱟᱜᱼᱟ᱾ ᱦᱮᱸ, ᱪᱚᱞᱚ᱾ ᱵᱟᱯ ᱨᱮ ᱵᱟᱯ! ᱟᱹᱰᱤ ᱡᱳᱨ ᱜᱮᱨ ᱠᱤᱫᱤᱧᱟ᱾ ᱵᱟᱝ, ᱵᱟᱝ! ᱡᱟᱦᱟᱸ ᱞᱮᱠᱟ ᱠᱟᱛᱮ ᱨᱮᱦᱚᱸ ᱯᱟᱸᱡᱟ ᱧᱟᱢ ᱛᱮᱜᱮ ᱦᱩᱭᱩᱜ ᱛᱤᱧᱟ, ᱧᱟᱢ ᱛᱮᱜᱮ ᱦᱩᱭᱩᱜ ᱛᱤᱧᱟ᱾ ᱥᱚᱱᱢᱚᱱᱤᱧ ᱩᱥᱩᱞ ᱜᱤᱭᱟᱹᱧ, ᱩᱥᱩᱞ ᱜᱤᱭᱟᱹᱧ᱾ ᱵᱟᱝ, ᱵᱟᱝ, ᱤᱧ ᱫᱚ ᱡᱟᱦᱟᱸ ᱠᱟᱛᱮ ᱜᱮ ᱫᱟᱹᱲ ᱵᱟᱧᱪᱟᱜ ᱜᱮ ᱦᱩᱭᱩᱜ ᱛᱤᱧᱟ, ᱫᱟᱹᱲ ᱵᱟᱧᱪᱟᱜ ᱜᱮ ᱦᱩᱭᱩᱜ ᱛᱤᱧᱟ᱾ ᱚᱱᱮ ᱛᱚ, ᱚᱱᱮ ᱛᱚ, ᱚᱱᱮ ᱨᱮᱞ ᱥᱴᱮᱥᱚᱱ ᱧᱮᱞᱚᱜ ᱠᱟᱱ, ᱚᱱᱛᱮ ᱜᱤᱧ ᱪᱟᱞᱟᱣ ᱞᱮᱱ ᱜᱮ᱾ ᱢᱮᱱᱠᱷᱟᱱ ᱚᱱᱛᱮ ᱨᱮ ᱪᱟᱞᱟᱣ ᱠᱟᱛᱮ ᱡᱩᱫᱤ ᱩᱱᱤ ᱵᱟᱭᱨᱤ ᱨᱤᱱ ᱦᱚᱲ ᱠᱚ ᱧᱟᱢᱤᱧᱟ, ᱛᱚᱵᱮ ᱠᱷᱟᱱ ᱤᱧᱟᱹᱜ ᱤᱡᱽᱡᱚᱛ ᱠᱤᱨᱤᱧ ᱟᱹᱠᱷᱨᱤᱧᱚᱜᱼᱟ᱾ ᱵᱟᱝ, ᱵᱟᱝ, ᱤᱧᱟᱹᱜ ᱤᱡᱽᱡᱚᱛ ᱱᱟᱥᱟᱜ ᱵᱚᱫᱚᱞ ᱛᱮ ᱚᱱᱮ ᱛᱚ, ᱚᱱᱮ ᱨᱮᱞ ᱜᱟᱹᱰᱤ ᱦᱤᱡᱩᱜ ᱠᱟᱱ, ᱚᱱᱮ ᱨᱮᱞ ᱜᱟᱹᱰᱤ ᱦᱤᱡᱩᱜ ᱠᱟᱱ᱾ ᱩᱱᱤ ᱛᱤᱨᱞᱟᱹ ᱫᱚ ᱨᱮᱞ ᱞᱟᱭᱤᱱ ᱠᱚᱭ ᱵᱟᱭ ᱥᱟᱦᱮᱫ ᱠᱟᱱᱟ᱾ ᱚᱱᱟ ᱨᱮᱞ ᱜᱟᱹᱰᱤ, ᱚᱱᱟ ᱨᱮᱞ ᱜᱟᱹᱰᱤ ᱛᱮᱜᱮᱧ ᱛᱮᱱ ᱜᱩᱡᱩᱜᱼᱟ, ᱛᱮᱱ ᱜᱩᱡᱩᱜᱼᱟ, ᱛᱮᱱ ᱜᱩᱡᱩᱜᱼᱟ᱾ ᱯᱩᱡᱟ! ᱤᱧ ᱫᱚ ᱪᱮᱫᱟᱜ ᱮᱢ ᱵᱟᱧᱪᱟᱣ ᱠᱤᱫᱤᱧᱟ ᱫᱟᱫᱟ? ᱢᱟᱹᱭ! ᱤᱧ ᱫᱚ ᱜᱚᱡ ᱦᱚᱪᱚ ᱵᱟᱝ, ᱢᱟᱹᱭ, ᱵᱟᱝ! ᱫᱤᱯᱟ ᱮᱲᱮ ᱫᱩᱞᱟᱹᱲ ᱛᱮ ᱛᱚᱞ ᱠᱟᱛᱮ ᱢᱟᱹᱭ! ᱜᱷᱟᱨᱚᱸᱡᱽ ᱨᱮᱱᱟᱜ ᱤᱧ ᱨᱤᱠᱟᱹ ᱞᱮᱫᱟ᱾ ᱢᱮᱱᱠᱷᱟᱱ ᱜᱷᱟᱨᱚᱸᱡᱽ ᱵᱚᱫᱚᱞ ᱛᱮ ᱫᱤᱯ ᱫᱚᱭ ᱟᱹᱠᱷᱨᱤᱧ ᱠᱤᱫᱤᱧᱟ᱾ ᱢᱟᱹᱭ! ᱮᱱᱦᱚᱸ ᱥᱟᱱᱛᱟᱲ ᱥᱟᱶᱛᱟ ᱨᱤᱧ ᱫᱟᱹᱲ ᱵᱟᱧᱪᱟᱣ ᱞᱮᱱᱟ᱾ ᱯᱩᱡᱟ ᱢᱟᱹᱭ! ᱫᱟᱹᱲ ᱵᱟᱧᱪᱟᱣ ᱠᱟᱛᱮ ᱨᱮᱦᱚᱸ ᱤᱧ ᱫᱚ ᱥᱟᱶᱛᱟ ᱛᱟᱞᱟᱨᱮ ᱛᱟᱦᱮᱱ ᱨᱮᱱᱟᱜ ᱴᱷᱟᱶ ᱵᱟᱹᱱᱩᱜ ᱟᱠᱟᱫ ᱛᱤᱧ ᱛᱮ ᱢᱟᱹᱭ! ᱤᱧ ᱫᱚᱧ ᱜᱩᱡᱩᱜ ᱠᱟᱱ ᱛᱟᱦᱮᱱᱟ᱾ ᱢᱟᱹᱭ! ᱫᱟᱫᱟ, ᱟᱢ ᱴᱷᱮᱱ ᱡᱳᱨ ᱛᱮ ᱤᱠᱟᱹᱧ ᱠᱷᱚᱡᱚᱜ ᱠᱟᱱᱟ᱾ ᱤᱧ ᱫᱚ ᱤᱠᱟᱹ ᱠᱟᱹᱧ ᱢᱮ ᱫᱟᱫᱟ᱾ ᱤᱧ ᱫᱚ ᱤᱠᱟᱹ ᱠᱟᱹᱧ ᱢᱮ᱾ ᱫᱮ ᱵᱮᱨᱮᱫ ᱢᱮ ᱯᱩᱡᱟ ᱢᱟᱹᱭ᱾ ᱫᱮ ᱵᱮᱨᱮᱫ ᱢᱮ᱾ ᱯᱩᱡᱟ ᱢᱟᱹᱭ, ᱤᱧ ᱡᱩᱫᱤ ᱨᱟᱱᱤ ᱨᱟᱥᱢᱩᱱᱤ ᱨᱳᱰ ᱨᱮ ᱫᱷᱚᱨᱚᱢ ᱥᱤᱠᱨᱤᱛᱤ ᱢᱤᱫᱩᱱ ᱟᱠᱷᱲᱟ ᱨᱮ ᱵᱟᱹᱧ ᱦᱮᱡ ᱠᱚᱜ ᱠᱮᱭᱟ, ᱮᱱᱠᱷᱟᱱ ᱟᱢ ᱫᱚ ᱚᱦᱚᱧ ᱵᱟᱧᱪᱟᱣ ᱫᱟᱲᱮᱭᱟᱢ ᱠᱮᱭᱟ ᱢᱟᱹᱭ, ᱚᱦᱚᱧ ᱵᱟᱧᱪᱟᱣ ᱫᱟᱲᱮᱭᱟᱢ ᱠᱮᱭᱟ᱾ ᱢᱮᱱᱠᱷᱟᱱ ᱯᱩᱡᱟ ᱢᱟᱹᱭ, ᱛᱮᱦᱮᱧ ᱟᱢ ᱴᱷᱮᱱ ᱠᱩᱠᱞᱤᱧ ᱫᱚᱦᱚᱭᱮᱫᱟ, ᱱᱚᱜᱼᱚᱭ ᱛᱟᱢ ᱥᱤᱸᱫᱩᱨ ᱨᱮᱱᱟᱜ ᱜᱚᱱᱚᱝ᱾ ᱚᱱᱚᱞ ᱫᱟ! ᱫᱤᱯ ᱮ ᱟᱹᱠᱷᱨᱤᱧ ᱟᱠᱟᱫ ᱢᱮᱭᱟ, ᱚᱱᱟᱛᱮ ᱨᱮᱞ ᱜᱟᱹᱰᱤ ᱨᱮᱢ ᱛᱮᱱ ᱜᱩᱡᱩᱜ ᱠᱟᱱ ᱛᱟᱦᱮᱱ᱾ ᱟᱨ ᱟᱢ ᱞᱮᱠᱟᱜᱮ ᱟᱵᱚ ᱥᱟᱱᱛᱟᱲ ᱛᱤᱨᱞᱟᱹ ᱪᱷᱟᱹᱛᱤᱠ ᱥᱟᱶ ᱥᱟᱹᱜᱟᱹᱭ ᱛᱮᱭᱟᱨ ᱠᱟᱛᱮ ᱢᱩᱦᱤᱢ ᱨᱮᱠᱚ ᱯᱟᱲᱟᱜ ᱠᱟᱱᱟ ᱟᱨ ᱨᱮᱞ ᱜᱟᱹᱰᱤ ᱨᱮᱠᱚ ᱜᱩᱡᱩᱜᱼᱟ᱾ ᱚᱱᱟᱛᱮ ᱤᱧ ᱢᱮᱱ, ᱟᱢ ᱞᱮᱠᱟ ᱵᱟᱹᱲᱤᱡ ᱠᱟᱹᱢᱤ ᱨᱮ ᱟᱞᱚ ᱠᱚ ᱟᱬᱜᱚ ᱫᱟᱲᱮᱭᱟᱜ ᱢᱟ ᱢᱟᱹᱭ᱾ ᱞᱟᱹᱭ ᱠᱟᱛᱮ ᱫᱚ ᱵᱟᱢ ᱥᱚᱫᱚᱨ ᱫᱟᱲᱮᱭᱟᱜᱼᱟ᱾ ᱚᱱᱟᱛᱮ ᱤᱧ ᱢᱮᱱ, ᱱᱚᱣᱟ ᱤᱧᱟᱹᱜ ᱢᱳᱵᱟᱭᱤᱞ ᱛᱮ ᱵᱷᱤᱰᱤᱭᱳ ᱨᱮᱠᱚᱨᱰ ᱠᱟᱛᱮ ᱤᱱᱴᱟᱨᱱᱮᱴ ᱛᱟᱞᱟᱛᱮ ᱵᱷᱟᱨᱚᱛ ᱫᱤᱥᱚᱢ ᱛᱤᱨᱞᱟᱹᱣᱟᱜ ᱢᱮᱫ ᱨᱮ ᱡᱷᱟᱞᱠᱟᱜᱼᱟ, ᱞᱩᱛᱩᱨ ᱨᱮ ᱛᱟᱨᱠᱚᱜᱼᱟ᱾ ᱯᱩᱡᱟ ᱢᱟᱹᱭ, ᱢᱟ ᱞᱟᱹᱭ ᱢᱮ᱾ ᱚᱱᱚᱞ ᱫᱟ, ᱤᱧᱟᱹᱜ ᱧᱩᱛᱩᱢ ᱯᱩᱡᱟ ᱢᱟᱱᱰᱤ, ᱟᱹᱛᱩ ᱛᱤᱧ ᱫᱚ ᱥᱟᱨᱡᱚᱢᱰᱤ᱾ ᱤᱧ ᱫᱚ ᱪᱷᱟᱹᱛᱤᱠ ᱥᱟᱶ ᱥᱟᱹᱜᱟᱹᱭ ᱛᱮᱭᱟᱨ ᱠᱟᱛᱮ ᱜᱷᱟᱨᱚᱸᱡᱽ ᱨᱮᱱᱟᱜ ᱤᱧ ᱨᱤᱠᱟᱹ ᱞᱮᱫᱟ, ᱢᱮᱱᱠᱷᱟᱱ ᱜᱷᱟᱨᱚᱸᱡᱽ ᱵᱚᱫᱚᱞ ᱛᱮ ᱫᱤᱯ ᱫᱚᱭ ᱟᱹᱠᱷᱨᱤᱧ ᱠᱤᱫᱤᱧᱟ᱾ ᱮᱱᱦᱚᱸ ᱥᱟᱱᱛᱟᱲ ᱥᱟᱶᱛᱟ ᱨᱤᱧ ᱫᱟᱹᱲ ᱵᱟᱧᱪᱟᱣ ᱞᱮᱱᱟ᱾ ᱫᱟᱹᱲ ᱵᱟᱧᱪᱟᱣ ᱠᱟᱛᱮ ᱨᱮᱦᱚᱸ ᱚᱯᱚᱢᱟᱱ ᱠᱷᱚᱱ ᱜᱩᱡᱩᱜ ᱵᱮᱜᱚᱨ ᱵᱟᱧᱪᱟᱣ ᱰᱟᱦᱟᱨ ᱵᱟᱹᱱᱩᱜ ᱟᱠᱟᱫ ᱛᱤᱧ ᱛᱮ ᱤᱧ ᱫᱚ ᱨᱮᱞ ᱜᱟᱹᱰᱤ ᱨᱤᱧ ᱛᱮᱱ ᱜᱩᱡᱩᱜ ᱠᱟᱱ ᱛᱟᱦᱮᱸᱫ᱾ ᱨᱮᱞ ᱜᱟᱹᱰᱤ ᱛᱤᱧ ᱛᱮᱱ ᱜᱩᱡᱩᱜ ᱠᱟᱱ ᱚᱠᱛᱮ ᱚᱱᱚᱞᱤᱭᱟᱹ ᱫᱚᱨᱚᱫᱤᱭᱟᱹ ᱥᱩᱥᱟᱹᱨ ᱫᱟᱫᱟ ᱤᱧ ᱫᱚᱭ ᱵᱟᱧᱪᱟᱣ ᱠᱤᱫᱤᱧᱟ᱾ ᱥᱟᱹᱨᱤᱜᱮ ᱥᱟᱱᱛᱟᱲ ᱢᱟᱭᱟᱝ ᱫᱚ ᱵᱚᱭᱦᱟ ᱢᱟᱭᱟᱝ ᱠᱟᱱᱟ᱾ ᱥᱟᱱᱛᱟᱲ ᱟᱹᱱ ᱟᱹᱨᱤ ᱫᱚ ᱥᱚᱨᱮᱥ ᱜᱮᱭᱟ᱾ ᱟᱨ ᱤᱧᱟᱹᱜ ᱵᱷᱤᱰᱤᱭᱳ ᱡᱟᱦᱟᱸᱭ ᱠᱚᱯᱮ ᱧᱮᱞᱟ, ᱩᱱᱠᱩ ᱠᱚᱴᱷᱮᱱ ᱤᱠᱟᱹᱧ ᱠᱷᱚᱡᱚᱜ ᱠᱟᱱᱟ, ᱤᱧ ᱞᱮᱠᱟ ᱥᱟᱶᱛᱟ ᱟᱹᱨᱤᱪᱟᱹᱞᱤ ᱫᱚ ᱵᱟᱵᱚᱱ ᱞᱮᱵᱮᱫ ᱞᱚᱴᱚᱢᱟ᱾ ᱟᱨ ᱵᱟᱝᱠᱷᱟᱱ ᱥᱟᱱᱛᱟᱲ ᱦᱚᱯᱚᱱᱟᱜ ᱨᱤᱦᱟᱹᱭ ᱫᱚ ᱵᱟᱹᱱᱩᱜᱼᱟ, ᱨᱤᱦᱟᱹᱭ ᱫᱚ ᱵᱟᱹᱱᱩᱜᱼᱟ᱾ ᱛᱚᱵᱮ ᱠᱷᱟᱱ ᱯᱩᱡᱟ ᱢᱟᱹᱭ, ᱪᱚᱞᱚ ᱟᱢ ᱫᱚ ᱡᱟᱱᱟᱢ ᱫᱤᱥᱚᱢ ᱛᱮᱧ ᱨᱩᱣᱟᱹᱲ ᱤᱫᱤ ᱢᱮᱭᱟ᱾ ᱟᱨ ᱱᱚᱣᱟ ᱢᱟ ᱢᱳᱵᱟᱭᱤᱞ ᱵᱷᱤᱰᱤᱭᱳ ᱨᱮᱠᱚᱨᱰ ᱫᱚ ᱩᱥᱟᱹᱨᱟᱧ ᱵᱷᱟᱭᱨᱟᱞᱟ ᱢᱟᱹᱭ, ᱩᱥᱟᱹᱨᱟᱧ ᱵᱷᱟᱭᱨᱟᱞᱟ᱾ ᱯᱩᱡᱟ ᱢᱟᱹᱭ, ᱪᱚᱞᱚ ᱛᱟᱲᱟᱢ ᱢᱮ᱾ ᱦᱳᱭ, ᱪᱚᱞᱚ ᱞᱟᱝ᱾ ᱵᱷᱟᱱᱰᱚ, ᱤᱧ ᱫᱚ ᱟᱢ ᱪᱷᱟᱰᱟ ᱠᱟᱛᱮ ᱢᱤᱫ ᱵᱮᱲᱟ ᱦᱚᱸ ᱵᱟᱝ ᱛᱟᱦᱮᱱ ᱥᱟᱱᱟᱧ ᱠᱟᱱᱟ᱾ ᱤᱧ ᱦᱚᱸ ᱛᱚ ᱦᱤᱞᱤ ᱫᱟᱹᱭ, ᱵᱮᱸᱜᱮᱫ ᱨᱮ, ᱡᱟᱹᱯᱤᱫ ᱨᱮ, ᱠᱩᱠᱢᱩ ᱨᱮ ᱟᱢᱟᱜ ᱢᱩᱠᱷᱟᱹᱱ ᱜᱮ ᱡᱷᱟᱞᱠᱟᱜ ᱠᱟᱱᱟ ᱤᱧᱟᱹᱜ ᱢᱮᱫ ᱥᱟᱢᱟᱝ ᱨᱮ᱾ ᱢᱮᱱᱠᱷᱟᱱ ᱤᱧᱟᱹᱜ ᱵᱚᱛᱚᱨ ᱡᱷᱟᱞᱠᱟᱣ ᱟᱞᱚ ᱠᱷᱚᱱ ᱯᱟᱞᱮᱢ ᱟᱫᱚᱜ᱾ ᱪᱮᱫᱟᱜ ᱥᱮ ᱟᱢᱟᱜ ᱤᱧᱟᱹᱜ ᱵᱟᱹᱲᱤᱡ ᱥᱟᱹᱜᱟᱹᱭ ᱡᱩᱫᱤ ᱨᱤᱢᱤᱞ ᱫᱟᱭ ᱵᱟᱲᱟᱭ ᱧᱟᱢᱟ, ᱛᱚᱵᱮ ᱠᱷᱟᱱ ᱟᱢᱟᱜ ᱤᱧᱟᱹᱜ ᱨᱤᱦᱟᱹᱭ ᱫᱚ ᱵᱟᱹᱱᱩᱜᱼᱟ᱾ ᱨᱤᱦᱟᱹᱭ ᱫᱚ ᱢᱮᱱᱟᱜ ᱜᱮᱭᱟ ᱵᱷᱟᱱᱰᱚ, ᱪᱮᱫᱟᱜ ᱥᱮ ᱛᱮᱦᱮᱧ ᱵᱷᱳᱨ ᱜᱟᱹᱰᱤ ᱛᱮ ᱟᱢ ᱫᱟᱫᱟ ᱫᱚ ᱠᱳᱞᱠᱟᱛᱟᱭ ᱪᱟᱞᱟᱣ ᱠᱟᱱᱟ, ᱛᱮᱦᱮᱧ ᱫᱚ ᱵᱟᱭ ᱨᱩᱣᱟᱹᱲᱟ᱾ ᱵᱟᱭ ᱨᱩᱣᱟᱹᱲ ᱠᱷᱟᱱ ᱢᱚᱱ ᱠᱩᱥᱤ ᱫᱩᱞᱟᱹᱲ ᱫᱷᱟᱨᱟ ᱞᱟᱝ ᱠᱷᱤᱞᱰᱩ ᱮᱱᱮᱡᱟ᱾ ᱥᱟᱹᱨᱤ ᱜᱮ ᱦᱤᱞᱤ ᱫᱟᱹᱭ, ᱟᱢᱟᱜ ᱫᱩᱞᱟᱹᱲ ᱥᱟᱨᱛᱮ ᱤᱧᱟᱹᱜ ᱚᱱᱛᱚᱨ ᱨᱮ ᱵᱟᱡᱟᱜ, ᱟᱢᱟᱜ ᱢᱩᱠᱷᱟᱹᱱ ᱜᱮᱛᱚ ᱥᱟᱨᱟ ᱜᱷᱟᱹᱲᱤ ᱤᱧᱟᱹᱜ ᱢᱮᱫ ᱥᱟᱢᱟᱝ ᱨᱮ ᱡᱷᱟᱞᱠᱟᱜ᱾ ᱧᱮᱞ ᱢᱮᱭᱟᱹᱧ ᱠᱩᱠᱢᱩ ᱛᱮ ᱢᱚᱱᱮ ᱟᱨᱥᱤ ᱨᱮ, ᱮᱵᱷᱮᱱ ᱠᱟᱛᱮ ᱧᱮᱞ ᱢᱮᱭᱟ ᱟᱢ ᱫᱚ ᱥᱟᱺᱜᱤᱧ ᱨᱮ, ᱟᱨᱤᱧ ᱢᱚᱱᱮ ᱜᱚᱫᱟ᱾ ᱟᱨ ᱪᱮᱫ ᱮᱢ ᱢᱚᱱᱮ ᱜᱚᱫᱟ ᱦᱤᱞᱤ ᱫᱟᱹᱭ? ᱢᱟ ᱞᱟᱹᱭ ᱢᱮ᱾ ᱟᱢ ᱠᱷᱟᱹᱛᱤᱨ ᱵᱩᱡᱷᱟᱹᱣᱟ, ᱜᱩᱸᱜᱩᱰᱩ ᱠᱟᱹᱢᱟᱹᱧ ᱜᱟᱛᱮ ᱱᱟᱢ ᱠᱟᱢᱟ᱾ ᱵᱷᱟᱱᱰᱚ, ᱛᱟᱞᱟ ᱴᱟᱺᱰᱤ ᱨᱮ ᱤᱫᱤ ᱠᱟᱛᱮ ᱵᱟᱢ ᱥᱟᱵ ᱠᱤᱧᱟ ᱛᱚ? ᱮᱠᱟᱞ ᱵᱟᱝᱟ ᱦᱤᱞᱤ ᱫᱟᱹᱭ, ᱟᱢ ᱜᱮ ᱯᱟᱞᱮᱱ ᱨᱤᱢᱤᱞ ᱫᱟᱭ ᱵᱟᱲᱟᱭ ᱧᱟᱢ ᱞᱮᱠᱷᱟᱱ ᱟᱢᱟᱜ ᱤᱧᱟᱹᱜ ᱵᱟᱹᱲᱤᱡ ᱥᱟᱹᱜᱟᱹᱭ ᱨᱟᱢᱯᱟ ᱡᱷᱟᱱᱴᱤ ᱞᱮᱠᱟ ᱡᱷᱟᱱᱴᱤ ᱟᱴᱚᱠ᱾ ᱡᱷᱟᱱᱴᱤ ᱟᱴᱚᱠ ᱢᱟᱲᱟᱝ ᱨᱮᱜᱮ ᱟᱯᱮᱭᱟᱜ ᱚᱠᱛᱚ ᱫᱚ ᱟᱨ 5 ᱢᱤᱱᱤᱴ᱾ ᱵᱟ ᱦᱤᱞᱤ ᱫᱟᱹᱭ ᱵᱟ, ᱟᱢᱟᱜ ᱠᱟᱛᱷᱟ ᱟᱸᱡᱚᱢ ᱠᱟᱛᱮ ᱢᱤᱫ ᱛᱮ ᱵᱟᱧᱪᱟᱣ ᱥᱟᱱᱟᱧ ᱠᱟᱱᱟ, ᱢᱤᱫ ᱛᱮ ᱜᱩᱡᱩᱜ ᱥᱟᱱᱟᱧ ᱠᱟᱱᱟ᱾ ᱜᱩᱡᱩᱜ ᱵᱚᱫᱚᱞ ᱛᱮ ᱟᱢᱟᱜ ᱚᱱᱛᱚᱨ ᱨᱮ ᱡᱟᱯᱟᱜ ᱠᱟᱛᱮᱧ ᱛᱟᱦᱮᱱᱟ᱾ ᱟᱪᱪᱷᱟ᱾ ᱦᱟᱯᱮ, ᱵᱟᱲᱜᱮ ᱫᱩᱣᱟᱹᱨᱤᱧ ᱥᱤᱧ ᱞᱮᱜᱮ, ᱦᱳᱭ᱾ ᱥᱤᱞᱯᱤᱧ ᱛᱚ ᱵᱟᱝ ᱥᱤᱧ ᱞᱟᱜᱟᱣ ᱵᱮᱱᱟ᱾ ᱠᱳᱞᱠᱟᱛᱟ, ᱠᱳᱞᱠᱟᱛᱟ, ᱠᱳᱞᱠᱟᱛᱟ᱾ ᱦᱟᱦᱟᱲᱟ ᱠᱚ ᱨᱮᱱᱟᱜ ᱠᱟᱛᱷᱟ ᱠᱟᱱ ᱜᱮᱭᱟ᱾ ᱪᱤᱠᱟᱹᱛᱮ ᱩᱱᱟᱹᱜ ᱞᱚᱜᱚᱱ ᱠᱳᱞᱠᱟᱛᱟ ᱠᱷᱚᱱᱤᱧ ᱨᱩᱣᱟᱹᱲ ᱦᱮᱡ ᱮᱱᱟ? ᱟᱹᱵᱤᱱᱟᱜ ᱪᱟᱞ ᱪᱟᱞᱚᱱ ᱟᱨ ᱟᱹᱛᱩ ᱦᱚᱲᱟᱜ ᱢᱚᱪᱟ ᱠᱟᱛᱷᱟ ᱟᱸᱡᱚᱢ ᱠᱟᱛᱮ ᱠᱳᱞᱠᱟᱛᱟ ᱪᱟᱞᱟᱜ ᱤᱧ ᱱᱟᱝ ᱠᱟᱞᱮᱜᱼᱟ᱾ ᱢᱮᱱᱠᱷᱟᱱ ᱛᱮᱦᱮᱧ ᱟᱹᱵᱤᱱ ᱞᱟᱹᱞᱟᱹᱭ ᱛᱮᱜᱮ ᱦᱩᱭᱩᱜ ᱛᱟᱵᱮᱱᱟ᱾ ᱚᱱᱚᱞ ᱪᱤᱠᱟᱹᱛᱮ ᱥᱟᱡᱟᱣ ᱮᱱᱟᱭ ᱵᱟᱭᱨᱤ? ᱟᱨ ᱵᱟᱝᱠᱷᱟᱱ ᱟᱵᱮᱱᱟᱜ ᱨᱤᱦᱟᱹᱭ ᱫᱚ ᱵᱟᱹᱱᱩᱜᱼᱟ᱾ ᱚᱱᱚᱞ ᱫᱚ ᱦᱤᱞᱤ ᱫᱟᱹᱭ ᱛᱟᱹᱞᱤᱧᱟ ᱵᱟᱹᱲᱤᱡ ᱥᱮᱫ ᱮ ᱵᱟᱲᱟᱭ ᱧᱟᱢ ᱞᱮᱫᱟ, ᱟᱨ ᱚᱱᱟ ᱛᱮᱜᱮ ᱛᱚ ᱦᱤᱞᱤ ᱫᱟᱹᱭ ᱛᱟᱹᱞᱤᱧ᱾ ᱚᱱᱟ ᱛᱮᱜᱮ ᱛᱚ ᱚᱱᱚᱞ ᱞᱟᱹᱭ ᱨᱚᱲ ᱫᱟᱲᱮᱭᱟᱢᱟ᱾ ᱵᱩᱫᱽᱫᱷᱤ ᱠᱟᱛᱮ ᱚᱱᱚᱞ ᱟᱹᱨᱩᱵ ᱠᱟᱛᱮ ᱵᱷᱤᱰᱤᱭᱳ ᱞᱤᱧ ᱵᱮᱱᱟᱣ᱾ ᱟᱹᱞᱤᱧ ᱫᱚ ᱤᱠᱟᱹ ᱠᱟᱹᱞᱤᱧ ᱢᱮ, ᱟᱹᱞᱤᱧ ᱫᱚ ᱤᱠᱟᱹ ᱠᱟᱹᱞᱤᱧ ᱢᱮ᱾ ᱵᱟᱝ, ᱵᱟᱝ, ᱵᱟᱝ! ᱱᱚᱝᱠᱟᱱ ᱵᱟᱹᱲᱤᱡ ᱠᱟᱹᱢᱤ ᱨᱮᱱᱟᱜ ᱫᱚ ᱪᱮᱫ ᱤᱠᱟᱹ ᱜᱮ ᱵᱟᱹᱱᱩᱜᱼᱟ᱾ ᱛᱮᱦᱮᱧ ᱫᱚ ᱟᱵᱤᱱᱟᱜ ᱨᱤᱦᱟᱹᱭ ᱫᱚ ᱵᱟᱹᱱᱩᱜᱼᱟ᱾ ᱮ ᱨᱤᱢᱤᱞ ᱫᱟ, ᱟᱵᱮᱱ ᱫᱚ ᱮ ᱨᱤᱢᱤᱞ ᱫᱟ, ᱨᱤᱢᱤᱞ ᱫᱟ᱾ ᱜᱚᱡ ᱵᱤᱱᱟ᱾ ᱫᱟᱫᱟ, ᱱᱚᱣᱟ ᱫᱚ ᱪᱮᱫ ᱮ ᱪᱤᱠᱟᱹᱭᱮᱫᱟ ᱫᱟᱫᱟ? ᱫᱟᱫᱟ, ᱱᱩᱠᱤᱱ ᱢᱟ ᱜᱚᱡ ᱠᱟᱛᱮ ᱡᱟᱸᱜᱟ ᱨᱮ ᱯᱷᱟᱸᱥᱤ ᱵᱟᱵᱮᱨ ᱦᱚᱴᱚᱜ ᱨᱮ ᱟᱞᱚ ᱢᱟᱨᱟᱣ ᱡᱚᱜᱚᱜᱼᱟ ᱫᱟᱫᱟ, ᱦᱚᱴᱚᱜ ᱨᱮ ᱟᱞᱚ ᱢᱟᱨᱟᱣ ᱡᱚᱜᱚᱜᱼᱟ᱾ ᱵᱚᱠᱚᱧ᱾ ᱫᱟᱫᱟ᱾ ᱟᱹᱰᱤ ᱡᱚᱛᱷᱟᱛ ᱠᱟᱛᱷᱟᱢ ᱞᱟᱹᱭ ᱠᱟᱜ ᱵᱚᱠᱚᱧ᱾ ᱛᱮᱦᱮᱧ ᱱᱩᱠᱤᱱ ᱤᱧ ᱢᱟ ᱜᱚᱡ ᱞᱮᱠᱤᱱ ᱠᱷᱟᱱ ᱯᱩᱞᱤᱥ ᱠᱚ ᱮᱨᱮᱥᱴ ᱢᱤᱧᱟᱹ᱾ ᱟᱨ ᱤᱧᱟᱹᱜ ᱨᱤᱦᱟᱹᱭ ᱪᱮᱫ ᱪᱤᱠᱟᱹᱣ ᱠᱟᱱᱟ ᱵᱮᱴᱟ? ᱵᱟᱵᱟ᱾ ᱵᱟᱵᱟ᱾ ᱵᱮᱴᱟ᱾ ᱤᱧ ᱫᱚ ᱫᱮ ᱤᱠᱟᱹ ᱠᱟᱹᱧ ᱢᱮ ᱵᱟᱵᱟ᱾ ᱫᱮ ᱤᱠᱟᱹ ᱠᱟᱹᱧ ᱢᱮ᱾ ᱵᱮᱴᱟ᱾ ᱫᱮ ᱵᱮᱨᱮᱫ ᱢᱮ ᱵᱮᱴᱟ᱾ ᱪᱮᱫ ᱪᱤᱠᱟᱹᱣ ᱠᱟᱱᱟ? ᱵᱟᱵᱟ, ᱤᱧ ᱫᱚ ᱟᱵᱚᱣᱟᱜ ᱡᱟᱱᱟᱢ ᱟᱲᱟᱝ ᱤᱧ ᱟᱹᱲᱤᱥ ᱠᱟᱜᱼᱟ᱾ ᱵᱮᱴᱟ᱾ ᱡᱟᱱᱟᱢ ᱟᱲᱟᱝ ᱤᱧ ᱦᱤᱨᱠᱟᱹᱣ ᱠᱟᱜᱼᱟ᱾ ᱥᱟᱯᱷᱟ ᱵᱚᱦᱚᱜ ᱛᱮ ᱵᱟᱝ ᱩᱭᱦᱟᱹᱨ ᱠᱟᱛᱮ᱾ ᱥᱟᱯᱷᱟ ᱵᱚᱦᱚᱜ ᱛᱮ ᱵᱟᱝ ᱩᱭᱦᱟᱹᱨ ᱠᱟᱛᱮ ᱜᱮᱛᱚ ᱵᱮᱴᱟ, ᱛᱮᱦᱮᱧ ᱟᱵᱚᱣᱟᱜ ᱥᱩᱞᱩᱠ ᱜᱷᱟᱨᱚᱸᱡᱽ ᱨᱟᱹᱯᱩᱫ ᱪᱷᱤᱝ ᱪᱷᱟᱹᱛᱩᱨ ᱮᱱ ᱛᱟᱵᱚᱱᱟ᱾ ᱵᱟᱵᱟ! ᱮᱴᱟᱜ ᱡᱟᱹᱛ ᱟᱵᱚ ᱴᱷᱮᱱ ᱠᱷᱚᱱ ᱵᱷᱟᱜᱽ ᱠᱚ ᱠᱷᱚᱡᱚᱜ ᱠᱟᱱᱟ᱾ ᱥᱟᱶᱛᱟ ᱨᱮᱱ ᱢᱟᱹᱱᱢᱤ ᱡᱩᱫᱤ ᱵᱟᱝ ᱵᱚᱱ ᱡᱩᱢᱤᱫᱚᱜᱼᱟ ᱵᱮᱴᱟ, ᱛᱚᱵᱮ ᱠᱷᱟᱱ ᱨᱤᱦᱟᱹᱭ ᱫᱚ ᱵᱟᱹᱱᱩᱜᱼᱟ ᱵᱮᱴᱟ, ᱨᱤᱦᱟᱹᱭ ᱫᱚ ᱵᱟᱹᱱᱩᱜᱼᱟ᱾ ᱮ ᱜᱚ, ᱫᱤᱧ ᱫᱮ ᱤᱠᱟᱹ ᱠᱟᱹᱧ ᱢᱮ ᱜᱚ᱾ ᱫᱤᱧ ᱫᱮ ᱤᱠᱟᱹ ᱠᱟᱹᱧ ᱢᱮ᱾ ᱢᱟᱞᱟ᱾ ᱛᱟᱲᱟᱢ ᱛᱟᱲᱟᱢ ᱛᱮ ᱛᱟᱲᱟᱢ ᱰᱟᱦᱟᱨᱤᱧ ᱞᱮᱡᱮᱨ ᱟᱠᱟᱱᱟ᱾ ᱵᱟᱵᱟ᱾ ᱵᱟᱹᱦᱩ ᱜᱚ᱾ ᱦᱮᱸᱫᱮ ᱟᱹᱞᱤᱧ ᱫᱚ ᱤᱠᱟᱹ ᱠᱟᱹᱞᱤᱧ ᱵᱮᱱ ᱵᱟᱵᱟ᱾ ᱦᱮᱸᱫᱮ ᱟᱹᱞᱤᱧ ᱫᱚ ᱤᱠᱟᱹ ᱠᱟᱹᱞᱤᱧ᱾ ᱵᱟᱹᱦᱩ ᱜᱚ, ᱫᱮ ᱵᱮᱨᱮᱫ ᱵᱮᱱ᱾ ᱵᱮᱨᱮᱫ ᱵᱮᱱ ᱜᱚ᱾ ᱵᱟᱹᱦᱩ ᱜᱚ, ᱛᱮᱦᱮᱧ ᱟᱵᱮᱱᱟᱜ ᱵᱟᱹᱲᱤᱡ ᱟᱵᱮᱱ ᱛᱮᱵᱮᱱ ᱵᱩᱡᱷᱟᱹᱣ ᱛᱤᱭᱳᱜ ᱠᱟᱫᱟ᱾ ᱚᱱᱟ ᱞᱮᱠᱟᱛᱮ ᱟᱵᱮᱱ ᱫᱚ ᱤᱠᱟᱹ ᱜᱮ ᱢᱮᱱᱟᱜ ᱵᱮᱱᱟ ᱜᱚ, ᱤᱠᱟᱹ ᱜᱮ ᱢᱮᱱᱟᱜ ᱵᱮᱱᱟ᱾ ᱚᱱᱚᱞ᱾ ᱦᱤᱞᱤ ᱫᱟᱹᱭ᱾ ᱤᱧ ᱠᱷᱚᱱ ᱦᱩᱰᱤᱧ ᱦᱚᱲ ᱦᱩᱭ ᱠᱟᱛᱮ ᱨᱮᱦᱚᱸ ᱟᱢ ᱴᱷᱮᱱ ᱡᱳᱨ ᱛᱤ ᱛᱮᱧ ᱱᱮᱦᱚᱨᱚᱜ ᱠᱟᱱᱟ, ᱚᱱᱚᱞ᱾ ᱦᱤᱞᱤ ᱫᱟᱹᱭ᱾ ᱛᱮᱦᱮᱧ ᱫᱚ ᱤᱠᱟᱹ ᱠᱟᱹᱧ ᱢᱮ, ᱚᱱᱚᱞ᱾ ᱛᱮᱦᱮᱧ ᱫᱚ ᱤᱠᱟᱹ ᱠᱟᱹᱧ ᱢᱮ᱾ ᱤᱧ ᱴᱷᱮᱱ ᱤᱠᱟᱹ ᱦᱟᱛᱟᱣ ᱠᱟᱛᱮ ᱤᱧᱟᱹᱜ ᱢᱟᱹᱱ ᱫᱚ ᱟᱞᱚᱢ ᱠᱷᱟᱴᱚᱭ ᱛᱤᱧ, ᱦᱤᱞᱤ ᱫᱟᱹᱭ᱾ ᱤᱧᱟᱹᱜ ᱢᱟᱹᱱ ᱫᱚ ᱟᱞᱚᱢ ᱠᱷᱟᱴᱚᱭ ᱛᱤᱧᱟᱹ᱾ ᱥᱟᱱᱛᱟᱲ ᱦᱩᱭ ᱠᱟᱛᱮ ᱡᱟᱱᱟᱢ ᱟᱲᱟᱝ ᱤᱧ ᱟᱹᱲᱤᱥ ᱟᱠᱟᱫᱟ᱾ ᱱᱚᱣᱟ ᱠᱚ ᱠᱟᱹᱢᱤ ᱠᱷᱚᱡ ᱫᱚ ᱥᱟᱦᱟ ᱨᱮ ᱛᱟᱦᱮᱱ ᱦᱩᱭᱩᱜᱼᱟ, ᱟᱨ ᱵᱟᱝᱠᱷᱟᱱ ᱥᱟᱱᱛᱟᱲ ᱦᱚᱯᱚᱱᱟᱜ ᱨᱤᱦᱟᱹᱭ ᱫᱚ ᱵᱟᱹᱱᱩᱜᱼᱟ᱾ ᱚᱱᱚᱞ, ᱤᱧ ᱦᱚᱸ ᱤᱠᱟᱹ ᱠᱟᱹᱧ ᱚᱱᱚᱞ᱾ ᱟᱢ ᱤᱧ ᱚᱯᱚᱢᱟᱱ ᱠᱟᱫ ᱢᱮᱭᱟ᱾ ᱟᱨ ᱟᱢ ᱜᱮ ᱛᱮᱦᱮᱧ ᱯᱩᱨᱩᱵ ᱠᱷᱚᱱᱮᱢ ᱵᱟᱧᱪᱟᱣ ᱤᱧ ᱠᱟᱱᱟ᱾ ᱥᱟᱹᱨᱤᱜᱮ ᱟᱢ ᱫᱚ ᱥᱟᱶᱛᱟ ᱫᱚᱨᱚᱫᱤᱭᱟᱹ ᱠᱟᱱᱟᱢ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱ ᱡᱚᱛᱷᱟᱛ ᱥᱩᱥᱟᱹᱨᱤᱭᱟᱹ ᱠᱟᱱᱟᱢ᱾ ᱵᱷᱟᱱᱰᱚ᱾ ᱟᱢ ᱞᱮᱠᱟᱱ ᱢᱟᱹᱱᱢᱤ ᱥᱟᱶ ᱫᱚ ᱛᱤ ᱛᱤ ᱥᱟᱯᱟᱵ ᱠᱟᱛᱮ ᱡᱟᱹᱛᱤ ᱞᱟᱹᱜᱤᱫ, ᱫᱷᱚᱨᱚᱢ ᱞᱟᱹᱜᱤᱫ ᱡᱩᱢᱤᱫᱚᱜ ᱦᱩᱭᱩᱜ ᱛᱟᱵᱚᱱᱟ᱾ ᱟᱨ ᱢᱟᱨᱟᱝᱵᱟ, ᱞᱚᱫᱚᱢ ᱵᱟᱵᱟ, ᱤᱧ ᱫᱚ ᱟᱢᱟᱜ ᱥᱩᱞᱩᱠ ᱜᱷᱟᱨᱚᱸᱡᱽ ᱨᱮ ᱥᱮᱸᱜᱮᱞ ᱥᱟᱹᱨᱤᱧ ᱛᱮᱨᱟᱝ᱾ ᱵᱷᱟᱱᱰᱚ ᱵᱟᱹᱵᱩ᱾ ᱟᱢ ᱴᱷᱮᱱ ᱤᱠᱟᱹᱧ ᱠᱷᱚᱡ ᱠᱟᱱᱟ᱾ ᱟᱢ ᱦᱚᱸ ᱤᱠᱟᱹ ᱠᱟᱹᱧ ᱢᱮ, ᱟᱢ ᱦᱚᱸ ᱤᱠᱟᱹ ᱠᱟᱹᱧ ᱢᱮ᱾ ᱵᱷᱟᱱᱰᱚ ᱵᱟᱹᱵᱩ, ᱟᱢ ᱦᱚᱸ ᱛᱮᱦᱮᱧ ᱟᱢᱛᱮ ᱟᱢᱟᱜ ᱵᱟᱹᱲᱤᱡ ᱮᱢ ᱵᱩᱡᱷᱟᱹᱣ ᱛᱤᱭᱳᱜ ᱠᱟᱫᱟ᱾ ᱚᱱᱟ ᱞᱮᱠᱟᱛᱮ ᱟᱢ ᱦᱚᱸ ᱤᱠᱟᱹ ᱜᱮ ᱢᱮᱱᱟᱜ ᱢᱮᱭᱟ ᱵᱮᱴᱟ, ᱤᱠᱟᱹ ᱜᱮ ᱢᱮᱱᱟᱜ ᱢᱮᱭᱟ᱾ ᱚᱱᱚᱞ᱾ ᱵᱷᱟᱱᱰᱚ᱾ ᱟᱵᱚ ᱟᱹᱫᱤᱵᱟᱹᱥᱤ ᱥᱟᱱᱛᱟᱲ ᱡᱩᱫᱤ ᱵᱟᱵᱚᱱ ᱡᱩᱢᱤᱫᱚᱜᱼᱟ, ᱛᱚᱵᱮ ᱠᱷᱟᱱ ᱟᱹᱫᱤᱵᱟᱹᱥᱤ ᱥᱟᱱᱛᱟᱲ ᱦᱚᱯᱚᱱᱟᱜ ᱨᱤᱦᱟᱹᱭ ᱫᱚ ᱵᱟᱹᱱᱩᱜᱼᱟ, ᱨᱤᱦᱟᱹᱭ ᱫᱚ ᱵᱟᱹᱱᱩᱜᱼᱟ᱾ ᱨᱤᱦᱟᱹᱭ ᱫᱚ ᱵᱟᱹᱱᱩᱜᱼᱟ᱾ ᱚᱱᱟ ᱠᱷᱚᱱ ᱵᱟᱧᱪᱟᱣ ᱦᱩᱭᱩᱜ ᱠᱷᱟᱱ ᱟᱢᱟᱜ ᱦᱚᱲᱢᱚ ᱨᱮ ᱡᱩᱫᱤ ᱥᱟᱱᱛᱟᱲ ᱢᱟᱭᱟᱝ ᱢᱮᱱᱟᱜᱼᱟ, ᱟᱹᱫᱤᱵᱟᱹᱥᱤ ᱥᱟᱱᱛᱟᱲ ᱦᱚᱯᱚᱱ ᱞᱟᱹᱜᱤᱫ ᱡᱤᱣᱤᱞᱚᱜᱼᱟ, ᱛᱚᱵᱮ ᱠᱷᱟᱱ ᱫᱮᱞᱟ ᱵᱚᱱ ᱦᱤᱥᱟᱹ ᱥᱩᱭᱟᱹ ᱵᱟᱝ ᱵᱚᱱ ᱛᱟᱦᱮᱱᱟ᱾ ᱱᱚᱛᱮ ᱵᱮᱱᱟᱜ ᱠᱟᱱᱟ ᱟᱡᱚᱫᱤᱭᱟᱹ ᱵᱩᱨᱩ ᱪᱮᱛᱟᱱ ᱨᱮ ᱴᱷᱩᱲᱜᱟᱹ ᱯᱨᱚᱠᱚᱞᱯᱚ, ᱟᱨ ᱱᱚᱛᱮ ᱫᱮᱣᱪᱟ ᱯᱟᱸᱪᱟᱢᱤ ᱨᱮ ᱠᱚᱭᱞᱟ ᱠᱷᱟᱫᱟᱱ, ᱱᱚᱣᱟ ᱠᱚ ᱴᱮᱠᱟᱣ ᱫᱟᱨᱟᱢ ᱞᱟᱹᱜᱤᱫ ᱟᱨ 2006 ᱥᱟᱞ ᱨᱮᱱᱟᱜ ᱵᱚᱭᱟᱱ ᱚᱫᱷᱤᱠᱟᱨ ᱟᱭᱤᱱ ᱞᱟᱹᱜᱩ ᱦᱚᱪᱚ ᱞᱟᱹᱜᱤᱫ ᱥᱟᱱᱟᱢ ᱥᱟᱱᱛᱟᱲ ᱫᱮᱵᱚᱱ ᱡᱩᱢᱤᱫᱚᱜᱼᱟ᱾ ᱟᱨ ᱡᱩᱫᱤ ᱵᱟᱵᱚᱱ ᱡᱩᱢᱤᱫᱚᱜᱼᱟ, ᱛᱚᱵᱮ ᱠᱷᱟᱱ ᱚᱱᱚᱞ, ᱨᱤᱦᱟᱹᱭ ᱫᱚ ᱵᱟᱹᱱᱩᱜᱼᱟ, ᱨᱤᱦᱟᱹᱭ ᱫᱚ ᱵᱟᱹᱱᱩᱜᱼᱟ᱾ ᱡᱚᱦᱟᱨ᱾ ᱢᱟ ᱮᱱᱠᱷᱟᱱ ᱰᱟᱝᱜᱚᱰᱤ ᱟᱹᱫᱤᱵᱟᱹᱥᱤ ᱥᱤᱥᱤᱨ ᱡᱟᱹᱞᱤ ᱜᱟᱭᱟᱱ ᱯᱟᱦᱴᱟ ᱠᱷᱚᱱ ᱡᱟᱦᱟᱸ ᱜᱟᱭᱟᱱ ᱯᱩᱛᱷᱤ ᱞᱮ ᱥᱟᱹᱛ ᱥᱟᱯᱲᱟᱣ ᱟᱹᱜᱩ ᱞᱮᱫᱟ, ᱚᱱᱟ ᱫᱚ ᱱᱚᱰᱮ ᱜᱮᱞᱮ ᱢᱩᱪᱟᱹᱫ ᱠᱮᱫᱟ᱾